ᱮᱲᱮ ᱠᱟᱛᱷᱟ ᱯᱟᱹᱛᱭᱟᱹᱣ ᱯᱟᱹᱛᱭᱟᱹᱣ ᱛᱟᱢᱟ᱾ ᱟᱨ ᱥᱟᱹᱨᱤ ᱠᱟᱛᱷᱟ ᱡᱚᱠᱷᱚᱱ ᱜᱮᱢ ᱢᱮᱱᱟ ᱵᱟᱝ, ᱦᱳᱭ᱾ ᱛᱚ ᱚᱱᱠᱟ ᱜᱮ ᱩᱱᱤ ᱫᱚᱢᱮ ᱦᱟᱹᱥᱩᱭᱮᱭᱟ ᱱᱟᱦᱟᱜ᱾ ᱛᱚ ᱧᱮᱞᱟᱢ, ᱥᱟᱹᱨᱤ ᱠᱟᱛᱷᱟ ᱡᱚᱠᱷᱚᱱ ᱜᱮᱢ ᱨᱟᱠᱟᱵ ᱛᱟᱵᱚᱱᱟ ᱵᱟᱝ, ᱦᱳᱭ, ᱥᱳᱥᱟᱞ ᱢᱤᱰᱤᱭᱟ ᱨᱮ, ᱦᱳᱭ᱾ ᱩᱱ ᱜᱮ ᱧᱮᱞ ᱢᱮ ᱥᱟᱞᱠᱷᱟᱱ ᱢᱩᱨᱢᱩ ᱪᱟᱢᱪᱟ ᱵᱤᱞᱪᱟ ᱡᱚᱛᱚ ᱦᱟᱸᱜ ᱟᱢ ᱠᱚ ᱮᱴᱟᱠ ᱢᱮᱭᱟ ᱠᱚ᱾ ᱛᱚ ᱟᱞᱚᱢ ᱵᱚᱛᱚᱨᱚᱜᱼᱟ ᱵᱟᱹᱵᱩ᱾ ᱟᱪᱪᱷᱟ, ᱟᱪᱪᱷᱟ᱾ ᱟᱢ ᱫᱚ ᱥᱟᱹᱨᱤᱭᱟᱜ ᱮᱢ ᱩᱫᱩᱜᱮᱜᱼᱟ, ᱟᱢ ᱫᱚ ᱮᱲᱮᱭᱟᱜ ᱫᱚ ᱵᱟᱢ ᱩᱫᱩᱜᱮᱜᱼᱟ᱾ ᱟᱪᱪᱷᱟ, ᱟᱪᱪᱷᱟ᱾ ᱦᱳᱭ, ᱟᱫᱚ ᱦᱟᱸᱜ ᱱᱤᱝᱠᱟᱱ ᱦᱚᱲ ᱫᱚ ᱚᱱᱠᱟᱱ ᱡᱟᱭᱜᱟ ᱨᱮᱜᱮ ᱠᱟᱹᱢᱤ ᱦᱩᱭᱩᱜ ᱠᱟᱱᱟ, ᱡᱟᱦᱟᱸ ᱛᱟᱞᱟᱨᱮ ᱠᱚᱱᱴᱨᱳᱵᱷᱟᱨᱥᱤ ᱢᱮᱱᱟᱜᱼᱟ, ᱡᱟᱦᱟᱸ ᱛᱟᱞᱟᱨᱮ ᱥᱤᱢᱟᱹ ᱵᱮᱱᱟᱣ ᱟᱠᱟᱱᱟ, ᱚᱱᱟ ᱠᱚᱨᱮᱱᱟᱜ ᱜᱮ ᱱᱤᱝᱠᱟᱱ ᱦᱚᱲ ᱫᱚ ᱡᱟᱛᱮ ᱚᱱᱟ ᱢᱚᱡᱽ ᱨᱩᱣᱟᱹᱲᱚᱜ, ᱪᱤᱠᱟᱹᱲ ᱨᱩᱣᱟᱹᱲᱚᱜ᱾ ᱟᱫᱚ ᱚᱱᱟ ᱠᱚ ᱡᱟᱭᱜᱟ ᱨᱮ ᱟᱞᱮ ᱵᱟᱞᱮ ᱪᱟᱞᱟᱣ ᱞᱮᱱᱠᱷᱟᱱ ᱪᱮᱠᱟ ᱛᱮᱵᱚᱱ ᱥᱚᱢᱟᱫᱷᱟᱱᱟ? ᱟᱫᱚ ᱡᱟᱭᱦᱳᱠ, ᱱᱚᱣᱟ ᱠᱚᱫᱚ ᱦᱟᱸᱜ ᱱᱤᱝᱠᱟᱱ ᱦᱚᱲ ᱫᱚ ᱦᱟᱸᱜ ᱵᱚᱛᱚᱨ ᱠᱚᱫᱚ ᱵᱟᱹᱱᱩᱜᱼᱟ, ᱵᱟᱝ, ᱱᱚᱣᱟ ᱠᱚᱫᱚ ᱚᱵᱚᱥᱥᱚ ᱠᱟᱹᱢᱤ ᱞᱟᱹᱜᱤᱫ ᱱᱤᱝᱠᱟᱱ ᱦᱚᱲ ᱦᱚᱸ ᱪᱟᱦᱟᱛ ᱢᱮᱱᱟᱜᱼᱟ ᱟᱨ ᱤᱪᱪᱷᱟᱹ ᱦᱚᱸ ᱢᱮᱱᱟᱜᱼᱟ ᱱᱚᱣᱟ ᱠᱚ ᱡᱟᱭᱜᱟ ᱨᱮ ᱠᱟᱹᱢᱤ ᱠᱟᱛᱮᱫ ᱢᱤᱫᱴᱮᱱ ᱥᱟᱠᱥᱮᱥ ᱧᱟᱢ ᱨᱮᱱᱟᱜ, ᱡᱮ ᱵᱟᱝ ᱱᱚᱣᱟᱧ ᱠᱟᱹᱢᱤ ᱫᱟᱲᱮᱭᱟᱫᱟ ᱢᱮᱱᱛᱮ᱾ ᱚᱱᱠᱟᱱᱟᱜ ᱟᱭᱢᱟ ᱜᱟᱱ ᱜᱨᱟᱣᱩᱱᱰ ᱡᱤᱨᱳ ᱨᱮ ᱪᱟᱞᱟᱣ ᱵᱟᱲᱟ ᱦᱩᱭ ᱠᱟᱱᱟ, ᱱᱚᱣᱟ ᱠᱚ ᱱᱤᱭᱮ ᱫᱚ ᱦᱟᱸᱜ ᱵᱚᱛᱚᱨ ᱫᱚ ᱵᱟᱹᱱᱩᱜᱼᱟ ᱱᱤᱝᱠᱟᱱ ᱦᱚᱲ ᱴᱷᱮᱡ ᱫᱚ᱾ ᱴᱷᱤᱠ, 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 ᱚᱱᱟᱧ ᱢᱮᱛᱟᱢ ᱠᱟᱱᱟ ᱦᱟᱸᱜ᱾ ᱡᱚᱠᱷᱚᱱ ᱜᱮ ᱥᱟᱹᱨᱤᱭᱟᱜ ᱮᱢ ᱩᱫᱩᱜᱟ ᱵᱟᱝ, ᱥᱟᱹᱨᱤ ᱠᱟᱛᱷᱟ ᱫᱚ ᱫᱚᱢᱮ ᱦᱟᱹᱥᱩᱣᱟ ᱵᱟᱹᱵᱩ᱾ ᱦᱳᱭ, ᱦᱮᱸ ᱥᱮ? ᱦᱳᱭ᱾ ᱡᱟᱦᱟᱸᱭ ᱜᱮ ᱟᱢ ᱩᱪᱤᱛ ᱠᱟᱛᱷᱟᱢ ᱢᱮᱛᱟᱭᱟ ᱵᱟᱝ, ᱦᱳᱭ᱾ ᱩᱱᱤ ᱟᱢ ᱵᱤᱨᱳᱫᱷᱤ ᱛᱤᱸᱜᱩᱱᱟ, ᱩᱱ ᱫᱚ ᱫᱚᱢᱮ ᱦᱟᱹᱥᱩ ᱠᱮᱫᱮ ᱞᱮᱠᱟ, ᱫᱟᱞ ᱠᱮᱫᱮ ᱞᱮᱠᱟᱭ ᱵᱩᱡᱷᱟᱹᱣᱟ᱾ ᱟᱫᱚ ᱩᱱ ᱥᱚᱢᱚᱭ ᱫᱚ ᱦᱟᱸᱜ ᱤᱧ ᱫᱚ ᱦᱟᱸᱜ ᱱᱚᱣᱟ ᱪᱮᱫ ᱪᱚᱝ ᱠᱩᱠᱞᱤᱧ ᱫᱚᱦᱚᱭᱟ, ᱦᱳᱭᱛᱳ ᱩᱱᱤ ᱡᱟᱦᱟᱸᱭ ᱞᱟᱹᱭ ᱠᱮᱜᱼᱟ, ᱡᱟᱦᱟᱸᱭ ᱜᱮ ᱡᱩᱫᱤᱭ ᱞᱟᱹᱭ ᱠᱮᱜᱼᱟ, ᱦᱳᱭᱛᱳ ᱚᱱᱟ ᱵᱤᱯᱚᱨᱤᱛ ᱨᱮ ᱟᱢ ᱪᱮᱫ ᱞᱟᱹᱭ ᱥᱟᱱᱟᱭᱮᱫ ᱢᱮᱭᱟ, ᱚᱱᱟ ᱜᱮ ᱞᱟᱹᱭ ᱢᱮ᱾ ᱚᱱᱟ ᱜᱮ ᱦᱳᱭᱛᱳ ᱟᱵᱮᱱ ᱟᱵᱮᱱ ᱜᱮ ᱨᱚᱲ ᱨᱚᱲ ᱛᱮ ᱯᱷᱟᱭᱴᱤᱝᱚᱜ ᱵᱮᱱ, ᱤᱧ ᱢᱟ ᱥᱚᱫᱚᱨᱤᱭᱟᱹ ᱦᱚᱲ ᱠᱟᱹᱱᱟᱹᱧ᱾ ᱟᱢ ᱦᱚᱸ ᱱᱚᱛᱮ ᱠᱷᱚᱡ ᱨᱚᱲ ᱢᱮ, ᱩᱱᱤ ᱦᱚᱸ ᱚᱱᱛᱮ ᱠᱷᱚᱡ ᱮ ᱨᱚᱲᱟ᱾ ᱟᱢᱟᱜ ᱦᱚᱸᱧ ᱨᱟᱠᱟᱵ ᱛᱟᱢᱟ, ᱩᱱᱤᱭᱟᱜ ᱦᱚᱸᱭ ᱨᱟᱠᱟᱵᱟ᱾ ᱦᱳᱭ, ᱟᱫᱚ ᱚᱱᱟ ᱫᱚ ᱵᱤᱪᱟᱹᱨᱤᱭᱟᱹ ᱠᱚᱯᱮ ᱵᱩᱡᱟ, ᱟᱞᱮ ᱢᱟ ᱦᱟᱸᱜ ᱥᱚᱫᱚᱨ ᱞᱮ ᱟᱹᱜᱩᱭᱟ᱾ ᱴᱷᱤᱠ, ᱴᱷᱤᱠ, ᱴᱷᱤᱠ᱾ ᱦᱳᱭ, ᱚᱱᱟᱜᱤᱧ ᱢᱮᱛᱟᱢ ᱠᱟᱱᱟ, ᱧᱮᱞᱟᱢ ᱦᱟᱸᱜ᱾ ᱱᱚᱝᱠᱟᱱ ᱯᱚᱨᱤᱥᱛᱷᱤᱛᱤ ᱦᱚᱸ ᱦᱤᱡᱩᱜᱼᱟ, ᱡᱟᱦᱟᱸ ᱫᱚ ᱦᱳᱭᱛᱳ ᱵᱟᱱᱟ ᱦᱚᱲ ᱢᱤᱫᱴᱮᱱ ᱪᱮᱱᱮᱞ ᱨᱮ ᱟᱵᱮᱱ ᱞᱤᱧ ᱨᱚᱲ ᱦᱚᱪᱚ ᱵᱮᱱᱟ᱾ ᱟᱵᱮᱱ ᱦᱚᱸ ᱡᱩᱠᱛᱤ ᱵᱮᱱ ᱫᱚᱦᱚᱭᱟ, ᱟᱢ ᱦᱚᱸ ᱡᱩᱠᱛᱤᱢ ᱫᱚᱦᱚᱭᱟ, ᱟᱨ ᱦᱟᱹᱱᱤ ᱜᱚᱝᱠᱮ ᱦᱚᱸ ᱡᱩᱠᱛᱤᱭ ᱫᱚᱦᱚᱭᱟ᱾ ᱡᱟᱦᱟᱸ ᱫᱚ ᱮᱴᱟᱜ ᱪᱮᱱᱮᱞ ᱠᱚᱨᱮ ᱵᱚᱱ ᱧᱮᱞ ᱟᱠᱟᱫᱼᱟ, ᱞᱟᱹᱴᱩ ᱞᱟᱹᱴᱩ ᱵᱟᱝᱞᱟ ᱪᱮᱱᱮᱞ ᱠᱚᱨᱮ ᱵᱚᱱ ᱧᱮᱞ ᱟᱠᱟᱫᱼᱟ, TMC, BJP, ᱱᱚᱝᱠᱟᱱ ᱟᱭᱢᱟ ᱜᱟᱱ ᱡᱟᱦᱟᱸᱭ ᱠᱚ ᱢᱮᱱᱟᱜ ᱠᱚᱣᱟ, ᱥᱮ ᱟᱫᱟᱨᱥ ᱡᱟᱦᱟᱸᱭ ᱟᱨᱚ ᱚᱱᱠᱟ ᱢᱮᱱᱟᱜ ᱠᱚᱣᱟ ᱦᱚᱲ ᱠᱚ, ᱡᱮ ᱱᱩᱭ ᱪᱮᱫ ᱠᱟᱛᱷᱟᱭ ᱫᱚᱦᱚᱭᱟ, ᱱᱩᱭ ᱪᱮᱫ ᱠᱟᱛᱷᱟᱭ ᱫᱚᱦᱚᱭᱟ᱾ ᱟᱫᱚ ᱟᱞᱮ ᱢᱟ ᱦᱟᱸᱜ ᱚᱱᱟ ᱛᱟᱞᱟ ᱨᱮᱜᱮ ᱞᱟᱹᱲᱦᱟᱹᱭ ᱠᱟᱛᱮᱫ ᱜᱮ ᱦᱟᱸᱜ ᱟᱞᱮ ᱢᱟᱞᱮ ᱠᱟᱹᱢᱤ ᱠᱟᱱᱟ, ᱟᱨ ᱡᱟᱦᱟᱸ ᱞᱮᱠᱟᱱ ᱥᱚᱢᱚᱥᱥᱟ ᱦᱩᱭᱩᱜᱼᱟ, ᱟᱞᱮ ᱫᱚ ᱦᱟᱸᱜ ᱞᱮ ᱥᱮᱴᱮᱨᱚᱜᱼᱟ, ᱚᱱᱠᱟᱱᱟᱜ ᱠᱟᱹᱢᱤ ᱠᱟᱱ ᱛᱟᱞᱮ ᱜᱮᱭᱟ᱾ ᱦᱮᱸ, ᱪᱮᱫᱟᱜ ᱥᱮ ᱤᱧ ᱱᱚᱣᱟ ᱡᱤᱱᱤᱥ ᱤᱧ ᱫᱤᱥᱟᱹᱣᱟᱫ ᱢᱮᱭᱟ, ᱠᱤᱪᱷᱩ ᱫᱤᱱ ᱞᱟᱦᱟᱨᱮ ᱱᱩᱭ ᱞᱚᱫᱚ ᱢᱩᱨᱢᱩ, ᱦᱳᱭ᱾ ᱴᱨᱟᱭᱤᱵᱽ TV᱾ ᱦᱮᱸ, ᱦᱮᱸ, ᱦᱮᱸ᱾ ᱪᱮᱫ ᱮ ᱢᱮᱱ ᱞᱮᱫ ᱛᱮ, ᱛᱤᱱᱟᱹᱜ ᱯᱩᱛᱞᱟᱹ ᱢᱩᱛᱞᱟᱹ ᱠᱚ ᱨᱟᱯᱟᱜ ᱞᱮᱫ ᱛᱟᱭᱟ, ᱥᱟᱹᱨᱤ ᱠᱟᱛᱷᱟᱭ ᱢᱮᱱ ᱞᱮᱫ ᱛᱮ᱾ ᱦᱳᱭ, ᱵᱟᱝ, ᱨᱟᱯᱟᱜ ᱫᱚ ᱫᱤᱥᱟᱹᱭᱟᱢ? ᱦᱮᱸ, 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 ᱨᱟᱯᱟᱜ ᱫᱚ ᱦᱩᱭ ᱞᱮᱱ ᱜᱮᱭᱟ, ᱨᱟᱯᱟᱜ ᱫᱚ ᱨᱟᱯᱟᱜ ᱞᱮᱫ ᱜᱮᱭᱟ, ᱚᱵᱚᱥᱥᱳᱭ ᱫᱤᱥᱟᱹ ᱢᱮᱱᱟᱜ ᱜᱮᱭᱟ᱾ ᱫᱤᱥᱟᱹ ᱢᱮᱱᱟᱜ ᱜᱮᱭᱟ ᱥᱮ? ᱥᱟᱹᱨᱤ ᱠᱟᱛᱷᱟ ᱡᱚᱠᱷᱚᱱ ᱜᱮᱢ ᱢᱮᱱᱟ, ᱛᱚᱠᱷᱚᱱ ᱜᱮ ᱦᱟᱹᱥᱩ ᱠᱚᱣᱟ ᱱᱟᱜ᱾ ᱱᱚᱣᱟ ᱠᱟᱛᱷᱟᱧ ᱞᱟᱹᱭ ᱫᱚᱦᱚᱣᱟᱜ ᱢᱮᱭᱟ ᱵᱟᱹᱵᱩ᱾ ᱟᱪᱪᱷᱟ᱾ ᱡᱟᱠ, ᱟᱞᱮ ᱨᱮᱱ ᱵᱮᱴᱟ ᱜᱤᱫᱽᱨᱟᱹ ᱞᱮᱠᱟᱱ ᱠᱟᱱ ᱜᱮᱭᱟᱢ, ᱵᱩᱡᱽ ᱠᱮᱜᱼᱟᱢ ᱥᱮ? ᱦᱳᱭ, ᱦᱳᱭ᱾ ᱡᱟᱭᱦᱳᱠ ᱢᱟ, ᱟᱫᱚ ᱮᱠᱪᱩᱭᱮᱞᱤ ᱡᱟᱦᱟᱸ ᱫᱚ ᱟᱵᱚᱣᱟᱜ ᱰᱟᱦᱟᱨ ᱠᱟᱱᱟ, ᱡᱟᱦᱟᱸ ᱫᱚ ᱟᱵᱚᱣᱟᱜ ᱥᱚᱝᱵᱤᱫᱷᱟᱱ ᱛᱟᱲᱟᱢ ᱯᱟᱨᱚᱢ ᱞᱮᱠᱟᱱᱟᱜ ᱵᱟᱵᱚᱱ ᱠᱟᱹᱢᱤᱭᱟ, ᱟᱨ ᱟᱵᱚᱣᱟᱜ ᱥᱟᱶᱛᱟ ᱟᱹᱨᱤ ᱨᱮᱱᱟᱜ ᱡᱟᱦᱟᱸ ᱡᱩᱛᱩᱜᱟᱜ ᱠᱟᱱᱟ, ᱚᱱᱟ ᱦᱚᱸ ᱡᱟᱛᱮ ᱡᱩᱛᱩᱜ ᱢᱟ, ᱚᱱᱠᱟᱱᱟᱜ ᱵᱚᱱ ᱠᱟᱹᱢᱤᱭᱟ᱾ ᱱᱚᱣᱟ ᱜᱮ ᱢᱮᱱ ᱤᱧ ᱯᱟᱥᱴᱟ ᱥᱮᱫ ᱠᱷᱚᱡ ᱫᱚ᱾ ᱟᱨ ᱵᱟᱝ ᱡᱩᱛᱩᱜᱟᱜ ᱫᱚ ᱦᱟᱸᱜ ᱚᱠᱟ ᱞᱮᱠᱟᱨᱮ ᱦᱚᱲᱮ ᱥᱟᱯᱳᱨᱴᱟ? ᱢᱮᱱᱠᱷᱟᱱ ᱚᱱᱟ ᱜᱮᱵᱚᱱ ᱟᱹᱭᱞᱟᱹ ᱯᱟᱹᱭᱞᱟᱹᱭᱟ, ᱚᱱᱛᱮ ᱦᱚᱸ ᱠᱟᱛᱷᱟ ᱨᱟᱠᱟᱵᱼᱟ, ᱱᱚᱛᱮ ᱦᱚᱸ ᱠᱟᱛᱷᱟ ᱨᱟᱠᱟᱵᱼᱟ, ᱟᱨ ᱚᱠᱟᱴᱟᱜ ᱠᱟᱱᱟ ᱢᱚᱡᱟ ᱟᱥᱚᱞᱟᱜ, ᱚᱱᱟ ᱵᱚᱱ ᱵᱟᱪᱷᱟᱣᱟ᱾ ᱦᱳᱭ, ᱟᱫᱚ ᱚᱱᱟ ᱛᱚ ᱩᱱᱠᱩ ᱫᱚ ᱡᱟᱦᱟᱸ ᱥᱟᱹᱨᱤᱭᱟᱜ ᱫᱚᱵᱚᱱ ᱮᱲᱮᱭᱟ ᱟᱨ ᱮᱲᱮᱭᱟᱜ ᱫᱚᱵᱚᱱ ᱥᱟᱹᱨᱤᱭᱟ᱾ ᱵᱩᱡᱽ ᱠᱮᱜᱼᱟᱢ ᱥᱮ? ᱚᱱᱮ ᱚᱱᱟ ᱩᱱᱠᱩ ᱫᱚᱠᱚ ᱫᱷᱟᱱᱫᱟᱭ ᱫᱟᱠᱚ᱾ ᱛᱟᱦᱞᱮ ᱡᱚᱠᱷᱚᱱ ᱜᱮ ᱩᱱᱠᱩ ᱥᱟᱹᱨᱤᱭᱟᱜ ᱠᱚ ᱮᱲᱮᱭ ᱫᱟᱠᱚ, ᱛᱟᱦᱞᱮ ᱩᱱ ᱫᱚ ᱛᱟᱦᱞᱮᱢ ᱛᱤᱸᱜᱩ ᱠᱮᱴᱮᱡᱚᱜᱼᱟ ᱥᱮ ᱵᱟᱢ ᱠᱮᱴᱮᱡᱚᱜᱼᱟ? ᱡᱮ ᱪᱮᱫᱟᱜ ᱚᱱᱟ ᱥᱟᱹᱨᱤᱭᱟᱜ ᱫᱚᱯᱮ ᱮᱲᱮᱭᱮᱫ ᱫᱟ, ᱦᱮᱸ? ᱦᱳᱭ᱾ ᱚᱱᱟ ᱛᱮᱜᱮ ᱥᱮ ᱢᱟᱱᱮ ᱚᱱᱮ SA ᱟᱹᱰᱤ ᱨᱚᱠᱚᱢ ᱠᱟᱛᱷᱟ ᱨᱮ ᱱᱚᱰᱮ ᱤᱭᱟᱹ ᱦᱤᱡᱩᱜ ᱠᱟᱱᱟ᱾ ᱢᱟᱱᱮ ᱮᱲᱮᱭᱟᱜ ᱵᱚᱱ ᱥᱟᱹᱨᱤᱭᱟ, ᱥᱟᱹᱨᱤᱭᱟᱜ ᱵᱚᱱ ᱮᱲᱮᱭᱟ᱾ ᱤᱱᱟᱹ ᱢᱤᱫᱴᱟᱝ ᱦᱤᱡᱩᱜ ᱠᱟᱱᱟ᱾ ᱫᱤᱛᱤᱭᱚ ᱦᱩᱭᱩᱜ ᱠᱟᱱᱟ ᱟᱹᱥᱩᱞ ᱥᱮᱛᱟ ᱟᱠᱷᱲᱟ᱾ ᱟᱪᱪᱷᱟ᱾ ᱛᱟᱨᱯᱚᱨ ᱟᱨ ᱢᱤᱫᱴᱟᱝ ᱦᱤᱡᱩᱜ ᱠᱟᱱᱟ ᱟᱹᱥᱩᱞ ᱥᱮᱛᱟ ᱮᱥᱳᱥᱤᱭᱮᱴ᱾ ᱟᱪᱪᱷᱟ, ᱟᱪᱪᱷᱟ, ᱟᱪᱪᱷᱟ᱾ ᱦᱳᱭ, ᱟᱫᱚ ᱚᱱᱟ ᱫᱚ ᱦᱟᱸᱜ ᱡᱟᱦᱟᱱᱟᱜ ᱜᱮ ᱢᱤᱫᱴᱮᱱ ᱧᱩᱛᱩᱢ ᱤᱫᱤ ᱠᱟᱛᱮᱫ ᱟᱭᱢᱟ ᱜᱟᱱ ᱜᱮ ᱢᱮᱱᱟᱜᱼᱟ, ᱡᱮᱢᱚᱱ ᱟᱵᱚ ᱟᱹᱰᱤ ᱨᱚᱠᱚᱢ ᱜᱮ ᱢᱮᱱᱟᱜᱼᱟ ᱥᱮ? ᱦᱳᱭ, ᱦᱳᱭ, ᱚᱱᱟ ᱡᱮᱢᱚᱱ ᱫᱩᱨᱚᱫᱚᱨᱥᱚᱱ, ᱚᱱᱟ ᱫᱚ ᱦᱟᱸᱜ ᱵᱚᱱ ᱢᱮᱛᱟᱜ ᱠᱟᱱᱟ ᱴᱤᱵᱷᱤ᱾ ᱟᱫᱚ ᱡᱮᱢᱚᱱ ᱡᱩᱫᱤ ᱵᱚᱱ ᱢᱮᱱᱟ ᱚᱱᱠᱟ ᱵᱚᱱ ᱧᱩᱢᱟ, ᱟᱫᱚ ᱦᱟᱸᱜ ᱡᱟᱦᱟᱸᱭᱟᱜ ᱡᱩᱫᱤ ᱡᱟᱦᱟᱸ ᱧᱩᱛᱩᱢ ᱛᱮ ᱧᱩᱛᱩᱢ ᱠᱟᱣᱫᱟ, ᱡᱮᱢᱚᱱ ASA, ᱟᱹᱫᱤᱵᱟᱹᱥᱤ ᱥᱮᱸᱜᱮᱞ ᱚᱵᱷᱤᱡᱟᱱ, ᱢᱟᱱᱮ ᱩᱱᱤ ᱞᱟᱹᱭᱮᱜᱼᱟ ᱥᱚᱥᱚᱠᱛᱤᱠᱚᱨᱚᱱ ᱚᱵᱷᱤᱡᱟᱱ, ᱡᱟᱦᱟᱸᱛᱮ ᱤᱧ ᱥᱚᱢᱟᱡᱽ ᱨᱮᱱ ᱦᱚᱲᱤᱧ ᱩᱛᱱᱟᱹᱣ ᱠᱚᱣᱟ, ᱥᱚᱢᱟᱡᱽ ᱨᱮᱱ ᱦᱚᱲᱤᱧ ᱵᱮᱨᱮᱫ ᱠᱚᱣᱟ, ᱱᱚᱝᱠᱟᱱᱟᱜ ᱧᱩᱛᱩᱢ ᱛᱮ ᱧᱩᱛᱩᱢ ᱠᱟᱣᱫᱟ᱾ ᱟᱫᱚ ᱟᱵᱚ ᱡᱩᱫᱤ ᱵᱚᱱ ᱢᱮᱱᱟ ᱡᱮ ᱡᱟᱦᱟᱸ ᱫᱚ TMC, ᱟᱫᱚ ᱚᱱᱟ ᱡᱩᱫᱤ ᱵᱚᱱ ᱢᱮᱱᱟ ᱵᱟᱝ, TMC ᱫᱚ ᱵᱟᱹᱧ ᱢᱮᱱᱟ, ᱤᱧ ᱫᱩᱧ ᱢᱮᱱᱟ ᱴᱟᱠᱟ ᱢᱟᱨᱟᱣ ᱠᱚᱢᱤᱴᱤ᱾ ᱦᱮᱸ, ᱴᱟᱠᱟ ᱢᱟᱨᱟᱣ ᱠᱚᱢᱤᱴᱤ ᱦᱤᱡᱩᱜ ᱠᱟᱱᱟ᱾ ᱦᱳᱭ, ᱟᱫᱚ ᱚᱱᱠᱟ ᱫᱚ ᱦᱟᱸᱜ ᱵᱟᱱᱦᱟᱣ ᱫᱚ ᱵᱟᱱᱦᱟᱜ ᱜᱮᱭᱟ᱾ ᱟᱫᱚ ᱩᱱᱤᱭᱟᱜ ᱮᱡᱮᱱᱰᱟ ᱟᱨ ᱠᱟᱹᱢᱤ ᱟᱨ ᱰᱟᱦᱟᱨ ᱧᱮᱞ ᱦᱩᱭᱩᱜᱼᱟ ᱡᱮ ᱥᱚᱛᱛᱤ ᱜᱮ ᱡᱟᱦᱟᱸᱭ ᱧᱩᱛᱩᱢ ᱠᱟᱫᱟ ᱚᱱᱟ ᱛᱤᱱᱟᱹᱜ ᱜᱟᱱ ᱡᱩᱠᱛᱤ ᱡᱩᱠᱛᱚ ᱠᱟᱱᱟ ᱟᱨ ᱛᱤᱱᱟᱹᱜ ᱜᱟᱱ ᱵᱟᱝ ᱠᱟᱱᱟ᱾ ᱱᱚᱣᱟ ᱫᱚ ᱦᱟᱸᱜ ᱵᱚᱱ ᱟᱠᱚᱣᱟᱜ ᱠᱟᱹᱢᱤ ᱨᱮᱵᱚᱱ ᱧᱮᱞᱟ, ᱡᱟᱦᱟᱸᱭ ᱜᱮ ᱡᱟᱦᱟᱸ ᱜᱮ ᱧᱩᱛᱩᱢ ᱠᱟᱣᱟᱫ᱾ ᱟᱫᱚ ᱟᱵᱚ ᱡᱩᱫᱤ ᱵᱚᱱ ᱪᱷᱟᱹᱴᱭᱟᱹᱨ ᱛᱟᱠᱚᱣᱟ, ᱛᱟᱦᱚᱞᱮ ᱠᱷᱟᱱ ᱫᱚ ᱦᱟᱸᱜ ᱚᱱᱟ ᱫᱚ ᱡᱚᱛᱚ ᱦᱚᱲ ᱜᱮ ᱦᱟᱹᱥᱩᱜᱼᱟ, ᱛᱟᱛᱮ ᱥᱟᱹᱨᱤ ᱫᱷᱚᱨᱚᱢ ᱥᱮᱫ ᱵᱚᱱ ᱢᱮᱱ ᱠᱮᱫ ᱟᱨ ᱥᱟᱨᱱᱟ ᱫᱷᱚᱨᱚᱢ ᱥᱮᱫ ᱵᱚᱱ ᱢᱮᱱ ᱠᱮᱫ᱾ ᱴᱷᱤᱠ ᱜᱮᱭᱟ, ᱩᱱᱠᱩ ᱫᱚ ᱮᱠᱫᱚᱢ ᱢᱟᱱᱮ ᱡᱩᱠᱛᱤ ᱞᱚᱡᱤᱠ ᱛᱮ ᱮᱠᱫᱚᱢ ᱦᱮᱡ ᱜᱮ ᱵᱟᱠᱚ ᱦᱤᱡᱩᱜᱼᱟ, ᱧᱮᱞ ᱢᱮ ᱱᱟ᱾ ᱢᱟᱱᱮ ᱮᱴᱟᱜ ᱮᱴᱟᱜ ᱛᱮᱜᱮ ᱛᱟᱲᱟᱢ ᱤᱫᱤᱭᱟ᱾ ᱟᱢ ᱥᱚᱡᱷᱮ ᱰᱟᱦᱟᱨᱮᱢ ᱩᱫᱩᱜ ᱟᱭ ᱠᱟᱱᱟ, ᱩᱱᱤ ᱧᱮᱞ ᱢᱮ ᱢᱟᱴ ᱫᱷᱟᱨᱮ ᱛᱮ ᱛᱟᱲᱟᱢ ᱟᱠᱟᱫᱟ, ᱧᱮᱞ ᱢᱮ᱾ ᱟᱨ ᱟᱢᱟᱜ ᱥᱚᱡᱷᱮ ᱥᱟᱹᱨᱤ ᱠᱟᱛᱷᱟ ᱨᱮ ᱦᱮᱡ ᱜᱮ ᱵᱟᱭ ᱦᱤᱡᱩᱜᱼᱟ᱾ ᱟᱡ ᱡᱟᱦᱟᱸᱭ ᱵᱩᱡᱽ ᱠᱟᱫᱟ, ᱚᱱᱟ ᱜᱮ ᱵᱩᱡᱟ᱾ ᱫᱤᱛᱤᱭᱚ ᱡᱮ ᱢᱟᱱᱮ ᱮᱴᱟᱜ ᱡᱩᱫᱤ ᱤᱧ ᱵᱩᱡᱷᱟᱹᱣ ᱮᱭᱟ ᱥᱮ ᱱᱟᱯᱟᱭ ᱛᱤᱧ ᱵᱩᱡᱷᱟᱹᱣ ᱮᱭᱟ, ᱪᱚᱴ ᱠᱷᱚᱡ ᱯᱷᱮᱰ ᱤᱧ ᱵᱩᱡᱷᱟᱹᱣ ᱮᱭᱟ, ᱚᱱᱟ ᱵᱩᱡᱷᱟᱹᱣ ᱨᱮ ᱦᱮᱡ ᱜᱮ ᱵᱟᱭ ᱦᱤᱡᱩᱜ ᱛᱟᱢᱟ᱾ ᱟᱪᱪᱷᱟ, ᱟᱪᱪᱷᱟ᱾ ᱡᱟᱭᱦᱳᱠ, ᱟᱫᱚ ᱡᱚᱠᱷᱚᱱ ᱜᱮ ᱦᱟᱸᱜ ᱵᱚᱱ ᱫᱩᱲᱩᱵ ᱠᱟᱛᱮ ᱵᱚᱱ ᱥᱟᱢᱠᱟ ᱥᱟᱹᱴᱤᱜᱼᱟ, ᱩᱱ ᱥᱚᱢᱚᱭ ᱠᱤᱪᱷᱩ ᱮᱠᱴᱟ ᱫᱚ ᱢᱤᱫᱴᱮᱱ ᱥᱟᱵ ᱨᱟᱠᱟᱵᱚᱜᱼᱟ ᱛᱚ᱾ ᱠᱟᱨᱚᱱ ᱡᱟᱦᱟᱱᱟᱜ ᱡᱤᱱᱤᱥ ᱥᱚᱫᱚᱨ ᱞᱮᱱᱠᱷᱟᱱ ᱠᱤᱪᱷᱩ ᱮᱠᱴᱟ ᱫᱚ ᱯᱷᱚᱭᱥᱚᱞᱟᱜᱼᱟ᱾ ᱚᱱᱟ ᱛᱮᱜᱮ ᱠᱚ ᱫᱩᱲᱩᱵ ᱛᱟᱵᱚᱱ, ᱟᱵᱚᱣᱟᱜ ᱫᱩᱲᱩᱵ ᱡᱮᱢᱚᱱ ᱟᱵᱚᱣᱟᱜ ᱥᱟᱶᱛᱟ ᱞᱮᱠᱟᱛᱮ ᱩᱱᱫᱤᱱ ᱵᱚᱱ ᱧᱮᱞ ᱟᱠᱟᱜᱼᱟ, ᱡᱟᱦᱟᱸ ᱫᱚ ᱟᱹᱛᱩ ᱨᱮᱵᱚᱱ ᱫᱩᱲᱩᱵᱼᱟ, ᱯᱩᱲᱥᱤ ᱵᱚᱱ ᱫᱩᱲᱩᱵᱼᱟ, ᱢᱚᱦᱚᱞ ᱵᱚᱱ ᱫᱩᱲᱩᱵᱼᱟ, ᱢᱟᱱᱮ ᱫᱩᱲᱩᱵ ᱠᱟᱛᱮ ᱜᱮᱵᱚᱱ ᱥᱚᱜ ᱥᱮᱴᱮᱡ ᱟᱠᱟᱜᱼᱟ, ᱞᱚᱴᱟ ᱫᱟᱜ ᱫᱚᱲᱚᱢ ᱠᱟᱛᱮ᱾ ᱦᱳᱭ, ᱡᱟᱦᱟᱸ ᱛᱤᱱᱟᱹᱜ ᱞᱚ ᱢᱚᱦᱚᱞ ᱞᱚ ᱵᱤᱨ, ᱡᱟᱦᱟᱸ ᱛᱤᱱᱟᱹᱜ ᱵᱤᱪᱟᱹᱨ ᱟᱵᱚᱣᱟᱜ ᱥᱟᱶᱛᱟ ᱞᱮᱠᱟᱛᱮ ᱵᱚᱱ ᱧᱮᱞ ᱟᱹᱜᱩ ᱟᱠᱟᱜᱼᱟ, ᱥᱮ ᱱᱤᱛᱚᱜ ᱡᱟᱦᱟᱸ ᱥᱚᱝᱵᱤᱫᱷᱟᱱ ᱨᱮᱱᱟᱜ ᱟᱫᱷᱟᱨ ᱡᱟᱦᱟᱸ ᱢᱮᱱᱟᱜᱼᱟ, ᱯᱚᱧᱪᱟᱭᱮᱛ, ᱛᱟᱯᱚᱨᱮ ᱟᱵᱚ ᱡᱟᱦᱟᱸ ᱚᱱᱠᱟ ᱵᱚᱱ ᱪᱟᱞᱟᱣ ᱤᱫᱤᱜ ᱠᱟᱱᱟ, ᱡᱟᱦᱟᱸ ᱟᱵᱚᱣᱟᱜ ᱥᱤᱥᱴᱮᱢ ᱢᱮᱱᱟᱜᱼᱟ, ᱦᱟᱭ ᱠᱳᱨᱴ, ᱥᱩᱯᱨᱤᱢ ᱠᱳᱨᱴ ᱦᱟᱹᱵᱤᱡ, ᱢᱟᱱᱮ ᱠᱚ ᱫᱩᱲᱩᱵ ᱢᱤᱫᱚᱜ ᱠᱟᱱᱟ᱾ ᱟᱫᱚ ᱡᱚᱠᱷᱚᱱ ᱜᱮ ᱟᱵᱚ ᱦᱟᱸᱰᱮ ᱱᱟᱰᱮ ᱵᱟᱝ ᱨᱚᱲ ᱠᱟᱛᱮ ᱵᱚᱱ ᱫᱩᱲᱩᱵ ᱢᱤᱫᱚᱜᱼᱟ, ᱥᱮ ᱱᱚᱝᱠᱟ ᱟᱞᱮ ᱠᱟᱛᱷᱟ ᱠᱚ ᱦᱟᱸᱜ ᱞᱮ ᱥᱟᱵ ᱨᱟᱠᱟᱵ ᱛᱟᱯᱮᱭᱟ, ᱩᱱ ᱥᱚᱢᱚᱭ ᱜᱮ ᱦᱟᱸᱜ ᱵᱚᱱ ᱡᱩᱛᱟ᱾ ᱦᱳᱭ᱾ ᱛᱚ ᱚᱱᱟᱜᱤᱧ ᱢᱮᱛᱟᱜ ᱠᱟᱱᱟ, ᱥᱟᱹᱨᱤᱭᱟᱜ ᱮᱢ ᱩᱫᱩᱜ ᱞᱮᱠᱷᱟᱡ ᱵᱟᱹᱵᱩ, ᱠᱤᱱᱛᱩ ᱟᱢ ᱫᱚ ᱦᱟᱸᱜ ᱠᱚ ᱮᱴᱟᱜ ᱢᱮ ᱜᱮᱭᱟ ᱠᱚ, ᱧᱮᱞ ᱢᱮ, ᱛᱚᱵᱮ ᱚᱱᱟ ᱛᱮᱫᱚ ᱟᱞᱚᱢ ᱵᱚᱛᱚᱨᱚᱜᱼᱟ᱾ ᱟᱪᱪᱷᱟ, ᱟᱪᱪᱷᱟ, ᱦᱳᱭ᱾ ᱴᱷᱤᱠ ᱜᱮᱭᱟ, ᱢᱟ ᱱᱚᱣᱟ ᱱᱤᱭᱮ ᱫᱚ ᱦᱟᱸᱜ ᱱᱤᱝᱠᱟᱱ ᱦᱚᱲᱟᱜ ᱚᱱᱟᱜᱮ ᱠᱟᱹᱢᱤ ᱠᱟᱱᱟ᱾ ᱦᱳᱭ, ᱢᱟ ᱟᱭᱢᱟ ᱥᱟᱨᱦᱟᱣ, ᱟᱨ ᱠᱟᱹᱴᱤᱡ ᱟᱡ ᱛᱮᱜᱮ ᱠᱚᱞ ᱪᱟᱞᱟᱣ ᱮᱱᱟ, ᱚᱱᱟᱛᱮ ᱦᱟᱸᱜ ᱠᱚᱞ ᱦᱩᱭ ᱞᱮᱱᱟ᱾ ᱦᱮᱸ, ᱡᱟᱠ, ᱤᱧ ᱱᱤᱛᱚᱜ ᱢᱟᱱᱮ ᱞᱟᱭᱤᱱ ᱟᱠᱟᱫᱟᱹᱧ ᱜᱟᱹᱰᱤ ᱞᱳᱰᱤᱝ ᱞᱟᱹᱜᱤᱫ ᱛᱮ᱾ ᱟᱪᱪᱷᱟ, ᱟᱪᱪᱷᱟ᱾ ᱛᱚ ᱛᱩᱨᱩᱭ ᱜᱚᱴᱮᱡ, ᱟᱴᱴᱤ ᱜᱟᱹᱰᱤ ᱯᱚᱨᱮ ᱞᱟᱭᱤᱱ ᱢᱤᱱᱟᱹᱧᱟ᱾ ᱛᱚ ᱢᱤᱫ ᱦᱟᱸᱰᱮ ᱜᱮ ᱜᱟᱞᱢᱟᱨᱟᱣ ᱜᱮ ᱵᱟᱝ ᱵᱩᱡᱷᱟᱹᱜᱼᱟ, ᱢᱟᱹᱞᱤᱠ ᱫᱚᱢᱮ ᱯᱷᱳᱱᱟᱹᱧ ᱠᱟᱱᱟ᱾ ᱟᱪᱪᱷᱟ, ᱯᱟᱨᱴᱤ ᱠᱚ ᱯᱷᱳᱱᱟᱹᱧ ᱠᱟᱱᱟ, ᱩᱱᱠᱩᱣᱟᱜ ᱯᱷᱳᱱ ᱚᱠᱚᱭ ᱜᱮ ᱵᱟᱹᱧ ᱨᱤᱥᱤᱵᱷ ᱫᱟ, ᱟᱨ ᱯᱷᱳᱱᱤᱧ ᱨᱤᱥᱤᱵᱷ ᱞᱮᱠᱷᱟᱱ ᱱᱚᱛᱮ ᱟᱵᱚᱣᱟᱜ ᱠᱟᱛᱷᱟ ᱜᱮᱫᱚᱜ ᱛᱟᱵᱚᱱᱟ᱾ ᱟᱪᱪᱷᱟ, ᱟᱪᱪᱷᱟ, ᱟᱪᱪᱷᱟ᱾ ᱯᱷᱳᱱ ᱦᱚᱪᱚ ᱟᱠᱚ, ᱯᱷᱳᱱ ᱦᱚᱪᱚ ᱟᱠᱚ ᱢᱟ ᱠᱚᱜᱮ᱾ ᱟᱪᱪᱷᱟ, ᱟᱪᱪᱷᱟ᱾ ᱟᱵᱚᱣᱟᱜ ᱯᱷᱳᱱ ᱫᱚ ᱵᱟᱹᱧ ᱜᱮᱫ ᱢᱩᱪᱟᱹᱫ ᱦᱚᱪᱚᱣᱟᱜ ᱠᱟᱱᱟ᱾ ᱦᱳᱭ, ᱦᱳᱭ, ᱦᱳᱭ᱾ ᱠᱟᱨᱚᱱ ᱮᱱᱤ ᱴᱟᱭᱤᱢ ᱤᱧᱟᱹᱜ ᱯᱷᱳᱱ ᱫᱚ ᱵᱤᱡᱤ ᱜᱮ ᱛᱟᱦᱮᱱ ᱛᱤᱧᱟᱹ, ᱧᱮᱞᱟᱢ ᱦᱟᱸᱜ᱾ ᱦᱳᱭ᱾ ᱵᱩᱡᱽ ᱠᱮᱫᱟᱢ ᱥᱮ? ᱦᱟᱱᱛᱮ ᱢᱟ ᱱᱚᱛᱮ᱾ ᱟᱨ ᱛᱟᱦᱚᱞᱮ ᱱᱚᱝᱠᱟ, ᱢᱟᱱᱮ ᱟᱢᱟᱜ ᱨᱚᱲ ᱨᱤᱧ ᱵᱩᱡᱽ ᱠᱮᱫᱟ, ᱢᱟᱱᱮ ᱡᱟᱦᱟᱸ ᱜᱮ ᱨᱚᱲ ᱦᱩᱭᱩᱜᱼᱟ, ᱚᱱᱟ ᱜᱮ ᱥᱚᱫᱚᱨ ᱦᱩᱭᱩᱜᱼᱟ, ᱢᱮᱱᱠᱷᱟᱱ ᱡᱚᱛᱚ ᱡᱮᱢᱚᱱ ᱥᱚᱫᱚᱨᱚᱜ ᱢᱟ᱾ ᱴᱷᱤᱠ᱾ ᱦᱳᱭ, ᱟᱪᱪᱷᱟ᱾ ᱦᱮᱸ᱾ ᱟᱨ ᱦᱚᱸᱜᱼᱚ ᱱᱟ ᱠᱚ ᱡᱟᱦᱟᱸ, ᱱᱚᱣᱟ ᱦᱚᱸ ᱩᱪᱤᱛ ᱠᱟᱛᱷᱟ ᱜᱮᱵᱮᱱ ᱨᱚᱲ ᱠᱮᱜᱼᱟ ᱡᱮ ᱥᱟᱹᱨᱤ ᱠᱟᱛᱷᱟ ᱨᱚᱲ ᱞᱮᱠᱷᱟᱱ ᱫᱚ ᱦᱚᱲ ᱠᱚ, ᱡᱟᱦᱟᱸ ᱫᱚ ᱠᱚᱞᱯᱚᱱᱟ ᱦᱚᱸᱭ ᱥᱮᱨᱮᱧ ᱟᱠᱟᱫᱼᱟ ᱡᱮ ᱥᱟᱹᱨᱤ ᱠᱟᱛᱷᱟᱢ ᱨᱚᱲ ᱞᱮᱠᱷᱟᱱ ᱞᱩᱴᱤᱢ ᱵᱤᱸᱰᱩᱡᱟ᱾ ᱦᱳᱭ, ᱟᱫᱚ ᱡᱟᱭᱦᱳᱠ, ᱦᱚᱸᱜᱼᱚ ᱱᱟ ᱠᱚ ᱠᱟᱛᱷᱟ ᱫᱚ ᱥᱚᱛᱛᱤ ᱜᱮ ᱱᱚᱝᱠᱟᱱᱟᱜ ᱯᱚᱭᱮᱱᱴ ᱠᱟᱱ ᱜᱮᱭᱟ᱾ ᱟᱫᱚ ᱡᱟᱦᱟᱸ ᱱᱤᱛᱚᱜ ᱞᱟᱝ ᱨᱚᱯᱚᱲᱮᱱᱟ, ᱱᱚᱣᱟ ᱦᱚᱸᱞᱤᱧ ᱢᱩᱪᱟᱹᱫ ᱯᱨᱚᱛᱷᱚᱢ ᱨᱮᱞᱤᱧ ᱡᱚᱯᱚᱜ ᱛᱚᱨᱟᱣᱟᱜᱼᱟ ᱠᱤ ᱱᱟᱥᱮᱱᱟᱜ? ᱦᱮᱸ, ᱡᱚᱯᱚᱜ ᱛᱚᱨᱟᱜ ᱢᱮ ᱮᱠᱫᱚᱢ᱾ ᱟᱪᱪᱷᱟ, ᱟᱪᱪᱷᱟ᱾ ᱱᱚᱣᱟ ᱠᱟᱛᱷᱟ ᱢᱟ ᱟᱫᱚᱢ ᱢᱮᱱ ᱮᱫᱟ, ᱡᱚᱠᱷᱚᱱ ᱜᱮ ᱥᱟᱹᱨᱤ ᱠᱟᱛᱷᱟᱢ ᱢᱮᱱᱟ, ᱚᱱᱠᱟ ᱫᱚ ᱥᱟᱹᱨᱤ ᱠᱟᱛᱷᱟ ᱫᱚ ᱵᱟᱹᱵᱩ ᱦᱟᱹᱥᱩ ᱜᱮᱭᱟ᱾ ᱟᱪᱪᱷᱟ, ᱟᱪᱪᱷᱟ᱾ ᱦᱳᱭ᱾ ᱦᱮᱸ, ᱱᱚᱣᱟ ᱫᱚ ᱤᱧᱟᱹᱜ ᱠᱟᱛᱷᱟ ᱨᱮ ᱢᱮᱥᱟᱜ ᱢᱮ ᱱᱚᱣᱟ ᱨᱮᱫᱚ᱾ ᱦᱳᱭ, ᱦᱳᱭ, ᱦᱳᱭ᱾ ᱴᱷᱤᱠ ᱜᱮᱭᱟ, ᱟᱯᱮ ᱚᱱᱟ ᱯᱨᱚᱛᱷᱚᱢ ᱨᱮ ᱱᱟᱥᱮᱱᱟᱜ ᱞᱤᱧ, ᱯᱨᱚᱛᱷᱚᱢ ᱨᱮᱞᱤᱧ ᱪᱟᱹᱞᱩᱜᱼᱟ, ᱚᱱᱟ ᱠᱚ ᱟᱸᱡᱚᱢᱟ, ᱛᱟᱨᱯᱚᱨᱮ ᱟᱥᱚᱞ ᱵᱷᱤᱰᱤᱭᱳ ᱪᱟᱹᱞᱩᱜᱼᱟ, ᱡᱟᱦᱟᱸ ᱟᱵᱚᱣᱟᱜ ᱜᱟᱞᱚᱪ ᱠᱟᱱ ᱛᱟᱵᱚᱱᱟ᱾ ᱴᱷᱤᱠ, ᱴᱷᱤᱠ, ᱴᱷᱤᱠ᱾ ᱥᱟᱹᱨᱤ ᱠᱟᱛᱷᱟ ᱢᱮᱱ ᱞᱮᱠᱷᱟᱱ ᱫᱚ ᱵᱟᱹᱵᱩ ᱦᱟᱹᱥᱩ ᱜᱮᱭᱟ᱾ ᱦᱳᱭ᱾ ᱦᱮᱸ, ᱱᱚᱣᱟ ᱫᱚ ᱯᱨᱚᱛᱷᱚᱢ ᱨᱮᱜᱮ ᱮᱢᱟᱜ ᱢᱮ ᱮᱠᱫᱚᱢ᱾ ᱦᱳᱭ, ᱦᱳᱭ, ᱦᱳᱭ᱾ ᱴᱷᱤᱠ ᱜᱮᱭᱟ, ᱢᱟ, ᱟᱭᱢᱟ ᱥᱟᱨᱦᱟᱣ᱾ ᱟᱨ ᱱᱚᱣᱟ ᱯᱟᱨᱴ ᱯᱟᱨᱴ ᱛᱮᱢ ᱮᱢ ᱮᱫᱟ ᱥᱮ ᱢᱤᱫ ᱴᱷᱮᱱ ᱜᱮᱢ ᱮᱢᱮᱫ ᱛᱟᱵᱚᱱᱟ? ᱵᱟᱝ, ᱱᱚᱣᱟ ᱯᱟᱨᱴ ᱯᱟᱨᱴ ᱛᱮ ᱮᱢ ᱜᱮ ᱵᱷᱟᱜᱮᱭᱟ, ᱠᱟᱨᱚᱱ ᱢᱤᱫᱴᱮᱱ ᱦᱚᱲ 1 ᱜᱷᱚᱱᱴᱟ 1.5 ᱜᱷᱚᱱᱴᱟ ᱫᱩᱲᱩᱵ ᱨᱮᱱᱟᱜ ᱚᱠᱛᱚ ᱵᱟᱹᱱᱩᱜ ᱛᱟᱭᱟ, ᱟᱨ 2.5 ᱜᱷᱚᱱᱴᱟ ᱵᱟᱭ ᱟᱸᱡᱚᱢ ᱫᱟᱲᱮᱭᱟᱜᱼᱟ᱾ ᱟᱫᱚ ᱟᱵᱚᱨᱮᱱ ᱦᱚᱲ ᱱᱤᱛᱚᱜ ᱡᱩᱜᱽ ᱨᱮ ᱠᱟᱹᱢᱤ ᱡᱩᱜᱽ ᱛᱚ, ᱡᱚᱛᱚ ᱦᱚᱲ ᱜᱮ ᱟᱯᱟᱱ ᱟᱹᱯᱤᱱ ᱠᱟᱡᱽ ᱠᱚ ᱧᱮᱞᱟ᱾ ᱟᱫᱚ ᱚᱱᱟ ᱛᱟᱞᱟ ᱨᱮᱜᱮ ᱦᱟᱸᱜ ᱠᱷᱚᱵᱚᱨ ᱠᱚᱠᱚ ᱯᱟᱥᱱᱟᱣᱟ ᱠᱚ, ᱧᱮᱞ ᱛᱟᱵᱚᱱᱟ ᱠᱚ᱾ ᱟᱫᱚ ᱠᱟᱹᱴᱤᱡ ᱠᱟᱹᱴᱤᱡ ᱜᱮ ᱩᱱᱠᱩ ᱦᱚᱸ ᱢᱚᱡᱟ ᱠᱚ ᱵᱩᱡᱟ, ᱟᱨ ᱢᱤᱫᱴᱮᱱ ᱟᱸᱡᱚᱢ ᱦᱚᱸ ᱥᱟᱱᱟᱣᱟ ᱟᱨ ᱵᱚᱦᱚᱜ ᱨᱮᱦᱚᱸ ᱵᱚᱞᱚᱜᱼᱟ᱾ ᱚᱱᱟᱛᱮ ᱵᱷᱟᱜᱽ ᱵᱷᱟᱜᱽ ᱛᱮᱜᱮᱞᱤᱧ ᱮᱢᱟᱜᱼᱟ᱾ ᱴᱷᱤᱠ᱾ ᱟᱨ ᱟᱢᱟᱜ ᱢᱳᱵᱟᱭᱤᱞ ᱨᱮ ᱛᱤᱱᱟᱹᱜ ᱢᱤᱱᱤᱴ ᱞᱳᱰ ᱠᱟᱱᱟ? ᱟᱨ ᱤᱧ ᱴᱷᱮᱱ ᱫᱚ 2 ᱜᱷᱚᱱᱴᱟ, ᱢᱟᱱᱮ ᱟᱞᱮ ᱛᱚ ᱟᱹᱰᱤ ᱞᱟᱦᱟ ᱠᱷᱚᱱ ᱞᱮ ᱜᱟᱞᱢᱟᱨᱟᱣ ᱛᱟᱦᱮᱸᱫ ᱚᱱᱟ ᱠᱚ ᱫᱤᱠ ᱫᱤᱭᱮ᱾ ᱟᱪᱪᱷᱟ, ᱟᱪᱪᱷᱟ, ᱚᱱᱟ ᱫᱚ ᱟᱯᱮ ᱴᱷᱮᱱᱟᱜ ᱞᱳᱰ ᱟᱠᱟᱱᱟ, ᱡᱟᱦᱟᱸ ᱟᱵᱚ ᱡᱚᱠᱷᱚᱱ ᱤᱧ ᱯᱮ ᱠᱚᱞ ᱠᱟᱣᱫᱤᱧᱟ ᱩᱱ ᱥᱚᱢᱚᱭ ᱠᱷᱚᱱ ᱴᱳᱴᱟᱞ ᱜᱮ ᱢᱮᱱᱟᱜᱼᱟ, ᱨᱚᱲ ᱨᱮᱜᱮ ᱵᱮᱱ ᱵᱩᱡᱟ᱾ ᱡᱟᱦᱟᱸ ᱫᱚ ᱩᱱᱤᱴᱟᱜ ᱜᱚᱝᱠᱮᱭ ᱞᱟᱹᱭ ᱠᱮᱜᱼᱟ ᱡᱮ ᱡᱟᱦᱟᱸ ᱫᱚ ᱵᱮᱱ ᱵᱤᱱ ᱟᱛᱮᱫ ᱯᱮ ᱨᱚᱲ ᱠᱟᱱᱟ᱾ ᱦᱮᱸ, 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 ᱦᱮᱸ᱾ ᱚᱸᱰᱮ ᱠᱷᱚᱱ ᱮᱦᱚᱵ ᱫᱚ᱾ ᱦᱳᱭ᱾ ᱴᱷᱤᱠ ᱜᱮᱭᱟ ᱢᱟ, ᱟᱨ ᱵᱟᱠᱷᱟᱱ ᱱᱚᱣᱟᱴᱟᱜ ᱨᱚᱲ ᱦᱚᱸ ᱦᱟᱸᱜ ᱵᱮᱥᱤᱜᱼᱟ, ᱱᱚᱣᱟ ᱫᱚ ᱦᱟᱸᱜ ᱵᱮᱠᱟᱨ ᱱᱤᱛᱚᱜ ᱜᱚᱞᱯᱚ ᱦᱩᱭᱩᱜ ᱠᱟᱱᱟ᱾ ᱦᱮᱸ, ᱱᱚᱜᱼᱚ ᱱᱚᱣᱟ ᱢᱮᱥᱟ ᱛᱚᱨᱟᱭ ᱢᱮ, ᱥᱟᱹᱨᱤ ᱠᱟᱛᱷᱟ ᱛᱮᱫᱚ ᱵᱟᱵᱚᱱ ᱦᱟᱹᱥᱩ ᱜᱮᱭᱟ᱾ ᱦᱳᱭ, ᱦᱳᱭ, ᱴᱷᱤᱠ ᱜᱮᱭᱟ, ᱱᱚᱣᱟ ᱦᱚᱸᱧ ᱢᱮᱥᱟ ᱛᱚᱨᱟᱜᱼᱟ ᱰᱚᱜᱽ ᱨᱮ᱾ ᱦᱮᱸ᱾ ᱦᱳᱭ, ᱴᱷᱤᱠ ᱜᱮᱭᱟ ᱢᱟ, ᱟᱭᱢᱟ ᱥᱟᱨᱦᱟᱣ᱾ ᱟᱵᱮᱱ ᱠᱟᱹᱴᱤᱡ ᱠᱩᱞᱤᱭᱮ ᱵᱮᱱ᱾ ᱵᱟᱝ, ᱤᱧᱟᱹᱜ ᱫᱚ ᱢᱤᱫᱴᱤᱡ ᱜᱮ ᱠᱩᱠᱞᱤ ᱨᱮᱭᱟᱜ ᱢᱮᱱᱟᱜᱼᱟ᱾ ᱟᱪᱪᱷᱟ ᱜᱚᱝᱠᱮ, ᱤᱭᱩᱴᱤᱭᱩᱵᱟᱨ ᱟᱢᱟᱜ ᱧᱩᱛᱩᱢ ᱫᱚ? ᱦᱳᱭ ᱜᱚᱝᱠᱮ, ᱟᱹᱞᱤᱧᱟᱜ ᱧᱩᱛᱩᱢ ᱫᱚ ᱦᱟᱸᱜ ᱨᱟᱢᱞᱟᱞ ᱢᱟᱱᱰᱤ᱾ ᱟᱪᱪᱷᱟ, ᱟᱪᱪᱷᱟ᱾ ᱦᱳᱭ᱾ ᱟᱹᱞᱤᱧᱟᱜ ᱫᱚ ᱢᱤᱫᱴᱤᱡ ᱜᱮ ᱠᱩᱞᱤ, ᱟᱵᱮᱱ ᱤᱭᱩᱴᱤᱭᱩᱵ ᱠᱚᱨᱟᱣ ᱫᱟᱵᱮᱱ, ᱠᱷᱩᱵ ᱵᱷᱟᱞᱮ ᱟᱵᱚ ᱥᱟᱱᱛᱟᱲ ᱢᱚᱦᱚᱞ ᱨᱮ᱾ ᱦᱮᱸ᱾ ᱦᱳᱭ᱾ ᱟᱹᱞᱤᱧᱟᱜ ᱫᱚ ᱢᱤᱫᱴᱤᱡ ᱜᱮ ᱠᱩᱠᱞᱤ, ᱟᱵᱮᱱ ᱡᱮ ᱵᱤᱱ ᱵᱮᱱ ᱢᱮᱱᱫᱟ, ᱵᱤᱱ ᱵᱮᱱ, ᱱᱚᱜᱼᱚ ᱱᱚᱣᱟ ᱠᱟᱨᱚᱱ ᱛᱮ ᱵᱟᱝᱞᱤᱧ ᱵᱩᱡᱽ ᱫᱟᱲᱮᱭᱟᱫᱟ᱾ ᱟᱪᱪᱷᱟ, ᱟᱪᱪᱷᱟ, ᱱᱚᱣᱟ ᱡᱩᱫᱤ ᱠᱟᱹᱴᱤᱡ ᱵᱮᱱ ᱵᱩᱡᱷᱟᱹᱣ ᱞᱤᱧ ᱠᱷᱟᱹᱞᱤ᱾ ᱦᱳᱭ, ᱦᱳᱭ᱾ ᱟᱫᱚ ᱦᱟᱸᱜ ᱱᱚᱣᱟ ᱵᱟᱠᱷᱨᱟ ᱛᱮᱫᱚ ᱱᱚᱣᱟ ᱞᱤᱧ ᱢᱮᱱᱟ, ᱡᱟᱭᱦᱳᱠ, ᱚᱱᱟ ᱠᱟᱛᱮ ᱜᱮᱞᱤᱧ ᱢᱮᱱᱮᱫᱼᱟ, ᱡᱮᱦᱮᱛᱩ ᱚᱱᱠᱟ ᱠᱟᱛᱮ ᱞᱤᱧ ᱥᱟᱱᱟᱢ ᱡᱟᱭᱜᱟ ᱨᱮ ᱥᱴᱮᱴᱢᱮᱱᱴ ᱥᱚᱢᱚᱭ ᱞᱤᱧ ᱨᱚᱲᱟ᱾ ᱟᱫᱚ ᱱᱚᱣᱟ ᱫᱚ ᱦᱟᱸᱜ ᱟᱵᱚᱣᱟᱜ ᱢᱮᱱ ᱫᱚ ᱪᱮᱫ, ᱟᱯᱮ ᱫᱚ ᱤᱭᱩᱴᱤᱭᱩᱵᱟᱨ ᱠᱟᱱᱟ ᱯᱮ, ᱟᱯᱮ ᱡᱟᱦᱟᱸ ᱯᱮ ᱯᱨᱚᱪᱟᱨᱟ ᱫᱤᱥᱚᱢ ᱦᱚᱲ ᱠᱚ ᱟᱸᱡᱚᱢᱟ᱾ ᱦᱳᱭ, ᱦᱳᱭ᱾ ᱟᱨ ᱟᱯᱮ ᱚᱱᱟ ᱜᱮ ᱯᱨᱚᱪᱟᱨ ᱤᱫᱤᱭᱟ᱾ ᱟᱪᱪᱷᱟ᱾ ᱟᱫᱚ ᱚᱱᱟ ᱜᱮ ᱢᱮᱱᱫᱟᱞᱤᱧ, ᱱᱚᱜᱼᱚ ᱱᱚᱣᱟ ᱫᱚ ᱪᱮᱫ ᱠᱟᱨᱚᱱ ᱛᱮᱵᱮᱱ ᱢᱮᱱᱫᱟ? ᱟᱪᱪᱷᱟ, ᱦᱳᱭ, ᱦᱳᱭ᱾ ᱜᱨᱟᱢᱟᱴᱤᱠᱟᱞ ᱛᱮᱵᱮᱱ ᱢᱮᱱᱫᱟ? ᱦᱳᱭ, ᱦᱳᱭ, ᱚᱱᱟ ᱜᱮᱞᱤᱧ ᱞᱟᱹᱭᱮᱜᱼᱟ᱾ ᱠᱟᱨᱚᱱ ᱵᱤᱥᱮᱥ ᱠᱚᱨᱮ ᱟᱵᱚᱣᱟᱜ ᱡᱟᱦᱟᱸ ᱜᱨᱟᱢᱟᱨ ᱵᱮᱱ ᱢᱮᱱᱮᱜᱼᱟ, ᱡᱟᱦᱟᱸ ᱫᱚ ᱨᱚᱱᱚᱲ᱾ ᱟᱫᱚ ᱨᱚᱱᱚᱲ ᱞᱮᱠᱟ ᱛᱮᱫᱚ ᱦᱟᱸᱜ ᱚᱱᱠᱟ ᱫᱚ ᱚᱞ ᱵᱤᱞ ᱨᱮᱫᱚ ᱵᱟᱹᱱᱩᱜᱼᱟ ᱡᱮ ᱱᱩᱭ ᱫᱚ ᱟᱵᱮᱱ, ᱟᱹᱞᱤᱧ, ᱥᱮ ᱵᱤᱱ ᱟᱛᱮᱫ ᱨᱚᱲ, ᱥᱮ ᱵᱟᱨ ᱦᱚᱲ ᱟᱛᱮᱫ ᱨᱚᱲ, ᱱᱚᱣᱟ ᱫᱚ ᱦᱟᱸᱜ ᱨᱚᱱᱚᱲ ᱨᱮᱫᱚ ᱵᱟᱹᱱᱩᱜᱼᱟ᱾ ᱱᱚᱣᱟ ᱫᱚ ᱦᱟᱸᱜ ᱡᱟᱦᱟᱸ ᱟᱵᱮᱱ ᱦᱟᱸᱜ ᱡᱟᱦᱟᱸ ᱢᱮᱢᱮᱱ ᱥᱟᱱᱟᱭᱮᱫ ᱵᱮᱱᱟ, ᱵᱟᱲᱟᱭ ᱥᱟᱱᱟᱭᱮᱫ ᱵᱮᱱᱟ, ᱚᱱᱟ ᱫᱚ ᱱᱚᱣᱟ ᱠᱟᱱ ᱛᱟᱵᱮᱱ ᱜᱮᱭᱟ ᱡᱮ ᱥᱟᱹᱜᱟᱹᱭ ᱵᱮᱯᱟᱨ ᱨᱮ᱾ ᱡᱟᱦᱟᱸ ᱫᱚ ᱟᱵᱚᱣᱟᱜ ᱥᱟᱹᱜᱟᱹᱭ ᱨᱮ ᱡᱟᱦᱟᱸ ᱡᱚᱯᱲᱟᱣ ᱢᱮᱱᱟᱜᱼᱟ, ᱡᱟᱦᱟᱸᱭ ᱫᱚ ᱵᱟ ᱦᱚᱧᱦᱟᱨ, ᱦᱚᱧᱦᱟᱨ, ᱱᱚᱝᱠᱟᱱ ᱦᱚᱲ ᱡᱟᱦᱟᱸᱭ ᱵᱟᱨ ᱦᱚᱲ ᱛᱮᱠᱚ ᱨᱚᱲ ᱟᱠᱚᱣᱟ᱾ ᱟᱫᱚ ᱱᱚᱣᱟ ᱫᱚᱵᱮᱱ ᱢᱚᱱᱮ ᱠᱷᱟᱡ ᱦᱚᱭᱛᱳ ᱟᱵᱮᱱ ᱫᱚᱵᱮᱱ ᱢᱮᱱᱟ ᱢᱤᱫᱴᱮᱱ ᱥᱟᱹᱜᱟᱹᱭ ᱨᱮᱱᱟᱜ ᱵᱤᱠᱨᱤᱛᱤ ᱠᱟᱱᱟ᱾ ᱦᱮᱸ᱾ ᱱᱚᱣᱟ ᱦᱚᱸᱵᱮᱱ ᱞᱟᱹᱭ ᱫᱟᱲᱮᱭᱟᱜᱼᱟ, ᱟᱨ ᱵᱟᱠᱷᱟᱱ ᱱᱚᱣᱟ ᱫᱚ ᱢᱤᱫᱴᱮᱱ ᱥᱚᱲᱚ ᱵᱚᱞᱚ ᱞᱮᱠᱟᱱᱟᱜ ᱡᱤᱱᱤᱥ ᱦᱚᱸ ᱠᱟᱱᱟ᱾ ᱦᱮᱸ, ᱟᱫᱚ ᱥᱚᱲᱚ ᱵᱚᱞᱚ ᱫᱚ ᱪᱮᱫ ᱞᱮᱠᱟ? ᱦᱳᱭ, ᱢᱟ ᱞᱟᱹᱭ ᱞᱮᱵᱮᱱ᱾ ᱱᱚᱜᱼᱚ ᱱᱟ ᱠᱚᱜᱮ ᱞᱤᱧ ᱢᱮᱱᱫᱟ, ᱟᱯᱮ ᱫᱚ ᱤᱭᱩᱴᱩᱵᱟᱨ ᱠᱟᱱ ᱛᱟᱵᱚᱱᱟ ᱯᱮ᱾ ᱦᱳᱭ᱾ ᱛᱚ ᱟᱯᱮ ᱫᱚ ᱱᱚᱜᱼᱚ ᱱᱟ ᱠᱚᱫᱚ ᱥᱚᱢᱟᱡᱽ ᱨᱮ ᱱᱚᱣᱟ ᱫᱚ ᱥᱚᱝᱥᱠᱟᱨ ᱟᱯᱮ, ᱟᱯᱮ ᱫᱚ ᱥᱚᱝᱥᱠᱟᱨ, ᱚᱱᱟ ᱥᱚᱢᱟᱡᱽ ᱵᱷᱟᱹᱞᱤ ᱞᱟᱹᱜᱤᱫ ᱯᱮ ᱠᱟᱹᱢᱤᱭᱮᱫᱟ ᱛᱚ᱾ ᱦᱳᱭ, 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 ᱦᱳᱭ᱾ ᱦᱮᱸ, ᱛᱟᱦᱚᱞᱮ ᱱᱚᱜᱼᱚ ᱱᱟ ᱡᱟᱦᱟᱸ ᱵᱟᱹᱲᱤᱡ ᱥᱚᱲ ᱵᱚᱞᱚᱜ ᱠᱟᱱᱟ, ᱱᱚᱜᱼᱚ ᱱᱟ ᱠᱚᱫᱚ ᱡᱩᱠᱛᱤ ᱥᱚᱢᱢᱚᱛᱚ ᱠᱟᱛᱮ ᱟᱯᱮ ᱫᱚ ᱯᱨᱚᱪᱟᱨᱟ ᱡᱮ ᱱᱚᱣᱟ ᱠᱚᱫᱚ ᱵᱟᱹᱲᱤᱡ ᱠᱟᱱᱟ, ᱱᱚᱝᱠᱟ ᱫᱚ ᱵᱟᱝ ᱵᱚ ᱨᱚᱲᱟ᱾ ᱦᱳᱭ, ᱦᱳᱭ᱾ ᱟᱵᱚ ᱫᱚ ᱤᱧ ᱟᱢ ᱨᱮᱜᱮ ᱡᱚᱛᱷᱮᱥᱴᱚ ᱥᱚᱱᱢᱟᱱ ᱢᱮᱱᱟᱜᱼᱟ, ᱡᱮᱢᱚᱱ ᱤᱝᱞᱤᱥ ᱨᱮ ᱤᱭᱩ ᱢᱮᱱ ᱞᱮᱠᱷᱟᱱ ᱜᱮ ᱡᱚᱛᱚ ᱨᱮᱭᱟᱜ ᱥᱚᱱᱢᱟᱱ ᱢᱮᱱᱟᱜᱼᱟ᱾ ᱦᱳᱭ᱾ ᱮᱠᱢᱟᱛᱨᱚ ᱱᱚᱣᱟ ᱵᱟᱝᱞᱟ ᱨᱤᱧ ᱧᱮᱞ ᱮᱫᱟ, ᱱᱚᱣᱟ ᱵᱟᱝᱞᱟ ᱨᱮ ᱛᱮᱫ ᱢᱮᱱᱟᱜᱼᱟ ᱟᱯᱱᱤ, ᱦᱳᱭ᱾ ᱛᱩᱢᱤ, ᱛᱩᱭ᱾ ᱦᱳᱭ᱾ ᱵᱟᱝᱠᱷᱟᱡ ᱟᱵᱚ ᱤᱝᱞᱤᱥ ᱨᱮᱦᱚᱸ ᱤᱭᱩ ᱠᱷᱟᱱ ᱜᱮ ᱡᱚᱛᱚ ᱠᱤᱪᱷᱩ ᱦᱩᱭᱱᱟ᱾ ᱦᱳᱭ᱾ ᱟᱨ ᱥᱚᱱᱢᱟᱱ ᱞᱟᱹᱜᱤᱫ ᱫᱚ ᱟᱵᱚ ᱫᱚ ᱜᱚᱝᱠᱮ ᱵᱚᱱ ᱵᱮᱵᱚᱦᱟᱨᱟ᱾ ᱦᱳᱭ᱾ ᱟᱫᱚ ᱚᱱᱟ ᱜᱮ ᱦᱟᱸᱜ ᱛᱷᱚᱲᱟ ᱠᱟᱹᱴᱤᱡ ᱟᱢᱤᱧ ᱥᱚᱱᱢᱟᱱᱮᱫ ᱢᱮᱭᱟ, ᱟᱢ ᱫᱚ ᱟᱢᱟᱜ ᱧᱩᱛᱩᱢ ᱛᱮᱫ ᱵᱟᱹᱧ ᱤᱭᱟᱹᱭᱮᱫᱟ, ᱵᱟᱹᱧ ᱵᱟᱲᱟᱭᱟ᱾ ᱟᱢ ᱫᱚ ᱢᱟᱱᱰᱤ ᱠᱟᱱᱟᱢ, ᱱᱚᱣᱟ ᱫᱚᱧ ᱵᱟᱲᱟᱭᱟ᱾ ᱛᱚ ᱡᱩᱫᱤ ᱟᱢ ᱢᱟᱱᱰᱤ ᱜᱚᱝᱠᱮ, ᱛᱟᱨ ᱢᱟᱱᱮ ᱟᱢ ᱥᱚᱱᱢᱟᱱ ᱮᱱᱟ᱾ ᱟᱨ ᱢᱤᱫᱴᱤᱡ ᱱᱚᱣᱟ ᱫᱤᱵᱚᱪᱚᱱ ᱵᱚᱦᱩᱵᱚᱪᱚᱱ ᱨᱮ ᱱᱚᱣᱟ ᱜᱨᱟᱢᱟᱨ ᱵᱟᱭ ᱥᱩᱴ ᱮᱫᱟ᱾ ᱟᱪᱪᱷᱟ᱾ ᱡᱮᱢᱚᱱ ᱡᱩᱫᱤ ᱵᱚᱱ ᱢᱮᱱᱟ, ᱟᱵᱚ ᱫᱚ ᱪᱮᱫ ᱵᱚᱱ ᱢᱮᱱᱟ? ᱩᱱ ᱫᱚ ᱡᱚᱠᱷᱚᱱ ᱫᱤᱵᱚᱪᱚᱱᱚᱜ ᱠᱟᱱᱟ, ᱩᱱ ᱫᱚᱵᱚᱱ ᱢᱮᱱᱫᱟ, "ᱟᱵᱮᱱ ᱦᱤᱡᱩᱜ ᱵᱮᱱ᱾" ᱦᱳᱭ᱾ ᱟᱨ ᱡᱚᱠᱷᱚᱱ ᱢᱟᱱᱮ ᱵᱚᱦᱩᱵᱚᱪᱚᱱᱚᱜ ᱠᱟᱱᱟ, "ᱟᱯᱮ ᱦᱤᱡᱩᱜ ᱯᱮ᱾" ᱦᱳᱭ᱾ ᱠᱤᱱᱛᱩ ᱱᱚᱣᱟ ᱨᱮ ᱪᱮᱫ ᱵᱮᱱ, ᱩᱱ ᱫᱚᱵᱮᱱ ᱢᱮᱱᱟ, "ᱟᱹᱵᱤᱱ ᱠᱚ ᱦᱤᱡᱩᱜ ᱯᱮ" ᱥᱮ "ᱟᱹᱵᱤᱱ ᱠᱚᱯᱮ ᱦᱤᱡᱩᱜ ᱯᱮ", ᱱᱚᱝᱠᱟ ᱵᱚᱱ ᱢᱮᱱᱟ᱾ ᱟᱨ ᱛᱟᱨᱯᱚᱨᱮ ᱜᱩᱨᱩ ᱜᱚᱝᱠᱮ ᱦᱚᱸ ᱵᱟᱭ ᱢᱮᱱ ᱠᱟᱫᱟ᱾ ᱦᱳᱭ, ᱜᱩᱨᱩ ᱜᱚᱝᱠᱮ ᱪᱮᱫ ᱮ ᱢᱮᱱ ᱠᱟᱫᱟ? "ᱚᱞ ᱢᱮᱱᱟᱜ ᱛᱟᱢᱟ᱾" ᱚᱸᱰᱮ ᱫᱚ ᱵᱟᱭ ᱢᱮᱱᱫᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ᱾" ᱚᱸᱰᱮ ᱫᱚ ᱵᱟᱭ ᱢᱮᱱᱫᱟ ᱡᱮ, "ᱚᱞ ᱢᱮᱱᱟᱜ ᱛᱟᱵᱤᱱ, ᱨᱚᱲ ᱢᱮᱱᱟᱜ ᱛᱟᱵᱤᱱ, ᱫᱷᱚᱨᱚᱢ ᱢᱮᱱᱟᱜ ᱛᱟᱵᱤᱱ, ᱟᱹᱵᱤᱱ ᱦᱚᱸ ᱢᱮᱱᱟᱜ ᱵᱤᱱ᱾" ᱦᱳᱭ᱾ ᱱᱚᱝᱠᱟ ᱫᱚ ᱵᱟᱭ ᱢᱮᱱ ᱠᱟᱫᱟ᱾ ᱵᱟ, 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 ᱵᱟᱭ ᱢᱮᱱ ᱠᱟᱜᱼᱟ᱾ ᱛᱟᱦᱚᱞᱮ ᱜᱩᱨᱩ ᱜᱚᱝᱠᱮ ᱦᱚᱸ ᱚᱱᱟ ᱫᱚ ᱵᱟᱭ ᱥᱟᱯᱳᱨᱴ ᱠᱟᱫᱟ᱾ ᱵᱟᱭ ᱥᱟᱯᱳᱨᱴ ᱠᱟᱜᱼᱟ᱾ ᱛᱚ ᱱᱚᱜᱼᱚ ᱱᱚᱣᱟ ᱤᱭᱩᱴᱩᱵᱟᱨ ᱠᱚᱣᱟᱜ ᱱᱚᱜᱼᱚ ᱱᱚᱣᱟ ᱵᱷᱩᱞ ᱠᱟᱹᱴᱤᱡ ᱞᱤᱧ ᱢᱮᱱᱫᱟ, ᱱᱚᱜᱼᱚ ᱱᱚᱣᱟ ᱥᱩᱫᱷᱨᱟᱣ ᱛᱟᱵᱚᱱ ᱯᱮ᱾ ᱟᱪᱪᱷᱟ, ᱟᱪᱪᱷᱟ, ᱟᱪᱪᱷᱟ᱾ ᱦᱳᱭ, ᱟᱫᱚ ᱱᱚᱣᱟ ᱫᱚ ᱦᱟᱸᱜ ᱚᱠᱟ ᱞᱮᱠᱟ ᱨᱮ ᱵᱤᱥᱮᱥ ᱠᱚᱨᱮ ᱤᱧ ᱴᱷᱮᱡ ᱦᱮᱡ ᱮᱱᱟ, ᱱᱚᱣᱟ ᱨᱮᱱᱟᱜ ᱠᱟᱨᱚᱱ ᱫᱚ ᱢᱤᱫᱴᱮᱱ ᱡᱚᱠᱷᱚᱱ ᱜᱮ ᱦᱟᱸᱜ ᱦᱩᱰᱤᱧ ᱦᱚᱲ ᱫᱚ ᱪᱤᱠᱟᱹᱛᱮᱭ ᱥᱮᱬᱟᱭᱟ? ᱢᱤᱫᱴᱮᱱ ᱢᱟᱨᱟᱝ ᱢᱟᱨᱟᱝ ᱦᱚᱲ ᱠᱚ ᱧᱮᱞ ᱠᱟᱛᱮ, ᱡᱚᱠᱷᱚᱱ ᱟᱹᱞᱤᱧ ᱱᱚᱣᱟ ᱡᱚᱜᱚᱛ ᱨᱮᱞᱤᱧ, ᱠᱟᱹᱴᱤᱡ ᱞᱤᱧ ᱞᱟᱹᱭ ᱞᱮᱜᱮ᱾ ᱱᱟᱥᱮᱱᱟᱜ ᱤᱧ ᱞᱟᱹᱭ ᱞᱮᱜᱮ᱾ ᱵᱤᱥᱮᱥ ᱠᱟᱭᱛᱮ ᱤᱧᱟᱹᱜ ᱨᱤᱠᱩᱭᱮᱥᱴ ᱫᱚ, ᱟᱯᱮ ᱫᱚ ᱤᱭᱩᱴᱩᱵᱟᱨ ᱠᱟᱱᱟ ᱯᱮ ᱛᱚ, ᱟᱯᱮᱭᱟᱜ ᱡᱤᱱᱤᱥ ᱫᱚ ᱡᱚᱛᱚ ᱦᱚᱲ ᱠᱚ ᱧᱮᱞᱟ᱾ ᱦᱳᱭ, ᱦᱳᱭ, ᱡᱚᱛᱚ ᱥᱟᱱᱛᱟᱲ ᱵᱚᱱ ᱧᱮᱞ ᱮᱫᱟ᱾ ᱦᱳᱭ᱾ ᱟᱨ ᱚᱱᱟ ᱧᱮᱞ ᱞᱮᱠᱷᱟᱱ ᱜᱮ ᱟᱵᱚ ᱜᱮᱵᱚᱱ ᱥᱚᱲ ᱵᱚᱞᱚ ᱞᱮᱠᱷᱟᱱ ᱫᱚ ᱟᱵᱚᱣᱟᱜ ᱨᱚᱲ ᱛᱮᱫ ᱚᱱᱟ ᱫᱩᱥᱚᱱᱚᱜ ᱠᱟᱱᱟ᱾ ᱦᱳᱭ, ᱟᱫᱚ ᱱᱚᱰᱮ ᱠᱟᱹᱴᱤᱡ ᱱᱚᱣᱟ ᱨᱤᱧ ᱞᱟᱹᱭᱮᱜᱼᱟ ᱡᱮ ᱚᱠᱟ ᱞᱮᱠᱟᱨᱮ ᱱᱚᱣᱟ ᱥᱚᱲᱚ ᱵᱚᱞᱚᱭᱮᱱᱟ᱾ ᱢᱟᱱᱮ ᱡᱚᱠᱷᱚᱱ ᱦᱟᱸᱜ ᱢᱤᱫᱴᱮᱱ ᱚᱱᱠᱟᱱᱟᱜ ᱯᱷᱤᱞᱰ ᱨᱮ ᱜᱨᱟᱣᱩᱱᱰ ᱡᱤᱨᱳ ᱠᱚᱨᱮ ᱪᱟᱞᱟᱜ ᱦᱩᱭᱩᱜ ᱠᱟᱱᱟ, ᱨᱚᱲ ᱨᱚᱯᱚᱲ ᱦᱩᱭᱩᱜ ᱠᱟᱱᱟ, ᱚᱱᱠᱟᱱ ᱠᱤᱪᱷᱩ ᱜᱟᱱ, ᱟᱭᱢᱟ ᱜᱟᱱ ᱟᱜᱟᱢᱤᱭᱟᱹ, ᱟᱭᱢᱟ ᱜᱟᱱ ᱟᱹᱭᱩᱨᱤᱭᱟᱹ, ᱟᱭᱢᱟ ᱜᱟᱱ ᱞᱟᱹᱣᱲᱤᱭᱟᱹ ᱱᱚᱝᱠᱟᱱ ᱠᱟᱛᱷᱟ ᱠᱚ ᱢᱮᱱᱟ ᱢᱟᱨᱟᱝ ᱦᱚᱲ ᱠᱚ᱾ ᱦᱮᱸ, ᱦᱮᱸ, ᱟᱫᱚ ᱩᱱᱠᱩ ᱠᱚᱣᱟᱜ, ᱦᱟᱯᱮ ᱛᱷᱚᱲᱟ ᱱᱟᱥᱮᱱᱟᱜ ᱤᱧ ᱨᱚᱲ ᱧᱚᱜ ᱞᱮᱜᱮ᱾ ᱟᱫᱚ ᱩᱱᱠᱩ ᱠᱚ ᱚᱱᱟ ᱦᱚᱸ, ᱟᱢ ᱫᱚ ᱫᱳᱥ ᱫᱚ ᱵᱟᱹᱧ ᱫᱳᱥᱮᱫ ᱢᱮᱭᱟ᱾ ᱦᱳᱭ᱾ ᱵᱩᱡᱽ ᱫᱟᱢ ᱥᱮ? ᱟᱢ ᱫᱚ ᱡᱮ ᱟᱢᱤᱧ ᱫᱳᱥᱮᱫ ᱢᱮᱭᱟ, ᱟᱢᱟᱜ ᱧᱩᱛᱩᱢ, ᱟᱢᱟᱜ ᱤᱭᱟᱹ ᱨᱮ ᱮᱞᱤᱜᱮᱥᱚᱱ ᱤᱧ ᱞᱟᱜᱟᱣ ᱮᱫᱟ, ᱱᱚᱝᱠᱟ ᱠᱟᱛᱷᱟ ᱫᱚ ᱵᱟᱝ ᱠᱟᱱᱟ᱾ ᱦᱳᱭ, ᱦᱳᱭ᱾ ᱠᱤᱱᱛᱩ ᱤᱧ ᱫᱩᱧ ᱢᱮᱱᱟ, ᱟᱢᱟᱜ ᱫᱳᱥ ᱫᱚ ᱵᱟᱝ, ᱚᱸᱰᱮ ᱫᱚ ᱚᱴᱳᱢᱮᱴᱤᱠ, ᱡᱮᱢᱚᱱ ᱤᱧᱟᱹᱜ ᱦᱚᱸ ᱚᱰᱚᱠ ᱜᱚᱫᱚᱜ ᱠᱟᱱᱟ, ᱟᱢ ᱥᱚᱸᱜᱮ ᱜᱟᱞᱢᱟᱨᱟᱣ ᱛᱮ ᱚᱰᱚᱠ ᱜᱚᱫᱚᱜ ᱠᱟᱱᱟ᱾ ᱦᱳᱭ᱾ ᱛᱚ ᱥᱮᱭ ᱨᱚᱠᱚᱢ ᱠᱟᱛᱮᱫ ᱚᱱᱟ ᱫᱚ ᱟᱥᱛᱮ ᱟᱥᱛᱮ ᱥᱚᱲᱚ ᱞᱮᱱᱠᱷᱟᱱ ᱩᱱ ᱫᱚ ᱥᱚᱲᱜᱚᱲᱚᱜ ᱛᱟᱵᱚᱱᱟ, ᱩᱱ ᱫᱚ ᱡᱟᱦᱟᱱᱟᱜ ᱠᱟᱛᱷᱟ ᱨᱮᱜᱮ ᱟᱵᱚ ᱧᱟᱯᱟᱢ ᱟᱠᱟᱱ ᱥᱮᱵᱚᱱ ᱵᱮᱱ ᱵᱤᱱ᱾ ᱦᱳᱭ, ᱦᱳᱭ᱾ ᱵᱟᱝ, ᱱᱚᱣᱟ ᱫᱚ ᱚᱵᱚᱥᱥᱳᱭ ᱟᱹᱰᱤ ᱢᱟᱨᱟᱝ ᱢᱤᱫᱴᱮᱱ ᱡᱚᱛᱷᱟᱛ ᱥᱮ ᱯᱚᱭᱮᱱᱴ ᱜᱮᱢ ᱞᱟᱹᱭ ᱟᱠᱟᱫᱼᱟ, ᱠᱟᱨᱚᱱ ᱟᱵᱚᱣᱟᱜ ᱨᱚᱱᱚᱲ ᱞᱮᱠᱟᱛᱮ, ᱜᱨᱟᱢᱟᱴᱤᱠᱮᱞ ᱞᱮᱠᱟᱛᱮ ᱫᱚ ᱦᱟᱸᱜ ᱵᱟᱹᱱᱩᱜᱼᱟ ᱟᱹᱵᱤᱱ ᱟᱹᱞᱤᱧ ᱫᱚ᱾ ᱦᱮᱸ᱾ ᱟᱫᱚ ᱢᱮᱱᱠᱷᱟᱱ ᱡᱚᱠᱷᱚᱱ ᱠᱚ ᱢᱮᱱᱮᱫᱼᱟ ᱡᱮ, ᱮᱢᱱᱤ ᱛᱮ ᱡᱩᱫᱤ ᱵᱟᱝᱞᱟ ᱛᱮ, ᱵᱟᱝᱞᱟ ᱠᱷᱮᱛᱨᱮ ᱨᱮ ᱡᱮᱢᱚᱱ ᱠᱚ ᱢᱮᱱᱟ, ᱛᱩᱭ ᱥᱮ ᱛᱩᱢᱤ ᱥᱮ ᱟᱯᱱᱤ ᱥᱮ ᱟᱯᱱᱟᱠᱮ, ᱟᱫᱚ ᱚᱱᱟ ᱠᱷᱮᱛᱨᱮ ᱨᱮ ᱠᱟᱹᱴᱤᱡ ᱥᱚᱲᱚ ᱵᱚᱞᱚ ᱞᱮᱠᱟᱱᱟᱜ ᱠᱟᱱ ᱜᱮᱭᱟ ᱡᱮ ᱱᱩᱭ ᱛᱟᱦᱞᱮ ᱥᱚᱢᱢᱟᱱᱤᱧ ᱮᱢᱟᱭ ᱠᱷᱟᱡ ᱫᱚ ᱵᱤᱱ ᱟᱛᱮ ᱤᱧ ᱨᱚᱲᱟᱭᱟ ᱥᱮ ᱵᱮᱱ ᱟᱛᱮ ᱤᱧ ᱨᱚᱲᱟᱭᱟ, ᱱᱚᱝᱠᱟᱱ ᱢᱤᱫᱴᱮᱱ ᱵᱮᱯᱟᱨ ᱨᱮ ᱠᱚᱱᱵᱷᱟᱨᱴ ᱟᱠᱟᱱᱟ᱾ ᱟᱸᱡᱚᱢ, ᱟᱸᱡᱚᱢ, ᱟᱸᱡᱚᱢ ᱜᱚᱢᱠᱮ, ᱡᱚᱠᱷᱚᱱ ᱜᱮ ᱥᱚᱱᱢᱟᱱ ᱟᱛᱮᱢ ᱨᱚᱲᱟᱭᱟ, ᱥᱮ ᱡᱮᱢᱚᱱ ᱢᱚᱦᱟᱫᱮᱵ ᱵᱟᱹᱵᱩ ᱥᱚᱸᱜᱮ ᱱᱤᱛᱚᱜ ᱟᱢ ᱯᱷᱳᱱ ᱨᱮ ᱢᱮᱱᱟᱜ ᱢᱮᱭᱟ, ᱢᱚᱦᱟᱫᱮᱵ ᱜᱚᱢᱠᱮᱢ ᱢᱮᱛᱟᱭᱟ ᱠᱤ ᱢᱟᱱᱰᱤ ᱜᱚᱢᱠᱮ, ᱚᱸᱰᱮ ᱜᱮ ᱚᱱᱟ ᱜᱚᱢᱠᱮ ᱜᱮ ᱦᱩᱭᱱᱟ ᱟᱵᱚᱣᱟᱜ ᱥᱚᱱᱢᱟᱱ ᱨᱮᱭᱟᱜ ᱠᱟᱛᱷᱟ ᱫᱚ᱾ ᱟᱪᱪᱷᱟ, ᱟᱪᱪᱷᱟ᱾ ᱟᱨ ᱱᱚᱣᱟ ᱠᱚᱫᱚ ᱚᱱᱮ ᱡᱟᱦᱟᱸᱢ ᱢᱮᱱ ᱠᱮᱫᱟ, ᱱᱚᱣᱟ ᱠᱚᱫᱚ ᱟᱵᱚᱣᱟᱜ ᱥᱟᱜᱟᱭ ᱠᱟᱱᱟ᱾ ᱟᱪᱪᱷᱟ, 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 ᱟᱪᱪᱷᱟ᱾ ᱦᱚᱧᱦᱟᱨ ᱵᱟᱦᱚᱧᱦᱟᱨ, ᱛᱟᱨᱯᱚᱨᱮ ᱡᱟᱦᱟᱸ ᱠᱚ ᱚᱱᱟ ᱠᱚᱨᱮ ᱵᱮᱱ ᱵᱤᱱ ᱢᱮᱱ ᱞᱮᱠᱷᱟᱱ ᱟᱵᱚ ᱫᱚᱵᱚᱱ ᱵᱩᱡᱟ ᱱᱩᱭ ᱫᱚ ᱱᱚᱣᱟ ᱥᱟᱜᱟᱭ ᱨᱮᱱ ᱦᱚᱲ ᱠᱟᱱᱟᱭ᱾ ᱦᱳᱭ᱾ ᱟᱵᱚᱣᱟᱜ ᱠᱟᱛᱷᱟ ᱦᱮᱸ, ᱚᱱᱟ ᱢᱟ ᱦᱟᱸᱜ ᱟᱵᱚᱣᱟᱜ ᱥᱟᱹᱜᱟᱹᱭ ᱨᱮᱜᱮ, ᱟᱵᱚᱣᱟᱜ ᱨᱚᱲ ᱨᱮᱜᱮ, ᱟᱹᱲᱟᱹ ᱨᱮᱜᱮ ᱵᱩᱡᱩᱜᱼᱟ ᱡᱮ ᱚᱠᱚᱭ ᱥᱟᱞᱟᱜ ᱨᱚᱯᱚᱲ ᱠᱟᱱᱟ ᱢᱮᱱᱛᱮ᱾ ᱦᱮᱸ, ᱦᱮᱸ, ᱟᱵᱚᱣᱟᱜ ᱵᱷᱟᱥᱟ, ᱥᱟᱱᱛᱟᱲ ᱵᱷᱟᱥᱟ ᱫᱚ ᱮᱛᱚ ᱩᱱᱱᱚᱛᱤ ᱠᱟᱱᱟ ᱥᱮ, ᱟᱵᱚ ᱫᱚ ᱢᱤᱫᱴᱤᱡ ᱥᱚᱵᱫᱚ ᱛᱮᱵᱚᱱ ᱵᱩᱡᱟ᱾ ᱡᱮᱢᱚᱱ ᱫᱤᱠᱩ ᱵᱷᱟᱥᱟ ᱫᱚ, ᱡᱮᱢᱚᱱ ᱱᱚᱣᱟ ᱤᱭᱟᱹ ᱵᱟᱝᱞᱟ ᱵᱷᱟᱥᱟ, ᱟᱹᱞᱤᱧ ᱫᱚ ᱵᱟᱝᱞᱟ ᱵᱮᱥᱤ ᱞᱤᱧ ᱪᱚᱨᱪᱟᱭ ᱛᱮᱞᱤᱧ ᱢᱮᱱᱫᱟ᱾ ᱦᱳᱭ᱾ ᱵᱟᱝᱞᱟ ᱡᱮᱢᱚᱱ ᱪᱮᱬᱮ ᱡᱩᱫᱤ ᱫᱩᱲᱩᱵ ᱟᱠᱟᱱᱟᱭ, ᱛᱟᱣ ᱩᱱᱤ ᱦᱚᱸ ᱵᱚᱥᱮ ᱠᱚ ᱢᱮᱛᱟᱭᱟ, ᱰᱟᱝᱨᱤ ᱫᱩᱲᱩᱵ ᱟᱠᱟᱱᱟᱭ, ᱛᱟᱣ ᱩᱱᱤ ᱦᱚᱸ ᱚᱱᱟ ᱢᱤᱫ ᱵᱚᱥᱮ ᱜᱮ᱾ ᱠᱤᱱᱛᱩ ᱟᱵᱚ ᱫᱚ ᱚᱸᱰᱮ ᱡᱮᱢᱚᱱ ᱰᱟᱝᱨᱤ ᱫᱚᱵᱚᱱ ᱢᱮᱱᱟ ᱵᱩᱨᱩᱢ ᱟᱠᱟᱱᱟ, ᱵᱩᱨᱩᱢ ᱞᱮᱠᱷᱟᱱ ᱜᱮᱵᱚᱱ ᱵᱩᱡᱟ ᱡᱮ ᱰᱟᱝᱨᱤ ᱢᱟᱱᱮ ᱪᱟᱨ ᱯᱟᱭᱟ ᱵᱚᱥᱛᱩᱭ ᱫᱩᱲᱩᱵ ᱟᱠᱟᱱᱟ᱾ ᱦᱳᱭ, ᱦᱳᱭ, ᱦᱳᱭ᱾ ᱪᱟᱨ ᱯᱟᱭᱟ ᱡᱚᱱᱛᱩᱭ ᱫᱩᱲᱩᱵ ᱟᱠᱟᱱᱟ᱾ ᱟᱨ ᱪᱮᱬᱮ ᱫᱚᱵᱚᱱ ᱢᱮᱱᱟ ᱟᱵ ᱟᱠᱟᱱᱟᱭ᱾ ᱦᱳᱭ, ᱟᱵᱚᱣᱟᱜ ᱫᱚ ᱵᱷᱟᱥᱟ ᱛᱮᱫ ᱮᱛᱚ ᱩᱱᱱᱚᱛᱤ ᱵᱷᱟᱥᱟ ᱠᱟᱱᱟ, ᱮᱛᱚ ᱩᱱᱱᱚᱛᱤ ᱵᱟᱝ, ᱚᱱᱟ ᱢᱟ ᱠᱟᱛᱷᱟ ᱠᱟᱱ ᱜᱮᱭᱟ, ᱠᱟᱨᱚᱱ ᱟᱹᱞᱤᱧ ᱦᱚᱸ ᱦᱟᱸᱜ ᱢᱤᱫᱴᱮᱱ ᱟᱫᱚ ᱱᱩᱱᱟᱹᱜ ᱪᱮᱦᱨᱟ ᱵᱷᱟᱥᱟ ᱡᱩᱫᱤ ᱟᱵᱚ ᱥᱤᱠᱠᱷᱤᱛᱚ ᱦᱚᱲ ᱵᱚᱱ ᱡᱩᱫᱤ ᱵᱚᱱ ᱠᱷᱟᱨᱟᱯ, ᱦᱳᱭ᱾ ᱛᱟᱦᱞᱮ ᱱᱚᱣᱟ ᱠᱚᱫᱚ ᱟᱵᱚᱣᱟᱜ ᱫᱳᱥ᱾ ᱵᱟᱝ, ᱱᱚᱣᱟ ᱫᱚ ᱚᱵᱚᱥᱥᱳᱭ ᱵᱟᱥᱛᱚᱵ ᱠᱟᱛᱷᱟ ᱠᱟᱱᱟ᱾ ᱯᱚᱯᱚᱝᱲᱟ ᱠᱚ ᱟᱥᱛᱮ ᱟᱥᱛᱮ ᱤᱭᱟᱹ ᱞᱮᱱᱠᱷᱟᱱ ᱚᱱᱟ ᱜᱮ ᱪᱟᱹᱞᱩᱭᱮᱱ ᱜᱮ, ᱢᱤᱫ ᱫᱷᱟᱣ ᱥᱚᱛᱚ ᱥᱤᱫᱽᱫᱷᱚ ᱞᱮᱱᱠᱷᱟᱱ ᱟᱫᱚ ᱚᱱᱟ ᱜᱮ ᱪᱟᱹᱞᱩ ᱛᱟᱦᱮᱱᱟ᱾ ᱛᱚ ᱚᱱᱟ ᱡᱟᱛᱮ ᱟᱞᱚ ᱥᱚᱛᱚ ᱥᱤᱫᱽᱫᱷᱚᱜ ᱢᱟ᱾ ᱦᱳᱭ᱾ ᱱᱚᱜᱼᱚ ᱱᱟ ᱡᱩᱠᱛᱤ ᱛᱚᱨᱠᱚ ᱠᱟᱛᱮᱫ ᱟᱵᱚ ᱱᱚᱜᱼᱚ ᱱᱟ ᱟᱯᱮ ᱤᱭᱩᱴᱤᱭᱩᱵᱟᱨ ᱠᱚ ᱯᱨᱚᱪᱟᱨ ᱛᱟᱵᱚᱱ ᱯᱮ᱾ ᱟᱪᱪᱷᱟ, ᱟᱪᱪᱷᱟ, ᱵᱟᱝ, ᱱᱚᱣᱟ ᱟᱹᱰᱤ ᱵᱮᱥ ᱟᱹᱞᱤᱧᱟᱜ ᱨᱤᱠᱩᱭᱮᱥᱴ ᱱᱚᱣᱟ ᱫᱚ᱾ ᱦᱳᱭ, ᱵᱟᱝ, ᱟᱹᱰᱤ ᱵᱮᱥ ᱱᱚᱜᱼᱚᱭ ᱠᱟᱛᱷᱟ ᱡᱮᱢᱚᱱ ᱱᱚᱣᱟ᱾ ᱤᱧᱟᱹᱝ ᱦᱚᱸ, ᱟᱹᱞᱤᱧ ᱦᱚᱸ, ᱤᱧᱟᱹᱝ ᱦᱚᱸ ᱚᱰᱚᱠ ᱜᱚᱫᱚᱜ ᱠᱟᱱᱟ᱾ ᱴᱷᱤᱠ ᱟᱪᱷᱮ? ᱚᱱᱟ ᱟᱸᱡᱚᱢ ᱟᱸᱡᱚᱢ ᱛᱮ ᱟᱨ ᱚᱱᱟᱜᱮ ᱤᱧ ᱴᱷᱮᱱ ᱦᱚᱸ, ᱢᱟᱱᱮ, ᱟᱹᱞᱤᱧ ᱴᱷᱮᱱ ᱦᱚᱸ ᱡᱟᱦᱟᱸ ᱫᱚ, ᱢᱟᱱᱮ, ᱥᱚᱢᱯᱩᱨᱱᱚ ᱚᱱᱟ ᱮᱠᱫᱚᱢ ᱵᱤᱨᱟᱡᱚᱢᱟᱱ ᱟᱠᱟᱱᱟ, ᱡᱟᱦᱟᱸ ᱫᱚ ᱱᱤᱛᱚᱜ ᱥᱚᱢᱢᱟᱱᱤᱭᱚ ᱦᱚᱲ ᱥᱮ ᱚᱱᱠᱟᱱᱤᱡ ᱦᱚᱲ ᱠᱟᱹᱴᱤᱡ ᱨᱚᱲ ᱢᱟᱱᱮ ᱜᱮ ᱚᱱᱟ ᱩᱰᱩᱠᱚᱜᱼᱟ᱾ ᱟᱨ ᱱᱤᱛᱚᱜ ᱡᱮᱢᱚᱱ ᱡᱟᱦᱟᱸ ᱫᱚ ᱥᱟᱹᱨᱤ ᱠᱟᱛᱷᱟ ᱜᱮ ᱞᱟᱹᱭ ᱠᱮᱜᱼᱟ ᱵᱮᱱ ᱜᱚᱝᱠᱮ, ᱥᱮ ᱞᱟᱹᱭ ᱠᱮᱜᱼᱟᱢ ᱜᱚᱝᱠᱮ, ᱡᱟᱦᱟᱸ ᱫᱚ ᱦᱚᱲ ᱛᱮᱫᱚ, ᱡᱟᱦᱟᱸ ᱫᱚ ᱟᱵᱚ ᱵᱚᱱ ᱢᱮᱱᱟ ᱡᱮ ᱧᱩᱭᱮᱫᱟᱭ, ᱥᱮ ᱡᱚᱢ ᱮᱫᱟᱭ, ᱥᱮ ᱠᱚᱴᱚᱡ ᱮᱫᱟᱭ, ᱥᱮ ᱛᱟᱯᱟᱜ ᱮᱫᱟᱭ, ᱢᱮᱱᱠᱷᱟᱱ ᱫᱤᱠᱩ ᱫᱚᱠᱚ ᱢᱮᱱᱟ ᱥᱩᱫᱷᱩ ᱠᱷᱟᱪᱪᱷᱮ᱾ ᱟᱫᱚ ᱟᱵᱚᱣᱟᱜ ᱟᱹᱰᱤ ᱜᱟᱱ ᱜᱮ ᱱᱚᱝᱠᱟ ᱣᱟᱨᱰ ᱥᱴᱚᱠ ᱢᱮᱱᱟᱜ ᱛᱟᱵᱚᱱᱟ᱾ ᱛᱟᱨ ᱢᱟᱱᱮ ᱪᱮᱫ ᱟᱵᱚᱣᱟᱜ ᱵᱷᱟᱥᱟ? ᱦᱳᱭ, ᱦᱳᱭ᱾ ᱛᱟᱨ ᱢᱟᱱᱮ ᱪᱮᱫ ᱟᱵᱚᱣᱟᱜ ᱥᱴᱮᱱᱰᱟᱨᱰ ᱵᱷᱟᱥᱟ ᱠᱟᱱᱟ? ᱦᱳᱭ᱾ ᱤᱝᱞᱤᱥ ᱠᱷᱚᱱ ᱥᱴᱮᱱᱰᱟᱨᱰ ᱟᱵᱚᱣᱟᱜ ᱩᱱ ᱥᱚᱢᱚᱭ ᱵᱟᱝ ᱠᱚ ᱧᱟᱢ ᱟᱠᱟᱫᱟ, ᱤᱝᱞᱤᱥ ᱠᱚ ᱧᱟᱢ ᱟᱠᱟᱫᱟ᱾ ᱟᱵᱚᱣᱟᱜ ᱡᱟᱦᱟᱸ ᱣᱟᱨᱞᱰ ᱤᱭᱟᱹ ᱵᱷᱟᱥᱟ, ᱠᱚᱢᱤᱭᱩᱱᱤᱠᱮᱥᱚᱱ ᱵᱷᱟᱥᱟ ᱤᱝᱞᱤᱥ ᱪᱮᱫ ᱞᱟᱹᱜᱤᱫ ᱠᱚ ᱵᱟᱪᱷᱟᱣ ᱟᱠᱟᱫᱟ? ᱤᱝᱞᱤᱥ ᱢᱟᱱᱮ ᱡᱚᱛᱚ ᱠᱷᱚᱱ ᱵᱷᱟᱥᱟ ᱠᱷᱚᱱ ᱥᱴᱮᱱᱰᱟᱨᱰ ᱦᱚᱛᱮᱡ ᱛᱮ ᱤᱝᱞᱤᱥ ᱠᱚ ᱦᱳᱭ, ᱦᱳᱭ, ᱚᱱᱟ ᱤᱱᱴᱟᱨᱱᱮᱥᱱᱟᱞ ᱞᱮᱝᱜᱩᱭᱮᱡᱽ ᱢᱮᱱᱛᱮ᱾ ᱠᱚᱢᱤᱭᱩᱱᱤᱠᱮᱥᱚᱱ ᱵᱷᱟᱥᱟ ᱦᱤᱥᱟᱹᱵ ᱛᱮ᱾ ᱟᱵᱚᱣᱟᱜ ᱵᱷᱟᱥᱟ ᱩᱱ ᱥᱚᱢᱚᱭ ᱩᱱᱟᱹᱜ ᱡᱩᱫᱤ ᱯᱨᱚᱪᱟᱨ ᱛᱟᱦᱮᱸ ᱠᱚᱜ, ᱦᱚᱭᱛᱳ ᱟᱵᱚᱣᱟᱜ ᱵᱷᱟᱥᱟ ᱪᱟᱹᱞᱩ ᱠᱚᱜᱼᱟ ᱠᱚᱢᱤᱭᱩᱱᱤᱠᱮᱥᱚᱱ ᱵᱷᱟᱥᱟ ᱢᱮᱱᱛᱮ᱾ ᱛᱚ ᱱᱩᱱᱟᱹᱜ ᱫᱟᱢᱤ ᱵᱷᱟᱥᱟ, ᱱᱩᱱᱟᱹᱜ ᱩᱪᱪᱚ ᱢᱟᱱ ᱨᱮᱭᱟᱜ ᱵᱷᱟᱥᱟ ᱟᱵᱚ ᱪᱮᱫᱟᱜ ᱵᱚᱱ ᱵᱟᱹᱲᱤᱡᱟ? ᱦᱳᱭ, ᱦᱳᱭ, ᱵᱟᱝ, ᱱᱚᱣᱟ ᱫᱚ ᱟᱹᱰᱤ ᱡᱚᱛᱷᱟᱛ ᱠᱟᱛᱷᱟ ᱜᱮ ᱚᱵᱚᱥᱥᱚ ᱞᱟᱹᱭ ᱥᱚᱫᱚᱨ ᱦᱩᱭᱮᱱᱟ᱾ ᱟᱨ ᱱᱚᱣᱟ ᱦᱚᱸ ᱪᱤᱱᱛᱟᱹ ᱵᱷᱟᱵᱽᱱᱟ ᱫᱚ ᱵᱚᱦᱚᱜ ᱨᱮᱫᱚ ᱢᱮᱱᱟᱜ ᱜᱮᱭᱟ, ᱠᱟᱨᱚᱱ ᱜᱨᱟᱢᱟᱴᱤᱠᱮᱞ ᱞᱮᱠᱟᱛᱮ ᱢᱤᱫᱴᱮᱱ ᱡᱚᱠᱷᱚᱱ ᱜᱮ ᱟᱪᱮᱫ ᱟᱪᱮᱫᱤᱭᱟᱹ ᱠᱚ ᱥᱮᱬᱟ ᱟᱠᱚ ᱦᱩᱭᱩᱜᱼᱟ ᱯᱟᱹᱴᱷᱩᱣᱟᱹ ᱠᱚ, ᱛᱚᱠᱷᱚᱱ ᱫᱚ ᱦᱟᱸᱜ ᱥᱚᱢᱯᱩᱨᱱᱚ ᱞᱟᱹᱭ ᱟᱠᱚ ᱦᱩᱭᱩᱜᱼᱟ ᱡᱮ ᱱᱚᱣᱟ ᱫᱚ ᱱᱚᱣᱟ ᱠᱟᱱᱟ, ᱱᱚᱣᱟ ᱫᱚ ᱱᱚᱣᱟ ᱠᱟᱱᱟ᱾ ᱢᱮᱱᱠᱷᱟᱱ ᱨᱚᱲ ᱨᱚᱯᱚᱲ ᱥᱚᱢᱚᱭ ᱜᱮ ᱡᱚᱠᱷᱚᱱ ᱜᱮ ᱢᱤᱫᱴᱮᱱ ᱥᱚᱢᱢᱟᱱ ᱠᱟᱛᱷᱟ ᱦᱤᱡᱩᱜᱼᱟ, ᱩᱱ ᱥᱚᱢᱚᱭ ᱜᱮ ᱟᱹᱵᱤᱱ, ᱟᱹᱞᱤᱧ, ᱵᱮᱱ ᱱᱚᱝᱠᱟᱱ ᱠᱟᱛᱷᱟ ᱠᱚ ᱩᱰᱩᱠᱚᱜᱼᱟ ᱢᱚᱪᱟ ᱠᱷᱚᱱ᱾ ᱵᱟᱝ, ᱵᱟᱝ, ᱚᱸᱰᱮ ᱫᱚ ᱚᱱᱮ ᱤᱧ ᱡᱟᱦᱟᱸᱧ ᱢᱮᱱᱫᱟ, ᱚᱸᱰᱮ ᱫᱚ ᱤᱭᱟᱹ ᱢᱮ, ᱚᱱᱟ ᱜᱚᱝᱠᱮᱢ ᱢᱮᱱᱟ, ᱜᱚᱝᱠᱮ᱾ ᱡᱮᱢᱚᱱ ᱢᱟᱱᱰᱤ ᱜᱚᱝᱠᱮ, ᱜᱚᱝᱠᱮ ᱟᱵᱚᱣᱟᱜ ᱱᱚᱣᱟ ᱫᱚ ᱠᱟᱱᱟ᱾ ᱦᱳᱭ᱾ ᱤᱧᱟᱹᱜ ᱵᱩᱡᱽ ᱛᱮᱫᱚ᱾ ᱟᱪᱪᱷᱟ, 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 ᱟᱪᱪᱷᱟ᱾ ᱦᱳᱭ, ᱟᱫᱚ ᱦᱚᱸᱜᱼᱚ ᱱᱟ ᱵᱮᱯᱟᱨ ᱨᱮ ᱦᱟᱸᱜ ᱟᱹᱰᱤ ᱜᱟᱱ ᱜᱮ ᱢᱚᱴᱟᱢᱩᱴᱤ ᱟᱹᱰᱤ ᱜᱟᱱ ᱦᱚᱲ ᱜᱮ ᱦᱟᱸᱜ ᱥᱚᱲᱚ ᱵᱚᱞᱚ ᱟᱠᱟᱱᱟ, ᱟᱫᱚ ᱠᱤᱪᱷᱩ ᱜᱟᱱ ᱦᱚᱲ ᱫᱚᱠᱚ ᱥᱟᱵ ᱫᱚᱦᱚ ᱟᱠᱟᱫ ᱜᱮᱭᱟ᱾ ᱢᱟᱨᱟᱝ ᱢᱟᱨᱟᱝ ᱦᱚᱲ ᱠᱚᱦᱚᱸ ᱠᱚ ᱥᱟᱵ ᱫᱚᱦᱚ ᱟᱠᱟᱫ ᱜᱮᱭᱟ᱾ ᱠᱟᱛᱷᱟ ᱦᱩᱭᱩᱜ ᱠᱟᱱᱟ ᱪᱮᱫ ᱞᱮᱠᱟ? ᱟᱥᱚᱞᱮ ᱠᱟᱛᱷᱟ ᱦᱩᱭᱩᱜ ᱠᱟᱱᱟ, ᱟᱥᱚᱞᱮ ᱱᱚᱣᱟ ᱵᱟᱹᱲᱛᱤ ᱤᱫᱤᱜ ᱠᱟᱱᱟ᱾ ᱦᱳᱭ, ᱟᱫᱚ ᱡᱟᱦᱟᱸᱭ ᱦᱮᱣᱟ ᱟᱠᱟᱱᱟ, ᱤᱧ ᱡᱚᱠᱷᱚᱱ ᱠᱟᱹᱴᱤᱡ ᱤᱧ ᱛᱟᱦᱮᱸ ᱞᱮᱱᱟ ᱥᱮ, ᱤᱧ ᱡᱚᱠᱷᱚᱱ ᱠᱟᱹᱴᱤᱡ ᱤᱧ ᱛᱟᱦᱮᱸ ᱞᱮᱱᱟ ᱥᱮ, ᱛᱚ ᱩᱱ ᱫᱚ ᱱᱚᱣᱟ ᱫᱚ ᱵᱮᱱ ᱵᱤᱱ ᱠᱟᱛᱷᱟ ᱫᱚ ᱤᱧ ᱫᱚ ᱵᱟᱝ ᱜᱤᱧ ᱟᱸᱡᱚᱢ ᱟᱠᱟᱫᱟ᱾ ᱟᱪᱪᱷᱟ, ᱟᱪᱪᱷᱟ᱾ ᱵᱟᱝ ᱜᱤᱧ ᱟᱸᱡᱚᱢ ᱟᱠᱟᱫᱟ᱾ ᱮᱵᱚᱝ ᱟᱞᱮ ᱡᱚᱠᱷᱚᱱ ᱞᱮ ᱚᱞᱪᱤᱠᱤ ᱠᱚᱞᱮ ᱯᱟᱲᱦᱟᱜ ᱠᱟᱱ ᱛᱟᱦᱮᱸᱱ, ᱩᱱ ᱥᱚᱢᱚᱭ ᱦᱚᱸ ᱵᱟᱝ ᱛᱟᱦᱮᱸ ᱞᱮᱱᱟ᱾ ᱱᱚᱣᱟ ᱫᱚ ᱱᱚᱜᱼᱚ ᱱᱚᱣᱟ ᱠᱚᱭᱮᱠ ᱥᱮᱨᱢᱟ ᱠᱷᱚᱱ ᱮᱛᱚ ᱥᱟᱨ ᱵᱚᱞᱚ ᱟᱠᱟᱱ ᱛᱟᱵᱚᱱᱟ ᱥᱮ ᱟᱵᱚᱣᱟᱜ ᱵᱷᱟᱥᱟ ᱨᱮ᱾ ᱟᱫᱚ ᱱᱤᱛᱚᱜ ᱫᱚ ᱱᱚᱝᱠᱟ ᱦᱩᱭ ᱟᱠᱟᱱᱟ, ᱡᱟᱦᱟᱸᱭ ᱦᱚᱭᱛᱳ ᱚᱱᱠᱟᱱᱤᱡ ᱥᱚᱢᱢᱟᱱ ᱵᱮᱠᱛᱤ ᱡᱩᱫᱤ ᱮᱢᱱᱤ ᱯᱞᱮᱱ ᱮ ᱨᱚᱲᱟ, ᱯᱞᱮᱱ ᱨᱚᱲᱟᱭ ᱦᱩᱭᱩᱜᱼᱟ, ᱛᱟᱦᱞᱮ ᱢᱮᱱᱟ ᱚᱥᱚᱢᱢᱟᱱ ᱞᱮᱠᱟᱭ ᱵᱩᱡᱟ᱾ ᱦᱮᱸ, ᱦᱮᱸ, ᱚᱱᱮᱢ ᱢᱮᱱ ᱟᱫᱚ ᱚᱱᱠᱟ ᱱᱤᱝᱠᱟᱱ ᱦᱚᱲ ᱦᱚᱸ ᱥᱚᱝᱠᱚᱴ ᱵᱩᱡᱩᱜᱼᱟ ᱡᱮ ᱛᱟᱦᱞᱮ ᱚᱱᱟ ᱵᱮᱱ ᱟᱛᱮᱫ ᱜᱮ ᱨᱚᱲ ᱞᱮᱠᱷᱟᱱ ᱡᱩᱛᱩᱜᱼᱟ? ᱠᱟᱨᱚᱱ ᱟᱭᱢᱟ ᱦᱚᱲ ᱠᱚ ᱵᱮᱵᱚᱦᱟᱨᱮᱜᱼᱟ, ᱛᱟᱦᱞᱮ ᱚᱱᱟ ᱨᱚᱲ ᱞᱮᱠᱷᱟᱱ ᱜᱮ ᱡᱩᱛᱩᱜᱼᱟ ᱥᱮ ᱯᱞᱮᱱ ᱨᱚᱲ ᱞᱮᱠᱷᱟᱱ ᱜᱮ ᱡᱩᱛᱩᱜᱼᱟ? ᱴᱷᱤᱠ, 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 ᱴᱷᱤᱠ᱾ ᱟᱪᱪᱷᱟ, ᱴᱷᱤᱠ ᱟᱪᱷᱮ, ᱱᱚᱣᱟ ᱫᱚ ᱤᱧ ᱫᱚ ᱟᱞᱚᱢ ᱢᱚᱱᱮᱭᱟ ᱡᱮ ᱤᱧ ᱱᱚᱣᱟ ᱫᱳᱥᱤᱧ ᱠᱟᱱᱟᱭ ᱢᱮᱱᱛᱮ ᱫᱚ᱾ ᱦᱳᱭ, ᱱᱚᱣᱟ ᱫᱚ ᱟᱵᱚ ᱡᱚᱛᱚ ᱦᱚᱲᱟᱜ ᱠᱟᱛᱷᱟ ᱜᱮ, ᱡᱚᱛᱚ ᱦᱚᱲ ᱜᱮ ᱫᱳᱥᱤ ᱠᱟᱱᱟ ᱵᱚᱱ, ᱡᱚᱛᱚ ᱦᱚᱲ ᱜᱮ ᱵᱚᱱ ᱥᱩᱫᱷᱨᱟᱣ ᱢᱟ᱾ ᱦᱳᱭ, ᱦᱳᱭ, ᱦᱳᱭ᱾ ᱟᱨ ᱟᱯᱮ ᱫᱚ ᱵᱤᱥᱮᱥ ᱠᱟᱭᱛᱮ ᱡᱮᱦᱮᱛᱩ ᱤᱭᱩᱴᱤᱭᱩᱵᱟᱨ ᱠᱟᱱᱟ ᱯᱮ᱾ ᱦᱳᱭ᱾ ᱵᱟᱝ, ᱟᱹᱰᱤ ᱵᱮᱥ, ᱱᱚᱣᱟ ᱫᱚ ᱟᱹᱰᱤ ᱵᱮᱥ ᱯᱚᱭᱮᱱᱴ ᱤᱫᱤ ᱠᱟᱛᱮ ᱦᱚᱭᱛᱳ ᱱᱚᱣᱟ ᱜᱟᱞᱚᱪ ᱦᱩᱭᱱᱟ, ᱦᱳᱭ᱾ ᱦᱮᱸ, ᱡᱚᱦᱟᱨ, ᱡᱚᱦᱟᱨ᱾ ᱟᱨ ᱤᱧ ᱫᱚ ᱱᱤᱱᱟᱹᱜ ᱜᱮᱞᱤᱧ ᱢᱮᱱᱟ᱾ ᱴᱤᱠᱟᱹᱨᱟᱢ ᱫᱟ, ᱴᱤᱠᱟᱹᱨᱟᱢ ᱫᱟ᱾ ᱦᱮᱞᱳ, ᱴᱤᱠᱟᱹᱨᱟᱢ ᱫᱟ᱾ ᱦᱮᱸ, ᱟᱸᱡᱚᱢᱮᱫᱟᱹᱧ᱾ ᱦᱮᱸ, ᱟᱢᱟᱜ ᱠᱤᱪᱷᱩ ᱡᱟᱦᱟᱱᱟᱜ ᱢᱮᱱ ᱨᱮᱭᱟᱜ ᱢᱮᱱᱟᱜ ᱛᱟᱢᱟ? ᱚ, ᱛᱟᱦᱞᱮ ᱩᱱᱤ ᱵᱟᱹᱵᱩᱣᱟᱜ ᱯᱚᱨᱤᱪᱚᱭ ᱟᱨ ᱫᱚᱦᱲᱟᱧ ᱦᱟᱛᱟᱣ ᱞᱮᱜᱮ᱾ ᱦᱳᱭ, ᱟᱨ ᱤᱧᱟᱹᱜ ᱯᱚᱨᱤᱪᱚᱭ ᱫᱚ ᱦᱟᱸᱜ ᱵᱮᱝᱜᱚᱞ ᱯᱚᱱᱚᱛ ᱜᱮ, ᱵᱮᱸᱠᱩᱲᱟ ᱰᱤᱥᱴᱨᱤᱠᱴ, ᱪᱷᱟᱛᱱᱟ ᱛᱷᱟᱱᱟ᱾ ᱟᱨ ᱤᱧᱟᱹᱜ ᱧᱩᱛᱩᱢ ᱫᱚ ᱨᱟᱢᱞᱟᱞ ᱢᱟᱱᱰᱤ, ᱟᱨ ᱪᱮᱱᱮᱞ ᱥᱳᱥᱟᱞ ᱢᱤᱰᱤᱭᱟ ᱡᱟᱦᱟᱸᱧ ᱪᱟᱹᱞᱩᱭᱮᱫᱼᱟ, ᱚᱱᱟ ᱫᱚ ᱥᱟᱶᱛᱟ ᱮᱵᱷᱮᱱ᱾ ᱥᱟᱶᱛᱟ ᱮᱵᱷᱮᱱ, ᱦᱮᱸ? ᱦᱳᱭ, ᱦᱳᱭ, ᱦᱳᱭ᱾ ᱟᱪᱪᱷᱟ, ᱵᱟᱹᱵᱩ, ᱛᱟᱦᱞᱮ ᱛᱤᱱᱟᱹᱜ ᱫᱤᱱ ᱱᱚᱣᱟ ᱫᱚ ᱪᱟᱹᱞᱩ ᱠᱟᱛᱮ ᱦᱩᱭ ᱠᱟᱱ ᱛᱟᱢᱟ? ᱱᱚᱣᱟ ᱢᱚᱴᱟᱢᱩᱴᱤ 2020 ᱢᱩᱪᱟᱹᱫ ᱥᱮᱱ ᱠᱷᱚᱡ ᱥᱴᱟᱨᱴ ᱟᱠᱟᱱᱟ ᱱᱚᱣᱟ ᱫᱚ᱾ ᱟᱫᱚ ᱚᱱᱠᱟ ᱞᱮᱠᱟ ᱛᱚ ᱦᱟᱸᱜ ᱩᱱᱟᱹᱜ ᱜᱟᱱ ᱱᱚᱣᱟ ᱨᱮ ᱨᱟᱱᱤᱝ ᱨᱮ ᱵᱟᱹᱧ ᱛᱟᱦᱮᱸ ᱠᱟᱱᱟ᱾ ᱟᱭᱢᱟ ᱜᱟᱱ ᱮᱰᱩᱠᱮᱥᱚᱱ ᱯᱟᱨᱯᱟᱥ ᱛᱮ ᱦᱟᱱᱟ ᱱᱤᱭᱟᱹ ᱠᱚ ᱥᱟᱵ ᱥᱟᱢᱴᱟᱣ ᱤᱫᱤ ᱦᱩᱭᱩᱜᱼᱟ᱾ ᱢᱟᱱᱮ ᱱᱤᱝᱠᱟᱱ ᱦᱚᱲ ᱦᱚᱸ ᱮᱰᱩᱠᱮᱥᱚᱱ ᱞᱟᱭᱤᱱ ᱨᱮ ᱢᱤᱱᱟᱹᱧ ᱜᱮᱭᱟ᱾ ᱛᱟᱦᱚᱞᱮ ᱠᱷᱟᱱ ᱚᱱᱠᱟ ᱚᱱᱠᱟᱛᱮ ᱱᱚᱜᱼᱚᱭ ᱵᱟᱹᱭ ᱵᱟᱹᱭᱛᱮ ᱧᱮᱞ ᱤᱫᱤ ᱦᱩᱭᱩᱜ ᱠᱟᱱᱟ ᱡᱮ ᱵᱟᱝ, ᱜᱨᱟᱣᱩᱱᱰ ᱡᱤᱨᱳ ᱨᱮ ᱪᱟᱞᱟᱣ ᱠᱟᱛᱮ ᱢᱤᱫᱴᱮᱱ ᱥᱚᱢᱚᱥᱥᱟ ᱥᱚᱢᱟᱫᱷᱟᱱ ᱥᱮ ᱥᱚᱢᱟᱡᱽ ᱛᱟᱞᱟᱨᱮ ᱫᱟᱭᱟ ᱫᱩᱞᱟᱹᱲ ᱜᱚᱨᱚᱡᱽ ᱢᱤᱫᱴᱮᱱ ᱦᱤᱡᱩᱜ ᱠᱟᱱᱟ, ᱵᱩᱡᱩᱜ ᱠᱟᱱᱟ᱾ ᱛᱟᱦᱚᱞᱮ ᱥᱮᱭ ᱡᱮᱦᱮᱛᱩ ᱡᱚᱠᱷᱚᱱ ᱠᱟᱹᱢᱤ ᱦᱩᱭᱩᱜ ᱠᱟᱱ ᱜᱮᱭᱟ, ᱵᱟᱝᱢᱟ ᱛᱟᱦᱚᱞᱮ ᱢᱤᱫᱴᱮᱱ ᱪᱮᱱᱮᱞ ᱵᱮᱱᱟᱣ ᱦᱩᱭ ᱞᱮᱱ ᱜᱮ, ᱚᱱᱠᱟ ᱠᱟᱛᱮᱫ ᱜᱮ ᱦᱟᱸᱜ ᱟᱬᱜᱚ ᱦᱩᱭ ᱟᱠᱟᱱᱟ᱾ ᱟᱨ ᱱᱤᱛᱚᱜ ᱡᱚᱠᱷᱚᱱ ᱧᱮᱞ ᱦᱩᱭᱩᱜ ᱠᱟᱱᱟ ᱵᱟᱝ ᱢᱤᱫᱴᱮᱱ ᱨᱮᱥᱯᱚᱱᱥ ᱧᱟᱢᱚᱜ ᱠᱟᱱᱟ ᱟᱨ ᱠᱚᱱᱴᱟᱠᱴ ᱨᱮ ᱧᱟᱯᱟᱢ ᱠᱟᱛᱮ ᱨᱚᱯᱚᱲ ᱠᱚ, ᱱᱚᱣᱟ ᱟᱹᱰᱤ ᱜᱟᱱ ᱞᱤᱧ ᱠᱩᱥᱤᱭᱟᱜᱼᱟ᱾ ᱥᱮ ᱟᱹᱰᱤ ᱜᱟᱱᱤᱧ ᱠᱩᱥᱤᱭᱟᱜᱼᱟ᱾ ᱟᱫᱚ ᱱᱚᱣᱟ ᱠᱚ ᱠᱷᱮᱛᱨᱮ ᱡᱮ ᱵᱟᱝ ᱛᱟᱦᱚᱞᱮ ᱟᱵᱚ ᱥᱚᱢᱟᱡᱽ ᱨᱮᱱᱟᱜ ᱠᱟᱛᱷᱟ ᱛᱩᱱᱠᱷᱤ ᱛᱚᱞᱟᱥ ᱥᱮ ᱢᱟᱨᱟᱝ ᱢᱟᱨᱟᱝ ᱦᱚᱲ ᱥᱟᱛᱮ ᱨᱚᱯᱚᱲ, ᱩᱱᱠᱩ ᱪᱮᱫ ᱞᱮᱠᱟᱱ ᱥᱟᱸᱫᱮᱥ ᱠᱚ ᱜᱤᱰᱤᱭᱮᱫᱼᱟ ᱥᱚᱢᱟᱡᱽ ᱛᱟᱞᱟᱨᱮ, ᱡᱟᱦᱟᱸ ᱟᱹᱨᱩ ᱯᱷᱮᱨᱟᱣ ᱞᱮᱠᱟᱱᱟᱜ ᱠᱟᱛᱷᱟ ᱥᱮ ᱡᱟᱦᱟᱸᱭᱟᱜ ᱥᱚᱢᱟᱡᱽ ᱥᱮ ᱟᱵᱚᱣᱟᱜ ᱞᱟᱦᱟᱱᱛᱤ ᱥᱮᱱ ᱤᱫᱤ ᱨᱮᱱᱟᱜ ᱠᱟᱛᱷᱟ, ᱱᱚᱣᱟ ᱠᱚ ᱡᱮᱢᱚᱱ ᱵᱩᱜᱤᱭᱟᱜ ᱨᱮᱦᱚᱸ ᱵᱟᱹᱲᱤᱡᱟᱜ ᱥᱚᱢᱟᱡᱽ ᱛᱟᱞᱟᱨᱮ ᱥᱚᱫᱚᱨ ᱦᱤᱡᱩᱜ ᱢᱟ, ᱱᱚᱣᱟ ᱪᱤᱱᱛᱟᱹ ᱵᱷᱟᱵᱽᱱᱟ ᱠᱟᱛᱮ ᱦᱟᱸᱜ ᱪᱮᱱᱮᱞ ᱪᱟᱹᱞᱩ ᱦᱩᱭᱩᱜ ᱠᱟᱱᱟ᱾ ᱛᱚᱵᱮ ᱮᱠᱫᱚᱢ ᱥᱚᱢᱯᱩᱨᱱᱚ ᱰᱤᱯᱞᱤ ᱫᱚ ᱦᱟᱸᱜ ᱱᱚᱣᱟ ᱪᱮᱱᱮᱞ ᱨᱮ ᱟᱹᱣᱨᱤ ᱵᱚᱞᱚᱜ ᱦᱩᱭᱩᱜᱼᱟ᱾ ᱛᱚᱵᱮ ᱢᱚᱱᱮ ᱦᱩᱭᱩᱜ ᱠᱟᱱᱟ ᱡᱚᱠᱷᱚᱱ ᱱᱚᱣᱟ ᱨᱮ ᱟᱬᱜᱚ ᱦᱩᱭ ᱠᱟᱱᱟ ᱟᱨ ᱨᱮᱥᱯᱚᱱᱥ ᱧᱟᱢᱚᱜ ᱠᱟᱱᱟ, ᱢᱟᱱᱮ ᱱᱚᱣᱟ ᱜᱮ ᱠᱟᱹᱢᱤ ᱤᱫᱤᱭᱟᱞᱤᱧ ᱥᱮ ᱠᱟᱹᱢᱤ ᱤᱫᱤᱭᱟᱹᱧ ᱞᱟᱦᱟ ᱥᱮᱫ᱾ ᱟᱪᱪᱷᱟ, ᱟᱪᱪᱷᱟ᱾ ᱟᱫᱚ ᱤᱧᱟᱹᱜ ᱩᱯᱨᱩᱢ ᱫᱚ ᱦᱩᱭᱩᱜ ᱠᱟᱱᱟ ᱴᱤᱠᱟᱹᱨᱟᱢ ᱦᱮᱢᱵᱨᱚᱢ, ᱦᱮᱸ ᱥᱮ? ᱟᱪᱪᱷᱟ, ᱦᱳᱭ, ᱥᱟᱨᱦᱟᱣ ᱜᱮ᱾ ᱤᱧ ᱫᱚ ᱦᱟᱸᱜ ᱥᱟᱹᱨᱤ ᱫᱷᱚᱨᱚᱢ ᱜᱚᱵᱮᱥᱚᱠ ᱠᱟᱱ ᱛᱟᱵᱚᱱᱟᱹᱧ, ᱜᱩᱨᱩ ᱦᱚᱸ ᱠᱟᱱ ᱛᱟᱵᱚᱱᱟᱹᱧ᱾ ᱟᱯᱮ 2014 ᱥᱟᱞ ᱨᱮ ᱟᱯᱮ ᱚᱱᱟ ᱪᱷᱟᱛᱱᱟ ᱵᱚᱱᱚᱜᱨᱟᱢ ᱨᱮ ᱟᱱᱛᱚᱨᱡᱟᱛᱤᱠ ᱥᱟᱹᱨᱤ ᱫᱷᱚᱨᱚᱢ ᱪᱟᱸᱫᱚ ᱵᱚᱸᱜᱟ ᱩᱭᱦᱟᱹᱨ ᱢᱮᱞᱟᱧ ᱠᱚᱨᱟᱣ ᱟᱹᱜᱩ ᱦᱚᱴᱚ ᱠᱟᱜᱼᱟ᱾ ᱟᱪᱪᱷᱟ, ᱟᱪᱪᱷᱟ, ᱟᱪᱪᱷᱟ᱾ ᱛᱤᱱᱟᱹᱜ ᱥᱟᱞ ᱨᱮ? 2014 ᱥᱟᱞ ᱨᱮ᱾ ᱟᱪᱪᱷᱟ, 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 ᱦᱳᱭ᱾ ᱛᱷᱚᱲᱟ ᱫᱷᱟᱨᱟ ᱱᱤᱝᱠᱟᱱ ᱦᱚᱲ ᱫᱚ ᱠᱟᱹᱴᱤᱡ ᱛᱷᱚᱲᱟ ᱱᱟᱥᱮᱱᱟᱜ ᱡᱩᱱᱤᱭᱟᱨ ᱧᱚᱜ ᱜᱮ, ᱩᱱᱟᱹᱜ ᱥᱮᱬᱟ ᱦᱟᱸᱜ, ᱩᱱᱟᱹᱜ ᱤᱫᱤ ᱠᱟᱛᱮ, ᱥᱚᱢᱟᱡᱽ ᱤᱫᱤ ᱠᱟᱛᱮ ᱦᱚᱸ ᱦᱚᱭᱛᱳ ᱩᱱᱟᱹᱜ ᱵᱟᱲᱟᱭ ᱵᱟᱝ ᱛᱟᱦᱮᱸ ᱠᱟᱱᱟ᱾ ᱦᱮᱸ, ᱟᱫᱚ ᱥᱮᱬᱟᱭᱟᱠᱚ, ᱚᱠᱚᱭ ᱦᱚᱸᱛᱚ ᱵᱟᱵᱚᱱ ᱡᱚᱱᱢᱚ ᱟᱹᱜᱩ ᱛᱚᱨᱟ ᱟᱠᱟᱫᱟ, ᱦᱮᱸ ᱥᱮ? ᱦᱳᱭ, ᱦᱳᱭ᱾ ᱦᱮᱸ, ᱛᱟᱦᱚᱞᱮ ᱵᱟᱹᱵᱩ, ᱯᱚᱲᱟᱥᱩᱱᱟ ᱫᱚ ᱱᱤᱛᱚᱜ ᱫᱚ ᱚᱠᱟ, ᱪᱮᱫ ᱠᱚ? ᱯᱚᱲᱟᱥᱩᱱᱟ ᱢᱮᱱᱛᱮ ᱫᱚ ᱦᱟᱸᱜ ᱱᱤᱛᱚᱜ ᱜᱨᱮᱡᱩᱭᱮᱥᱚᱱ ᱪᱟᱹᱞᱩᱜ ᱠᱟᱱᱟ, ᱛᱷᱟᱨᱰ ᱤᱭᱟᱨ᱾ ᱟᱪᱪᱷᱟ, ᱟᱪᱪᱷᱟ᱾ ᱦᱳᱭ, ᱥᱳᱥᱤᱭᱳᱞᱚᱡᱤ ᱚᱱᱟᱨᱥ ᱱᱤᱛᱚᱜ ᱦᱩᱭᱩᱜ ᱠᱟᱱᱟ ᱦᱟᱸᱜ, ᱜᱨᱮᱡᱩᱭᱮᱥᱚᱱ ᱛᱷᱟᱨᱰ ᱤᱭᱟᱨ ᱪᱟᱹᱞᱩᱜ ᱠᱟᱱᱟ᱾ ᱟᱪᱪᱷᱟ, ᱟᱪᱪᱷᱟ᱾ ᱦᱳᱭ᱾ ᱢᱮᱱᱫᱚ ᱚᱠᱟ ᱠᱚᱞᱮᱡᱽ ᱠᱚᱨᱮᱢ ᱠᱚᱨᱟᱣ ᱮᱫᱟ? ᱱᱚᱣᱟ ᱫᱚ ᱦᱟᱸᱜ ᱱᱤᱛᱚᱜ ᱫᱷᱟᱹᱵᱤᱡ ᱛᱮ, ᱞᱟᱦᱟᱛᱮ ᱡᱚᱠᱷᱚᱱ, ᱰᱤᱥᱴᱟᱵ ᱦᱤᱡᱩᱜ ᱠᱟᱱᱟ, ᱚᱠᱚᱭ ᱪᱚ ᱥᱟᱣᱩᱱᱰ ᱠᱚ ᱨᱚᱲᱮᱫᱼᱟ᱾ ᱱᱚᱣᱟ ᱫᱚ ᱡᱤᱛᱮᱱ ᱫᱟ ᱚᱲᱟᱜ ᱠᱚ᱾ ᱟᱪᱪᱷᱟ, ᱟᱪᱪᱷᱟ, ᱟᱪᱪᱷᱟ᱾ ᱢᱟᱱᱮ ᱡᱟᱦᱟᱸ ᱵᱟᱸᱠᱩᱲᱟ ᱥᱚᱢᱢᱮᱞᱚᱱᱤ ᱠᱚᱞᱮᱡᱽ ᱢᱮᱱᱟᱜᱼᱟ, ᱚᱸᱰᱮ ᱦᱟᱸᱜ ᱯᱩᱭᱞᱩ ᱯᱟᱲᱦᱟᱜ ᱦᱩᱭᱩᱜ ᱠᱟᱱ ᱛᱟᱦᱮᱱᱟ ᱰᱟᱭᱨᱮᱠᱴ ᱞᱟᱭᱤᱱ ᱛᱮ, ᱡᱟᱦᱟᱸ ᱫᱚ ᱥᱮᱠᱮᱱᱰ ᱤᱭᱟᱨ ᱦᱟᱹᱵᱤᱡ ᱪᱟᱞᱟᱣ ᱦᱩᱭ ᱞᱮᱱᱟ᱾ ᱛᱚᱠᱷᱚᱱ ᱩᱱ ᱥᱚᱢᱚᱭ ᱟᱫᱚ ᱟᱨᱢᱤ ᱨᱮ, ᱰᱤᱯᱷᱮᱱᱥ ᱞᱟᱭᱤᱱ ᱟᱨᱢᱤ ᱨᱮ ᱮᱯᱞᱟᱭ ᱦᱩᱭ ᱞᱮᱱᱟ 2015 ᱥᱟᱞ ᱨᱮ᱾ ᱟᱫᱚ ᱟᱨᱢᱤ ᱨᱮᱱᱟᱜ ᱯᱨᱤᱯᱟᱨᱮᱥᱚᱱ, ᱢᱟᱱᱮ ᱢᱟᱴᱷ ᱢᱮᱰᱤᱠᱮᱞ ᱠᱚᱢᱯᱞᱤᱴ ᱠᱟᱛᱮᱫ ᱟᱨᱢᱤ ᱨᱮᱱᱟᱜ ᱡᱟᱦᱟᱸ ᱯᱨᱤᱯᱟᱨᱮᱥᱚᱱ ᱟᱨ ᱥᱮᱠᱮᱱᱰ ᱤᱭᱟᱨ ᱨᱮᱱᱟᱜ ᱯᱨᱤᱯᱟᱨᱮᱥᱚᱱ ᱢᱤᱫ ᱫᱷᱟᱣ ᱛᱮ ᱯᱚᱨᱤᱠᱠᱷᱟ ᱛᱟᱦᱮᱸ ᱠᱟᱱᱟ᱾ ᱟᱫᱚ ᱩᱱ ᱥᱚᱢᱚᱭ ᱢᱚᱱᱮ ᱦᱩᱭᱱᱟ ᱡᱮ ᱵᱟᱝᱢᱟ ᱛᱟᱦᱚᱞᱮ ᱪᱟᱹᱠᱨᱤ ᱨᱮᱱᱟᱜ ᱡᱮᱦᱮᱛᱩ ᱯᱚᱨᱤᱠᱠᱷᱟ ᱠᱟᱱᱟ, ᱱᱚᱣᱟ ᱜᱮ ᱜᱩᱨᱩᱛᱛᱚ ᱮᱢ ᱦᱩᱭ ᱞᱮᱱ ᱜᱮᱭᱟ᱾ ᱟᱨ ᱟᱵᱚ ᱵᱤᱥᱮᱥ ᱠᱚᱨᱮ ᱥᱟᱱᱛᱟᱲ ᱜᱤᱫᱽᱨᱟᱹ ᱚᱠᱚᱭᱮ ᱟᱹᱭᱩᱨ ᱢᱮᱭᱟ, ᱟᱹᱭᱩᱨᱤᱭᱟᱹ ᱚᱱᱠᱟ ᱵᱟᱝ ᱛᱟᱦᱮᱸ ᱠᱷᱟᱹᱛᱤᱨ ᱩᱱ ᱥᱚᱢᱚᱭ ᱤᱝᱞᱤᱥ ᱵᱷᱟᱨᱥᱮᱱ ᱠᱚᱥᱪᱮᱱ, ᱛᱟᱦᱚᱞᱮ ᱵᱟᱝᱞᱟ ᱢᱟ ᱦᱟᱸᱜ ᱡᱚᱛᱚ ᱜᱮ ᱥᱟᱱᱟᱢᱟᱜ ᱤᱧ ᱵᱟᱲᱟᱭᱟ ᱥᱮ ᱦᱤᱱᱫᱤ ᱛᱮᱦᱚᱸ ᱢᱚᱴᱟᱢᱩᱴᱤᱧ ᱩᱫᱽᱫᱷᱟᱨ ᱫᱟᱲᱮᱭᱟᱜᱼᱟ, ᱢᱮᱱᱠᱷᱟᱱ ᱤᱝᱞᱤᱥ ᱫᱚ ᱦᱟᱸᱜ ᱩᱱᱟᱹᱜ ᱩᱫᱽᱫᱷᱟᱨ ᱚᱱᱠᱟ ᱵᱟᱝ ᱛᱟᱦᱮᱸ ᱠᱟᱱᱟ᱾ ᱛᱟᱦᱚᱞᱮ ᱚᱱᱟ ᱠᱷᱟᱹᱛᱤᱨ ᱢᱮᱱ ᱮᱠᱡᱟᱢ ᱨᱮ ᱠᱮᱱᱥᱮᱞ ᱦᱩᱭᱱᱟ ᱛᱷᱚᱲᱟ ᱜᱟᱱ ᱞᱟᱹᱜᱤᱫ᱾ ᱛᱟᱦᱚᱞᱮ ᱚᱱᱟ ᱯᱚᱨᱮ ᱯᱷᱤᱨ ᱟᱨᱚ ᱮᱰᱢᱤᱥᱚᱱ ᱦᱩᱭ ᱠᱟᱱᱟ, ᱡᱟᱦᱟᱸ ᱫᱚ ᱳᱯᱮᱱ ᱤᱭᱩᱱᱤᱵᱷᱟᱨᱥᱤᱴᱤ, ᱱᱮᱛᱟᱡᱤ ᱳᱯᱮᱱ ᱤᱭᱩᱱᱤᱵᱷᱟᱨᱥᱤᱴᱤ ᱠᱷᱚᱱᱟᱜ ᱱᱤᱛᱚᱜ ᱜᱨᱮᱡᱩᱭᱮᱥᱚᱱ ᱛᱷᱟᱨᱰ ᱤᱭᱟᱨ ᱪᱟᱹᱞᱩᱜ ᱠᱟᱱᱟ, ᱥᱳᱥᱤᱭᱳᱞᱚᱡᱤ ᱚᱱᱟᱨᱥ᱾ ᱟᱪᱪᱷᱟ, ᱳᱯᱮᱱ ᱤᱭᱩᱱᱤᱵᱷᱟᱨᱥᱤᱴᱤ ᱫᱚ ᱚᱠᱟᱴᱟᱜ ᱤᱭᱩᱱᱤᱵᱷᱟᱨᱥᱤᱴᱤ? ᱱᱚᱣᱟ ᱱᱮᱛᱟᱡᱤ ᱥᱩᱵᱷᱟᱥ ᱳᱯᱮᱱ ᱤᱭᱩᱱᱤᱵᱷᱟᱨᱥᱤᱴᱤ᱾ ᱟᱪᱪᱷᱟ, ᱟᱪᱪᱷᱟ, ᱴᱷᱤᱠ ᱜᱮᱭᱟ, ᱠᱚᱨᱟᱣ ᱛᱟᱵᱚᱱ ᱢᱮ, ᱦᱮᱸ᱾ ᱦᱳᱭ᱾ ᱟᱨ ᱡᱟᱦᱟᱸ ᱥᱟᱶᱛᱟ ᱮᱵᱷᱮᱱ ᱤᱭᱩᱴᱤᱭᱩᱵ ᱪᱮᱱᱮᱞ ᱮᱢ ᱠᱚᱨᱟᱣ ᱠᱟᱫᱟ, ᱱᱚᱣᱟ ᱦᱚᱸ ᱵᱷᱟᱹᱞᱤ ᱜᱮᱭᱟ᱾ ᱱᱚᱜᱼᱚᱭ ᱡᱮ ᱱᱚᱣᱟ ᱪᱮᱱᱮᱞ ᱛᱟᱞᱟᱛᱮ ᱜᱚᱴᱟ ᱵᱚᱱ ᱡᱳᱜᱟᱡᱳᱜᱚᱜ ᱠᱟᱱᱟ, ᱦᱮᱸ᱾ ᱦᱳᱭ, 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 ᱦᱳᱭ᱾ ᱟᱨ ᱚᱱᱟ ᱠᱷᱟᱹᱛᱤᱨ ᱜᱮ ᱱᱚᱣᱟ ᱠᱚᱱᱴᱟᱠᱴ ᱱᱟᱢᱵᱟᱨ ᱦᱟᱸᱜ ᱥᱠᱨᱤᱱ ᱨᱮ ᱮᱢ ᱦᱩᱭ ᱠᱟᱱᱟ, ᱡᱟᱛᱮ ᱟᱵᱚᱣᱟᱜ ᱥᱚᱢᱟᱡᱽ ᱨᱮᱱᱟᱜ ᱠᱟᱛᱷᱟ ᱞᱟᱹᱭ ᱞᱟᱹᱜᱤᱫ ᱡᱟᱛᱮ ᱦᱚᱲ ᱢᱤᱫᱴᱮᱱ ᱟᱹᱞᱤᱧ ᱥᱟᱛᱮᱜ ᱥᱮ ᱤᱧ ᱥᱟᱛᱮᱜ ᱠᱚ ᱠᱚᱱᱴᱟᱠᱴ ᱫᱟᱲᱮᱭᱟᱜ ᱢᱟ᱾ ᱦᱮᱸ, ᱦᱮᱸ᱾ ᱦᱳᱭ, ᱚᱱᱟ ᱞᱟᱹᱜᱤᱫ ᱦᱟᱸᱜ ᱥᱠᱨᱤᱱ ᱨᱮᱦᱚᱸ ᱱᱟᱢᱵᱟᱨ ᱮᱢ ᱦᱩᱭ ᱠᱟᱱᱟ᱾ ᱡᱩᱫᱤ ᱚᱱᱠᱟᱱᱟᱜ ᱟᱵᱚᱣᱟᱜ ᱥᱚᱢᱚᱥᱥᱟ ᱛᱟᱦᱮᱱᱟ ᱠᱤ ᱥᱚᱢᱟᱡᱽ ᱞᱟᱦᱟᱱᱛᱤ ᱨᱮᱱᱟᱜ ᱠᱤᱪᱷᱩ ᱠᱚᱱᱴᱮᱱᱴ ᱟᱛᱮᱫ ᱥᱮ ᱨᱚᱯᱚᱲ ᱛᱟᱦᱮᱱᱟ, ᱤᱧ ᱱᱚᱣᱟ ᱞᱟᱹᱜᱤᱫ ᱦᱚᱭᱛᱳ ᱜᱨᱟᱣᱩᱱᱰ ᱡᱤᱨᱳ ᱨᱮᱦᱚᱸᱧ ᱪᱟᱞᱟᱣ ᱫᱟᱲᱮᱭᱟᱜᱼᱟ ᱥᱮ ᱟᱯᱮ ᱠᱚ ᱥᱟᱞᱟᱜ ᱫᱩᱲᱩᱵ ᱯᱟᱱᱛᱮ ᱠᱟᱛᱮᱫ ᱥᱴᱮᱴᱢᱮᱱᱴ ᱦᱟᱛᱟᱣ ᱠᱤ ᱱᱚᱣᱟ ᱯᱷᱳᱱ ᱛᱟᱞᱟ ᱛᱮᱦᱚᱸ ᱵᱷᱚᱭᱮᱥ ᱠᱚᱞ ᱠᱤ ᱵᱷᱤᱰᱤᱭᱳ ᱠᱚᱞ ᱠᱟᱛᱮᱫ ᱦᱚᱸ ᱱᱚᱣᱟ ᱥᱚᱢᱟᱫᱷᱟᱱ ᱨᱮᱱᱟᱜ ᱤᱧ ᱯᱟᱥᱴᱟ ᱥᱮᱱ ᱠᱷᱚᱱ ᱠᱩᱨᱩᱢᱩᱴᱩᱭᱟᱹᱧ ᱡᱟᱛᱮ ᱯᱨᱚᱪᱟᱨ ᱯᱨᱚᱥᱟᱨᱚᱜ ᱢᱟ ᱟᱵᱚᱣᱟᱜ ᱥᱚᱢᱟᱡᱽ ᱛᱟᱞᱟᱨᱮ, ᱥᱟᱶᱛᱟ ᱛᱟᱞᱟᱨᱮ᱾ ᱟᱨ ᱤᱧ ᱦᱚᱸ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱤᱫᱤ ᱠᱟᱛᱮ ᱫᱚ 1986 ᱥᱟᱞ ᱠᱷᱚᱱ ᱜᱚᱵᱮᱥᱚᱱᱟᱧ ᱫᱷᱩᱨᱟᱹᱣ ᱟᱠᱟᱱ ᱛᱟᱵᱚᱱᱟ, ᱦᱮᱸ ᱥᱮ? ᱟᱪᱪᱷᱟ, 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 ᱟᱪᱪᱷᱟ᱾ 1986 ᱞᱮᱠᱟ ᱫᱚ ᱯᱨᱚᱛᱷᱚᱢ ᱵᱷᱟᱨᱚᱛ ᱵᱚᱨᱥᱚ ᱨᱮᱱ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱫᱚ ᱤᱧ᱾ ᱟᱪᱪᱷᱟ, ᱦᱮᱸ ᱥᱮ? ᱟᱪᱪᱷᱟ, ᱟᱪᱪᱷᱟ, ᱦᱳᱭ᱾ ᱟᱫᱚ ᱤᱧ ᱫᱚ ᱡᱚᱛᱚ ᱡᱟᱭᱜᱟ ᱨᱮ ᱰᱤᱵᱮᱴ ᱨᱤᱧ ᱛᱟᱦᱮᱱᱟ, ᱟᱫᱚ ᱠᱚᱭᱮᱠ ᱠᱚᱴᱟ ᱥᱮᱨᱢᱟ ᱤᱧ ᱦᱚᱸ ᱫᱚᱢᱮᱧ ᱥᱟᱨᱤᱨᱤᱠ ᱢᱟᱱᱚᱥᱤᱠ ᱛᱤᱧ ᱚᱥᱩᱵᱤᱫᱷᱟ ᱞᱮᱱᱟ᱾ ᱟᱪᱪᱷᱟ, ᱚᱱᱟ ᱫᱚ ᱠᱟᱹᱴᱤᱡ ᱛᱚ, ᱟᱫᱚ ᱡᱟᱠ, ᱱᱤᱛᱚᱜ ᱫᱚ ᱦᱟᱸᱜ ᱤᱧ ᱫᱚᱧ ᱪᱟᱞᱟᱣ ᱤᱫᱤᱭᱮᱫ ᱜᱮᱭᱟ᱾ ᱟᱪᱪᱷᱟ, ᱟᱪᱪᱷᱟ᱾ ᱟᱫᱚ ᱮᱱᱟᱝ ᱤᱧ ᱧᱮᱞ ᱠᱮᱫ ᱛᱟᱵᱮᱱᱟ ᱢᱚᱦᱟᱫᱮᱵ ᱵᱟᱵᱩ ᱛᱮᱱᱟᱜ ᱡᱟᱦᱟᱸ ᱠᱚᱱᱴᱨᱳᱵᱷᱟᱨᱥᱤ, ᱢᱟᱱᱮ ᱰᱤᱵᱮᱴ ᱡᱟᱦᱟᱸ ᱦᱩᱭ ᱠᱟᱱᱟ, ᱚᱱᱮ ᱚᱱᱟ ᱵᱤᱫᱩ ᱪᱟᱸᱫᱟᱱ ᱤᱫᱤ ᱠᱟᱛᱮ᱾ ᱦᱳᱭ, ᱦᱳᱭ, ᱦᱳᱭ᱾ ᱦᱮᱸ᱾ ᱟᱫᱚ ᱢᱚᱦᱟᱫᱮᱵ ᱵᱟᱵᱩ ᱦᱚᱸ ᱤᱧ ᱫᱚ ᱢᱟᱲᱟᱝ ᱫᱚ ᱵᱟᱹᱧ ᱩᱨᱩᱢᱮ ᱠᱟᱱ ᱛᱟᱦᱮᱱᱟ, ᱟᱞᱮ ᱮᱞᱟᱠᱟ, ᱤᱧᱟᱹᱜ ᱚᱧᱪᱚᱞ ᱨᱮᱱ ᱠᱟᱱ ᱜᱮᱭᱟᱭ᱾ ᱦᱮᱸ᱾ ᱟᱪᱪᱷᱟ, ᱟᱪᱪᱷᱟ᱾ ᱯᱷᱮᱥᱵᱩᱠ ᱛᱟᱞᱟ ᱛᱮᱜᱮ ᱡᱚᱛᱚ ᱦᱚᱲ ᱜᱮᱛᱚ ᱞᱟᱡ ᱵᱟᱧᱪᱟᱣ ᱥᱟᱹᱨᱤ ᱫᱷᱚᱨᱚᱢ ᱨᱮ ᱵᱤᱵᱷᱤᱱᱱᱚ ᱨᱳᱡᱽᱜᱟᱨ ᱨᱮᱠᱚ ᱛᱟᱦᱮᱱ ᱠᱟᱱ ᱛᱟᱵᱚᱱᱟ᱾ ᱦᱳᱭ, ᱟᱨ ᱦᱳᱭ᱾ ᱞᱟᱡ ᱵᱟᱝ, ᱦᱳᱭ, ᱛᱟᱦᱚᱞᱮ ᱟᱫᱚ ᱚᱱᱟᱜᱮ ᱦᱟᱸᱜ, ᱠᱟᱨᱚᱱ ᱮᱠᱪᱩᱭᱮᱞᱤ ᱤᱧᱟᱹᱜ ᱠᱟᱹᱢᱤ ᱫᱚ ᱦᱟᱸᱜ ᱡᱮ ᱥᱟᱵ ᱨᱟᱠᱟᱵ ᱞᱟᱹᱜᱤᱫ, ᱵᱩᱜᱤᱭᱟᱜ ᱵᱟᱹᱲᱤᱡᱟᱜ ᱥᱟᱶᱛᱟ ᱛᱟᱞᱟᱨᱮ ᱦᱟᱹᱨ ᱜᱩᱴᱭᱟᱹᱢ ᱠᱟᱛᱮᱫ, ᱥᱟᱵ ᱥᱟᱢᱴᱟᱣ ᱠᱟᱛᱮᱫ ᱫᱤᱥᱚᱢ ᱛᱟᱞᱟᱨᱮ ᱥᱚᱫᱚᱨ᱾ ᱟᱫᱚ ᱦᱟᱸᱜ ᱵᱤᱪᱟᱹᱨᱤᱭᱟᱹ ᱠᱚ ᱥᱮ ᱟᱵᱚᱨᱮᱱ ᱡᱟᱦᱟᱸᱭ ᱟᱹᱜᱩᱣᱟᱹᱱ ᱠᱚ, ᱟᱯᱮ ᱠᱚ ᱢᱮᱱᱟᱜ ᱯᱮᱭᱟ, ᱟᱯᱮ ᱜᱮ ᱦᱟᱸᱜ ᱱᱚᱣᱟ ᱫᱚᱯᱮ ᱥᱚᱜ ᱥᱮᱴᱮᱡᱟ᱾ ᱟᱨ ᱟᱹᱞᱤᱧ ᱫᱚ ᱦᱟᱸᱜ ᱞᱤᱧ ᱥᱚᱫᱚᱨᱟ, ᱚᱱᱟ ᱜᱮᱛᱟᱞᱤᱧ ᱠᱟᱹᱢᱤ ᱫᱚ᱾ ᱦᱮᱸ, ᱟᱫᱚ ᱟᱢᱟᱜ ᱫᱚ ᱫᱳᱥ ᱫᱚ ᱵᱟᱹᱱᱩᱜᱼᱟ, ᱟᱢ ᱫᱚ ᱡᱚᱛᱚ ᱦᱚᱲᱟᱜ ᱜᱮ, ᱡᱚᱛᱚ ᱴᱷᱮᱱ ᱜᱮᱢ ᱪᱟᱞᱟᱜᱼᱟ, ᱱᱚᱣᱟ ᱫᱚ ᱟᱢᱟᱜ ᱚᱫᱷᱤᱠᱟᱨ᱾ ᱦᱳᱭ, ᱦᱳᱭ, ᱦᱳᱭ᱾ ᱦᱮᱸ, ᱡᱚᱛᱚ ᱦᱚᱲ ᱴᱷᱮᱱ ᱚᱠᱚᱭ ᱚᱠᱟᱴᱟᱜ ᱪᱟᱞᱟᱜ ᱛᱮ, ᱡᱚᱛᱚ ᱦᱚᱲ ᱢᱟᱱᱮ, ᱠᱟᱨᱚᱱ ᱟᱞᱮ ᱡᱟᱦᱟᱸ ᱚᱠᱛᱚ ᱞᱮ ᱢᱟᱱᱮ ᱰᱤᱵᱮᱴᱚᱜ ᱠᱟᱱ ᱛᱟᱦᱮᱱᱟ ᱯᱷᱤᱞᱰ ᱨᱮ ᱫᱩᱲᱩᱵ ᱠᱟᱛᱮ, ᱩᱱ ᱫᱚ ᱱᱚᱣᱟ ᱤᱭᱩᱴᱩᱵᱽ ᱠᱚᱫᱚ ᱵᱟᱝ ᱪᱟᱹᱞᱩ ᱟᱠᱟᱱ ᱛᱟᱦᱮᱱᱟ ᱛᱚ, ᱦᱳᱭ, ᱦᱮᱸ ᱥᱮ? ᱦᱳᱭ, ᱦᱳᱭ, ᱦᱳᱭ᱾ ᱟᱫᱚ ᱥᱩᱨ ᱜᱮ ᱵᱟᱞᱮ ᱥᱩᱨᱩᱜᱼᱟ, ᱦᱮᱸ ᱥᱮ? ᱦᱳᱭ, ᱦᱳᱭ᱾ ᱦᱮᱸ, ᱥᱟᱹᱨᱤ ᱫᱷᱚᱨᱚᱢ ᱨᱮ ᱦᱚᱲ ᱥᱟᱨᱱᱟ ᱴᱷᱮᱡ ᱵᱟᱠᱚ ᱥᱩᱨᱩᱜᱼᱟ, ᱥᱟᱨᱱᱟ ᱫᱷᱚᱨᱚᱢ ᱦᱚᱲ ᱥᱟᱹᱨᱤ ᱴᱷᱮᱡ ᱵᱟᱠᱚ ᱥᱩᱨᱩᱜᱼᱟ, ᱱᱚᱝᱠᱟ ᱢᱤᱫ ᱫᱤᱱ ᱯᱟᱨᱚᱢ ᱟᱠᱟᱱ ᱛᱟᱞᱮᱭᱟ᱾ ᱟᱪᱪᱷᱟ, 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 ᱟᱪᱪᱷᱟ᱾ ᱦᱮᱸ, ᱟᱫᱚ ᱟᱯᱮ ᱫᱚ ᱚᱱᱟ ᱜᱮ ᱠᱟᱹᱢᱤ ᱠᱟᱱ ᱛᱟᱯᱮᱭᱟ, ᱚᱱᱟ ᱜᱮ ᱥᱟᱹᱨᱤ ᱫᱷᱚᱨᱚᱢ ᱥᱟᱹᱨᱤ ᱠᱟᱹᱢᱤ ᱠᱟᱱ ᱛᱟᱯᱮᱭᱟ, ᱡᱟᱦᱟᱸ ᱜᱮ ᱫᱷᱚᱨᱚᱢ ᱠᱮᱫ᱾ ᱦᱳᱭ᱾ ᱥᱟᱹᱨᱤ ᱛᱟᱭ, ᱦᱟᱺᱰᱤ ᱛᱟᱭ, ᱵᱷᱟᱺᱰᱤ ᱛᱟᱭ, ᱨᱟᱺᱰᱤ ᱛᱟᱭ, ᱟᱢ ᱫᱚ ᱡᱚᱛᱚ ᱴᱷᱮᱡ ᱪᱟᱞᱟᱜ ᱢᱮ᱾ ᱦᱳᱭ, ᱦᱳᱭ, ᱦᱳᱭ᱾ ᱵᱟᱝ, ᱚᱱᱟ ᱜᱮ ᱦᱩᱭᱩᱜ ᱠᱟᱱᱟ ᱟᱥᱚᱞ ᱠᱟᱹᱢᱤ ᱟᱞᱮᱭᱟᱜ ᱫᱚ᱾ ᱠᱟᱨᱚᱱ ᱱᱤᱨᱚᱯᱮᱠᱠᱷᱚ ᱵᱷᱟᱵᱮ ᱟᱵᱚᱣᱟᱜ ᱥᱚᱢᱟᱡᱽ ᱨᱮᱱᱟᱜ ᱠᱟᱛᱷᱟ ᱜᱟᱞᱚᱪ ᱞᱟᱹᱜᱤᱫ ᱜᱚᱢᱠᱮ ᱠᱚ ᱢᱮᱱᱟᱜ ᱠᱚᱣᱟ, ᱥᱚᱜ ᱥᱮᱴᱮᱡ ᱞᱟᱹᱜᱤᱫ ᱜᱚᱢᱠᱮ ᱠᱚ ᱢᱮᱱᱟᱜ ᱠᱚᱣᱟ, ᱢᱮᱱᱠᱷᱟᱱ ᱚᱱᱟ ᱫᱚ ᱟᱞᱮ ᱞᱮ ᱥᱚᱫᱚᱨ ᱞᱮ ᱟᱹᱜᱩᱭᱟ, ᱥᱟᱢᱟᱝ ᱨᱮᱞᱮ ᱟᱹᱜᱩᱭᱟ, ᱱᱚᱣᱟ ᱜᱮ ᱟᱞᱮᱭᱟᱜ ᱠᱟᱹᱢᱤ᱾ ᱦᱮᱸ, ᱮᱠᱷᱚᱱ ᱟᱨ ᱱᱤᱛᱚᱜ ᱫᱚ ᱱᱚᱜᱼᱚᱭ ᱚᱠᱚᱭ ᱚᱠᱟᱨᱮ ᱠᱷᱚᱨᱚᱪ ᱠᱟᱛᱮ ᱵᱟᱵᱚᱱ ᱫᱩᱲᱩᱵ ᱛᱤᱸᱜᱩ ᱫᱟᱲᱮᱭᱟᱜᱼᱟ ᱢᱤᱫ ᱫᱤᱱ ᱛᱮᱫᱚ, ᱦᱮᱸ ᱥᱮ? ᱦᱳᱭ, ᱦᱳᱭ᱾ ᱱᱚᱜᱼᱚᱭ ᱡᱮ ᱤᱭᱩᱴᱤᱭᱩᱵ ᱟᱨ ᱯᱷᱮᱥᱵᱩᱠ ᱛᱟᱞᱟᱛᱮ, ᱤᱭᱩᱴᱤᱭᱩᱵᱟᱨ ᱛᱟᱞᱟᱛᱮ ᱱᱚᱜᱼᱚᱭ ᱡᱮᱵᱚᱱ ᱧᱟᱯᱟᱢ ᱧᱮᱯᱮᱞ ᱠᱟᱱᱟ ᱟᱨ ᱨᱚᱯᱚᱲ ᱠᱟᱱᱟ ᱵᱚᱱ, ᱯᱷᱳᱴᱳ ᱠᱚᱦᱚᱸ ᱧᱟᱯᱟᱢ ᱠᱟᱱᱟ᱾ ᱟᱫᱚ ᱚᱸᱰᱮ ᱜᱮ ᱟᱫᱚ ᱡᱚᱠᱷᱚᱱ ᱜᱮ ᱦᱟᱸᱜ ᱢᱟᱱᱮ ᱚᱱᱟ ᱨᱮᱱᱟᱜ ᱰᱤᱵᱮᱴ ᱨᱟᱠᱟᱵᱼᱟ, ᱟᱡ ᱛᱮᱜᱮ ᱦᱟᱸᱜ ᱥᱟᱹᱨᱤ ᱦᱟᱸᱜ ᱨᱤᱞ ᱠᱤᱪᱤᱞ ᱠᱩᱰᱩᱨ ᱠᱟᱛᱮ ᱜᱮ ᱚᱱᱟ ᱥᱟᱹᱨᱤ ᱛᱮᱫ ᱫᱚ ᱦᱟᱸᱜ ᱯᱟᱸᱡᱟ ᱩᱰᱩᱠᱚᱜᱼᱟ᱾ ᱦᱮᱸ᱾ ᱦᱳᱭ, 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 ᱦᱳᱭ᱾ ᱦᱮᱸ, ᱟᱫᱚ ᱤᱱᱟᱹᱜᱮ ᱚᱱᱮ ᱡᱟᱦᱟᱸᱢ ᱠᱩᱞᱤ ᱞᱮᱫᱮᱭᱟ ᱡᱮ ᱢᱚᱦᱟᱫᱮᱵ ᱢᱮᱱᱫᱟ ᱩᱱᱠᱤᱱ ᱫᱚ ᱵᱤᱫᱩ ᱪᱟᱸᱫᱟᱱ ᱫᱚ ᱪᱤᱠᱟᱹᱛᱮ ᱫᱩᱞᱟᱹᱲ ᱫᱩᱞᱟᱹᱲᱤ? ᱟᱫᱚ ᱤᱧ ᱦᱚᱸ ᱤᱧᱟᱹᱜ ᱜᱚᱵᱮᱥᱚᱱᱟ ᱞᱮᱠᱟᱛᱤᱧ ᱢᱮᱱᱟ, ᱡᱟᱦᱟᱸ ᱟᱞᱮ ᱦᱚᱸ ᱩᱱ ᱛᱚ ᱥᱟᱱᱛᱟᱲ ᱚᱞᱪᱤᱠᱤ ᱞᱮ ᱯᱟᱲᱦᱟᱣ ᱠᱟᱱᱟ, ᱯᱚᱱᱰᱤᱛ ᱨᱚᱜᱷᱩᱱᱟᱛᱷ ᱢᱩᱨᱢᱩᱣᱟᱜ, ᱟᱪᱪᱷᱟ᱾ ᱡᱮ ᱦᱮᱸ, ᱩᱱ ᱥᱚᱢᱚᱭ ᱡᱟᱦᱟᱸ 2000 ᱥᱟᱞ ᱞᱟᱦᱟ ᱥᱮᱫ ᱡᱟᱦᱟᱸ ᱞᱟᱠᱪᱟᱨ ᱥᱮᱨᱮᱧ ᱠᱚ ᱚᱰᱚᱠ ᱞᱮᱫᱟ, ᱠᱟᱹᱴᱤᱡ ᱠᱟᱹᱴᱤᱡ ᱵᱳᱭ, ᱦᱮᱸ ᱥᱮ? ᱦᱳᱭ᱾ ᱚᱱᱟ ᱨᱮᱫᱚ ᱥᱟᱨᱱᱟ ᱫᱷᱚᱨᱚᱢ ᱨᱟᱯ ᱛᱮ ᱠᱟᱛᱷᱟ ᱚᱞ ᱵᱟᱝ ᱛᱟᱦᱮᱸ ᱞᱮᱱᱟ, ᱱᱮᱛᱟᱨ ᱫᱚᱠᱚ ᱚᱱᱟ ᱠᱚᱠᱚ ᱡᱚᱭᱮᱱᱴ ᱟᱠᱟᱫᱟ᱾ ᱦᱳᱭ, ᱟᱫᱚ ᱚᱱᱟ ᱜᱮ ᱦᱟᱸᱜ ᱡᱟᱦᱟᱸ ᱤᱧ ᱦᱟᱸᱜ ᱚᱱᱟ ᱥᱠᱨᱤᱱ ᱨᱤᱧ ᱮᱢ ᱠᱟᱣᱫᱟ, 5 ᱴᱟᱠᱟ ᱫᱟᱢ᱾ ᱦᱮᱸ᱾ ᱟᱫᱚ ᱚᱱᱟ ᱨᱮᱫᱚ ᱦᱟᱸᱜ ᱡᱟᱦᱟᱸ ᱫᱚ ᱚᱱᱟ ᱨᱮᱱᱟᱜ ᱨᱟᱹᱲ ᱨᱟᱦᱟ ᱠᱚ ᱯᱟᱲᱦᱟᱣ ᱦᱩᱭ ᱟᱠᱟᱱ ᱜᱮᱭᱟ, ᱟᱨ ᱱᱚᱣᱟ ᱡᱟᱦᱟᱸ ᱫᱚ ᱟᱥᱮᱠᱟ ᱠᱷᱚᱱᱟᱜ ᱜᱮ ᱦᱟᱸᱜ ᱱᱚᱣᱟ ᱠᱚ ᱦᱟᱞᱟᱝ ᱛᱩᱢᱟᱹᱞ ᱦᱩᱭ ᱟᱠᱟᱱᱟ, ᱡᱟᱦᱟᱸ ᱫᱚ Adivasi Socio Educational and Cultural Association, ᱡᱟᱦᱟᱸ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱜᱩᱨᱩ ᱜᱚᱢᱠᱮᱭᱟᱜ ᱵᱮᱱᱟᱣ ᱥᱚᱝᱜᱚᱴᱷᱚᱱ᱾ ᱦᱮᱸ, ᱟᱫᱚ ᱚᱱᱟ ᱠᱚᱨᱮ ᱠᱷᱚᱡ ᱦᱟᱞᱟᱝ ᱛᱩᱢᱟᱹᱞ ᱦᱩᱭ ᱟᱠᱟᱱ ᱜᱮᱭᱟ᱾ ᱛᱚ ᱚᱱᱟᱨᱮ ᱡᱟᱦᱟᱸ ᱵᱳᱭ ᱧᱟᱢ ᱮᱱᱟ, ᱚᱱᱟᱨᱮ ᱚᱞ ᱛᱟᱦᱮᱸ ᱠᱟᱱᱟ ᱢᱩᱪᱟᱹᱫ ᱯᱮᱡᱽ ᱠᱚᱨᱮ, ᱥᱮ ᱞᱟᱦᱟ ᱨᱮᱱᱟᱜ ᱯᱮᱡᱽ ᱨᱮ ᱠᱟᱱᱟ, ᱡᱮ ᱥᱟᱨᱱᱟ ᱫᱷᱚᱨᱚᱢ ᱨᱟᱯ ᱛᱮ ᱢᱚᱱᱮᱭ ᱦᱩᱞᱟᱹᱥᱟ᱾ ᱦᱮᱸ, ᱱᱚᱝᱠᱟᱱ ᱠᱤᱪᱷᱩ ᱠᱟᱛᱷᱟ ᱠᱚ᱾ ᱟᱞᱮ ᱡᱚᱠᱷᱚᱱ ᱞᱮ ᱯᱟᱲᱦᱟᱣ ᱞᱮᱱᱟ, ᱦᱮᱸ ᱥᱮ? ᱦᱳᱭ᱾ ᱩᱱ ᱫᱚ ᱥᱟᱨᱱᱟ ᱫᱷᱚᱨᱚᱢ ᱨᱟᱯ ᱛᱮ ᱢᱚᱱᱮ ᱦᱩᱞᱟᱹᱥᱟ, ᱚᱱᱟ ᱠᱟᱛᱷᱟ ᱜᱮ ᱚᱞ ᱵᱟᱝ ᱛᱟᱦᱮᱸ ᱞᱮᱱᱟ᱾ ᱟᱪᱪᱷᱟ, ᱟᱪᱪᱷᱟ, ᱟᱪᱪᱷᱟ᱾ ᱟᱫᱚ ᱱᱮᱛᱟᱨ ᱮᱠᱫᱚᱢ, ᱮᱠᱫᱚᱢ, ᱮᱠᱫᱚᱢ᱾ ᱴᱷᱤᱠ ᱠᱟᱛᱷᱟᱢ ᱢᱮᱱ ᱫᱟ᱾ ᱦᱮᱸ, ᱵᱟᱝ ᱛᱟᱦᱮᱸ ᱞᱮᱱᱟ ᱚᱱᱟ ᱫᱚ᱾ ᱮᱨᱯᱚᱨ ᱱᱩᱠᱩ ᱡᱮ ᱟᱵᱚ ᱚᱱᱟ ᱫᱚ ᱢᱚᱱᱮ ᱦᱩᱭᱩᱜ ᱠᱟᱱᱟ ᱢᱮᱱᱤᱯᱩᱞᱮᱥᱚᱱ ᱠᱟᱛᱮ ᱠᱚ ᱠᱚᱨᱟᱣ ᱠᱟᱫᱟ ᱚᱱᱟ ᱫᱚ᱾ ᱦᱮᱸ, ᱚᱱᱟ ᱫᱚ ᱢᱮᱱᱤᱯᱩᱞᱮᱥᱚᱱ ᱠᱟᱛᱮ ᱠᱚ ᱠᱚᱨᱟᱣ ᱠᱟᱫᱟ ᱠᱚ᱾ ᱟᱨ ᱢᱤᱫᱴᱤᱡ ᱠᱟᱛᱷᱟ, ᱟᱵᱚ ᱡᱟᱦᱟᱸ ᱯᱚᱥᱪᱤᱢ ᱵᱚᱝᱜᱚ ᱥᱴᱮᱴ ᱮᱥᱮᱠᱟ ᱡᱟᱦᱟᱸ 2006 ᱥᱟᱞ ᱞᱟᱦᱟ, ᱢᱟᱱᱮ 2000 ᱥᱟᱞ ᱞᱟᱦᱟ ᱥᱮᱫ ᱟᱵᱚᱨᱮᱱ ᱯᱚᱥᱪᱤᱢ ᱵᱚᱝᱜᱚ ᱮᱥᱮᱠᱟ ᱦᱚᱸ ᱥᱟᱨᱱᱟ ᱠᱚ ᱯᱟᱥᱱᱟᱣᱮᱫ ᱛᱟᱦᱮᱱᱟ᱾ ᱤᱧ ᱴᱷᱮᱱ ᱞᱤᱯᱷᱞᱮᱴ ᱢᱮᱱᱟᱜᱼᱟ᱾ ᱦᱮᱸ᱾ ᱦᱳᱭ, ᱦᱳᱭ᱾ ᱟᱫᱚ ᱤᱧ 2006 ᱥᱟᱞ ᱨᱮ ᱢᱩᱨᱥᱤᱫᱟᱵᱟᱫ ᱯᱚᱞᱚᱥᱟᱱᱰᱟ ᱨᱮ ᱮᱥᱮᱠᱟ ᱥᱴᱮᱴ ᱠᱚᱱᱯᱷᱟᱨᱮᱱᱥ ᱦᱩᱭ ᱞᱮᱱᱟ᱾ 50 ᱴᱟᱠᱟ ᱛᱮ ᱰᱮᱞᱤᱜᱮᱴ ᱛᱟᱦᱮᱸ ᱞᱮᱱ ᱛᱟᱞᱮᱭᱟ ᱚᱸᱰᱮ, ᱡᱟᱦᱟᱸᱭ ᱜᱮ ᱚᱱᱟ ᱰᱮᱞᱤᱜᱮᱴ ᱨᱮᱢ ᱵᱚᱞᱚᱱᱟ, 50 ᱴᱟᱠᱟ ᱞᱟᱜᱟᱜᱼᱟ᱾ ᱦᱮᱸ᱾ ᱟᱪᱪᱷᱟ᱾ ᱟᱨ ᱤᱧ ᱚᱸᱰᱮᱧ ᱪᱟᱞᱟᱣ ᱞᱮᱱᱟ, ᱡᱟᱦᱟᱸ ᱴᱷᱮᱡ ᱜᱮ ᱥᱟᱱᱛᱟᱲᱟᱜ ᱫᱷᱚᱨᱚᱢ ᱱᱤᱭᱮ ᱦᱩᱭᱩᱜᱼᱟ, ᱤᱧ ᱚᱸᱰᱮ ᱰᱤᱵᱮᱴ ᱤᱧ ᱪᱟᱞᱟᱜᱼᱟ᱾ ᱦᱮᱸ᱾ ᱟᱪᱪᱷᱟ, ᱟᱪᱪᱷᱟ᱾ ᱢᱟᱱᱮ ᱤᱧ ᱥᱟᱹᱨᱤᱧ ᱯᱟᱥᱱᱟᱣᱟ, ᱥᱟᱱᱛᱟᱲᱟᱜ ᱡᱟᱹᱛᱟᱜ ᱫᱷᱚᱨᱚᱢ ᱥᱟᱹᱨᱤ᱾ ᱚᱸᱰᱮ ᱤᱧ ᱚᱱᱟ ᱥᱟᱹᱨᱤ ᱥᱟᱨᱱᱟ ᱨᱮᱱᱟᱜ ᱡᱩᱠᱛᱤ ᱡᱚᱛᱚ ᱦᱚᱲ ᱠᱚ ᱞᱟᱹᱭ ᱠᱮᱫᱟ, ᱤᱧ ᱫᱚ ᱥᱟᱹᱨᱤ ᱪᱮᱫᱟᱜ ᱥᱟᱹᱨᱤ ᱟᱨ ᱪᱮᱫᱟᱜ ᱥᱟᱨᱱᱟ ᱵᱟᱝ, ᱚᱸᱰᱮᱧ ᱢᱮᱱ ᱠᱮᱫ ᱠᱷᱟᱱ ᱱᱩᱠᱩ ᱰᱟᱠᱛᱟᱨ ᱵᱤᱫᱩᱵᱷᱩᱥᱚᱱ ᱠᱷᱚᱱ ᱮᱦᱚᱵ ᱠᱟᱛᱮ ᱡᱟᱦᱟᱸ ᱛᱤᱱᱟᱹᱜ ᱮᱥᱮᱠᱟ ᱨᱮᱱ ᱜᱟᱹᱠᱷᱩᱲᱤᱭᱟᱹ ᱢᱮᱱᱟᱜ ᱠᱚᱣᱟ, ᱡᱚᱛᱚ ᱤᱧ ᱠᱚ ᱛᱩᱞᱟᱹ ᱫᱷᱩᱱᱟᱹ ᱞᱤᱫᱤᱧᱟ ᱚᱸᱰᱮ 2006 ᱥᱟᱞ ᱢᱩᱨᱥᱤᱫᱟᱵᱟᱫ ᱯᱚᱞᱚᱥᱚᱱᱰᱟ ᱨᱮ᱾ ᱟᱪᱪᱷᱟ, ᱟᱪᱪᱷᱟ, ᱟᱪᱪᱷᱟ᱾ ᱦᱮᱸ᱾ ᱟᱫᱚ ᱤᱧ ᱠᱚ ᱢᱤᱛᱟᱹᱧ ᱠᱟᱱᱟ, ᱡᱟᱦᱟᱸ ᱜᱮ ᱴᱤᱠᱟᱹᱨᱟᱢ ᱵᱟᱹᱵᱩ ᱟᱢ ᱜᱮ ᱵᱷᱩᱞᱮᱢ ᱞᱟᱹᱭᱫᱟ, ᱡᱟᱦᱟᱸ ᱜᱮ ᱡᱟᱹᱱᱩᱢ ᱵᱤᱞᱤ ᱚᱱᱟ ᱜᱮ ᱰᱤᱰᱷᱟᱹᱲᱤ, ᱢᱟᱱᱮ ᱡᱟᱦᱟᱸ ᱜᱮ ᱥᱟᱹᱨᱤ ᱫᱷᱚᱨᱚᱢ ᱚᱱᱟ ᱜᱮ ᱥᱟᱨᱱᱟ ᱫᱷᱚᱨᱚᱢ᱾ ᱟᱪᱪᱷᱟ᱾ ᱩᱱᱠᱩ ᱮᱥᱮᱠᱟ ᱛᱮᱦᱮᱧ ᱚᱠᱟ ᱥᱮᱫ ᱠᱚᱪᱚ ᱦᱚᱭ ᱵᱟᱭᱰᱟᱹ ᱜᱩᱨᱞᱟᱹᱣᱮᱱ ᱛᱮ, ᱡᱟᱦᱟᱸᱭ ᱮᱥᱮᱠᱟ, ᱯᱚᱥᱪᱤᱢ ᱵᱚᱝᱜᱚ ᱮᱥᱮᱠᱟ ᱥᱟᱨᱱᱟ ᱠᱚ ᱯᱟᱥᱱᱟᱣᱮᱫ ᱛᱟᱦᱮᱱᱟ, ᱩᱱᱠᱩ ᱛᱮᱦᱮᱧ ᱥᱟᱹᱨᱤ ᱠᱚ ᱯᱟᱸᱡᱟ ᱟᱠᱟᱫ ᱛᱟᱵᱚᱱᱟ᱾ ᱟᱫᱚ ᱱᱚᱣᱟ ᱫᱚ ᱤᱧ ᱜᱚᱨᱚᱵᱤᱧ ᱵᱩᱡᱟ, ᱡᱟᱦᱟᱸ ᱚᱠᱛᱚ ᱤᱧ ᱠᱚ ᱮᱠᱞᱟ ᱞᱤᱫᱤᱧᱟ ᱡᱚᱛᱚ ᱦᱚᱲ ᱛᱮ, ᱦᱮᱸ ᱥᱮ? ᱦᱳᱭ᱾ ᱛᱚ ᱛᱮᱦᱮᱧ ᱩᱱᱠᱩ ᱦᱚᱸ ᱛᱮᱦᱮᱧ ᱥᱟᱹᱨᱤ ᱠᱚ ᱯᱟᱸᱡᱟ ᱟᱠᱟᱫᱟ᱾ ᱟᱨ ᱥᱟᱹᱨᱤ ᱞᱮᱠᱟ ᱛᱮᱜᱮ ᱥᱟᱱᱛᱟᱲᱟᱜ ᱫᱷᱚᱨᱚᱢ ᱫᱚ ᱠᱟᱱᱟ ᱱᱚᱣᱟ᱾ ᱤᱧ ᱦᱚᱸ ᱢᱚᱱᱮᱛᱮ ᱵᱟᱝ ᱠᱚ ᱠᱩᱥᱤ ᱠᱟᱫᱤᱧ ᱨᱮᱦᱚᱸ ᱱᱤᱛᱚᱜ ᱨᱟᱹᱥᱠᱟᱹᱧ ᱵᱩᱡᱷᱟᱹᱣᱟ, ᱦᱮᱸ, ᱡᱮ ᱵᱷᱩᱞ ᱠᱚ ᱵᱩᱡᱽ ᱠᱟᱫᱟ᱾ ᱦᱳᱭ᱾ ᱦᱮᱸ᱾ ᱟᱫᱚ ᱱᱚᱰᱮ ᱦᱟᱸᱜ ᱱᱚᱣᱟ ᱢᱤᱫᱴᱮᱱ ᱠᱟᱛᱷᱟ ᱦᱤᱡᱩᱜᱼᱟ, ᱡᱚᱠᱷᱚᱱ ᱟᱵᱚ ᱦᱟᱸᱜ ᱫᱷᱚᱨᱚᱢ ᱠᱚ ᱮᱢᱟ ᱵᱚᱱᱟ, ᱥᱮ ᱥᱟᱹᱨᱤ ᱫᱷᱚᱨᱚᱢ ᱜᱮ ᱦᱳᱭᱛᱳ ᱠᱚ ᱮᱢᱟᱜ ᱵᱚᱱᱟ, ᱟᱫᱚ ᱥᱩᱫᱷᱩ ᱡᱟᱦᱟᱸᱭ ᱵᱮᱝᱜᱚᱞ ᱟᱥᱮᱠᱟ ᱫᱚ ᱦᱟᱸᱜ ᱱᱤᱛᱚᱜ ᱥᱟᱹᱨᱤ ᱫᱷᱚᱨᱚᱢ ᱜᱮ ᱢᱮᱱᱮᱜᱼᱟ, ᱢᱮᱱᱠᱷᱟᱱ ᱟᱥᱮᱠᱟ ᱢᱟ ᱦᱟᱸᱜ ᱜᱩᱨᱩ ᱜᱚᱢᱠᱮᱭᱟᱜ ᱵᱮᱱᱟᱣ ᱥᱚᱝᱜᱚᱴᱷᱚᱱ ᱠᱟᱱ᱾ ᱟᱫᱚ ᱟᱥᱮᱠᱟ ᱡᱟᱦᱟᱸ ᱩᱲᱤᱥᱥᱟ ᱟᱥᱮᱠᱟ, ᱡᱟᱦᱟᱸ ᱫᱚ ᱥᱩᱱᱫᱚᱨ ᱢᱳᱦᱚᱱ, ᱟᱥᱮᱠᱟ ᱯᱨᱮᱥᱤᱰᱮᱱᱴ, ᱟᱫᱚ ᱩᱱᱤ ᱢᱟ ᱦᱟᱸᱜ ᱟᱨᱚ ᱥᱟᱨᱱᱟ ᱫᱷᱚᱨᱚᱢᱮ ᱯᱨᱚᱥᱟᱨᱮᱜᱼᱟ᱾ ᱛᱟᱦᱞᱮ ᱟᱥᱮᱠᱟ ᱵᱷᱤᱛᱤᱨ ᱨᱮᱜᱮ ᱟᱨᱚ ᱠᱚᱱᱴᱨᱳᱵᱷᱟᱨᱥᱤ, ᱟᱫᱚᱢ ᱟᱥᱮᱠᱟ ᱫᱚᱠᱚ ᱢᱮᱱᱮᱜᱼᱟ ᱥᱟᱹᱨᱤ ᱫᱷᱚᱨᱚᱢ, ᱟᱫᱚᱢ ᱟᱥᱮᱠᱟ ᱫᱚᱠᱚ ᱢᱮᱱᱮᱜᱼᱟ ᱥᱟᱨᱱᱟ ᱫᱷᱚᱨᱚᱢ᱾ ᱟᱨ ᱡᱟᱦᱟᱸᱭ ᱟᱥᱮᱠᱟ ᱨᱮᱱᱟᱜ ᱨᱮᱦᱮᱫ ᱡᱟᱦᱟᱸ ᱨᱮ ᱵᱮᱱᱟᱣ ᱟᱠᱟᱱ ᱜᱩᱨᱩ ᱜᱚᱢᱠᱮ ᱨᱮᱱ ᱜᱚᱲᱚᱢ ᱛᱮᱫ ᱠᱚᱲᱟ, ᱩᱱᱤ ᱦᱚᱸᱭ ᱢᱮᱱᱮᱜᱼᱟ ᱥᱟᱨᱱᱟ ᱫᱷᱚᱨᱚᱢ᱾ ᱢᱟ ᱟᱫᱚ ᱚᱠᱟ ᱥᱮᱫ ᱵᱮᱱ ᱪᱤᱱᱛᱟᱹ ᱵᱷᱟᱵᱽᱱᱟᱭᱟ, ᱵᱚᱦᱚᱜ ᱠᱚᱱᱯᱷᱤᱭᱩᱡᱚᱱ ᱨᱮ ᱦᱤᱡᱩᱜᱼᱟ᱾ ᱡᱟᱦᱟᱸ ᱚᱠᱛᱚ, ᱢᱟᱱᱮ, ᱡᱟᱦᱟᱸ ᱢᱟᱲᱟᱝ ᱥᱮᱫ ᱟᱞᱮ ᱞᱮ ᱯᱟᱲᱦᱟᱣ ᱵᱟᱲᱟ ᱞᱮᱫᱟ, ᱩᱱᱫᱚ ᱚᱱᱟ ᱮᱥᱮᱠᱟ ᱠᱷᱚᱱ ᱜᱮ ᱥᱟᱨᱱᱟ ᱫᱷᱚᱨᱚᱢ ᱠᱟᱛᱷᱟ ᱨᱮᱱᱟᱜ ᱠᱳᱱᱳ ᱜᱟᱞᱢᱟᱨᱟᱣ ᱜᱮ ᱵᱟᱹᱱᱩᱜᱼᱟ᱾ ᱟᱪᱪᱷᱟ, ᱟᱪᱪᱷᱟ᱾ ᱦᱮᱸ, ᱠᱳᱱᱳ ᱜᱟᱞᱢᱟᱨᱟᱣ ᱵᱟᱝ ᱛᱟᱦᱮᱱᱟ᱾ ᱱᱤᱛᱚᱜ ᱫᱚ ᱡᱟᱠ, ᱚᱱᱟ 2010 ᱯᱚᱨᱮ ᱠᱷᱚᱱ ᱜᱮ ᱥᱟᱞᱠᱷᱟᱱ ᱦᱚᱸ ᱥᱟᱨᱱᱟ ᱪᱮᱛᱟᱱ ᱨᱮ ᱜᱩᱨᱩᱛᱛᱚᱭ ᱮᱢ ᱠᱟᱫᱟ᱾ ᱦᱮᱸ, ᱟᱨ ᱢᱟᱲᱟᱝ ᱫᱚ ᱫᱷᱚᱨᱢᱚ ᱨᱮᱱᱟᱜ ᱰᱤᱵᱮᱴ ᱵᱟᱝ ᱛᱟᱦᱮᱸ ᱞᱮᱱᱟ, ᱮᱵᱚᱝ 1986 ᱥᱟᱞ ᱠᱷᱚᱱ ᱜᱚᱵᱮᱥᱚᱱᱟ ᱥᱚᱢᱚᱭ ᱥᱟᱨᱱᱟ ᱨᱮᱱᱟᱜ ᱠᱳᱱᱳ ᱪᱤᱱᱦᱟᱹ ᱵᱟᱹᱧ ᱧᱟᱢᱮᱫ ᱛᱟᱦᱮᱱᱟ᱾ ᱦᱮᱸ᱾ ᱟᱪᱪᱷᱟ, ᱟᱪᱪᱷᱟ᱾ ᱟᱨ ᱯᱨᱚᱪᱟᱨ ᱦᱚᱸ ᱠᱳᱱᱳ ᱥᱚᱝᱜᱚᱴᱷᱚᱱ ᱵᱟᱝ ᱛᱟᱦᱮᱸ ᱞᱮᱱᱟ᱾ ᱦᱳᱭ, ᱟᱫᱚ ᱚᱱᱟᱜᱮ, ᱢᱟᱱᱮ, ᱢᱤᱫ ᱨᱟᱡᱽ ᱨᱮ ᱥᱩᱫᱷᱩ ᱦᱟᱸᱜ ᱢᱮᱱ ᱞᱮᱠᱷᱟᱱ ᱵᱟᱝ ᱜᱟᱱᱚᱜᱼᱟ, ᱠᱟᱨᱚᱱ ᱮᱴᱟᱜ ᱨᱟᱡᱽ ᱨᱮᱦᱚᱸ ᱥᱮ ᱮᱴᱟᱜ ᱠᱟᱱᱴᱨᱤ ᱨᱮᱦᱚᱸ ᱟᱵᱚᱨᱮᱱ ᱥᱟᱱᱛᱟᱲ ᱢᱮᱱᱟᱜ ᱠᱚ ᱛᱟᱵᱚᱱᱟ ᱛᱚ᱾ ᱟᱫᱚ ᱥᱟᱱᱟᱢ ᱥᱟᱱᱛᱟᱲ ᱢᱤᱫ ᱜᱮ ᱨᱚᱲ ᱦᱩᱭᱩᱜᱼᱟ, ᱢᱤᱫ ᱜᱮ ᱟᱲᱟᱝ ᱦᱩᱭᱩᱜᱼᱟ, ᱛᱟᱦᱚᱞᱮ ᱠᱷᱟᱱ ᱫᱚ ᱱᱚᱣᱟ ᱥᱚᱢᱵᱷᱚᱵᱚᱜᱼᱟ᱾ ᱵᱟᱠᱷᱟᱱ ᱦᱳᱭᱛᱳ ᱢᱤᱫᱴᱮᱱ ᱟᱵᱚᱣᱟᱜ ᱯᱟᱨᱥᱮᱱᱴᱮᱡᱽ ᱠᱚ ᱧᱮᱞᱟ, ᱯᱚᱯᱩᱞᱮᱥᱚᱱ ᱠᱚ ᱧᱮᱞᱟ, ᱡᱮ ᱛᱟᱦᱚᱞᱮ ᱟᱠᱚ ᱢᱚᱫᱽᱫᱷᱮ ᱜᱮ ᱵᱟᱠᱚ ᱴᱷᱤᱠᱚᱜ ᱠᱟᱱᱟ, ᱛᱟᱦᱚᱞᱮ ᱚᱠᱟᱴᱟᱜ ᱡᱩᱛᱩᱜᱼᱟ? ᱱᱤᱡᱮ ᱥᱚᱨᱠᱟᱨ ᱢᱟ ᱠᱚᱠᱚᱭ ᱠᱟᱱᱟ, ᱟᱢ ᱜᱚᱜᱚᱣᱟᱜ ᱧᱩᱛᱩᱢ ᱪᱮᱫ? ᱚᱠᱚᱭ ᱫᱚᱭ ᱢᱮᱱᱮᱫᱼᱟ ᱥᱟᱨᱱᱤ, ᱚᱠᱚᱭ ᱫᱚ ᱥᱟᱨᱱᱟ ᱟᱹᱫᱤᱵᱟᱹᱥᱤ ᱵᱤᱫᱤᱱ᱾ ᱟᱫᱚ ᱱᱤᱡᱮᱨᱟᱜ ᱜᱚᱜᱚᱣᱟᱜ ᱧᱩᱛᱩᱢ ᱡᱩᱫᱤ ᱵᱟᱵᱚᱱ ᱧᱩᱢ ᱫᱟᱲᱮᱭᱟᱜᱼᱟ, ᱛᱟᱦᱚᱞᱮ ᱠᱷᱟᱱ ᱟᱨ ᱯᱟᱸᱪ ᱨᱚᱠᱚᱢ ᱡᱮᱞᱟ ᱨᱮ ᱯᱟᱸᱪ ᱨᱚᱠᱚᱢ ᱵᱚᱱ ᱢᱮᱱᱟ᱾ ᱤᱧ ᱢᱤᱫᱴᱮᱡ ᱠᱟᱛᱷᱟᱧ ᱞᱟᱹᱭᱫᱟ, 2003 ᱥᱟᱞ 22 ᱰᱤᱥᱮᱢᱵᱚᱨ ᱫᱚ ᱟᱹᱫᱤᱵᱟᱹᱥᱤ ᱵᱷᱟᱥᱟ ᱧᱩᱛᱩᱢ ᱠᱟᱛᱮ ᱫᱚ ᱵᱟᱝ ᱥᱮᱞᱮᱫ ᱠᱟᱱᱟ ᱥᱚᱝᱵᱤᱫᱷᱟᱱ ᱨᱮᱫᱚ, ᱥᱟᱱᱛᱟᱲ ᱵᱷᱟᱥᱟ ᱠᱟᱛᱮ᱾ ᱦᱮᱸ ᱥᱮ? ᱟᱪᱪᱷᱟ, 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 ᱟᱪᱪᱷᱟ᱾ ᱟᱫᱚ ᱱᱤᱛᱚᱜ ᱡᱟᱦᱟᱸ ᱵᱚᱱ ᱥᱟᱨᱱᱟ ᱵᱚᱱ ᱠᱳᱰ ᱞᱟᱹᱜᱤᱫᱚᱜ ᱠᱟᱱᱟ, ᱚᱱᱟ ᱫᱚ ᱟᱹᱫᱤᱵᱟᱹᱥᱤ ᱫᱷᱚᱨᱢᱚ᱾ ᱦᱮᱸ ᱥᱮ? ᱟᱪᱪᱷᱟ᱾ ᱦᱮᱸ, ᱛᱟᱦᱞᱮ ᱟᱹᱫᱤᱵᱟᱹᱥᱤ ᱢᱟᱱᱮ ᱫᱚ ᱥᱟᱱᱛᱟᱲ ᱢᱚᱛᱚ ᱫᱚ ᱟᱹᱫᱤᱵᱟᱹᱥᱤ ᱫᱚ ᱵᱟᱝ ᱠᱟᱱᱟ ᱠᱚ᱾ ᱦᱳᱭ᱾ ᱟᱹᱫᱤᱵᱟᱹᱥᱤ ᱢᱚᱛᱚ ᱫᱚ ᱥᱟᱱᱛᱟᱲ ᱢᱚᱛᱚ ᱫᱚ ᱵᱟᱝ ᱠᱟᱱᱟ ᱠᱚ, ᱚᱱᱟᱨᱮ ᱟᱹᱰᱤ ᱜᱟᱱ ᱡᱟᱹᱛ ᱢᱮᱱᱟᱜ ᱠᱚᱣᱟ᱾ ᱦᱮᱸ, 182 ᱜᱳᱥᱴᱤ ᱪᱮᱛᱟᱱ ᱢᱮᱱᱟᱜ ᱠᱚᱣᱟ᱾ ᱦᱳᱭ᱾ ᱡᱟᱦᱟᱸ ᱤᱱᱴᱟᱨᱯᱷᱮᱥ ᱢᱮᱱᱟᱜᱼᱟ᱾ ᱦᱳᱭ᱾ ᱛᱟᱦᱞᱮ ᱢᱟᱱᱮ ᱟᱹᱰᱤ ᱢᱟᱨᱟᱝ ᱰᱤᱵᱮᱴ ᱠᱟᱱᱟ᱾ ᱤᱧ ᱦᱩᱭᱩᱜ ᱠᱟᱹᱱᱟᱹᱧ ᱜᱚᱵᱮᱥᱚᱠ, ᱜᱚᱵᱮᱥᱚᱱᱟ ᱠᱟᱛᱮᱧ ᱚᱞ ᱠᱟᱫ ᱛᱟᱵᱚᱱᱟ, 100 ᱴᱤ ᱞᱚᱡᱤᱠ ᱤᱧ ᱚᱞ ᱞᱮᱫᱟ, 18 ᱴᱤ ᱞᱚᱡᱤᱠ ᱨᱮᱜᱮ ᱣᱟᱨᱞᱰ ᱨᱮ ᱡᱚᱛᱚ ᱦᱚᱲ ᱠᱚ ᱵᱟᱛᱟᱣ ᱠᱟᱜᱼᱟ, ᱵᱩᱡᱽ ᱫᱟᱢ? ᱟᱪᱪᱷᱟ, ᱟᱪᱪᱷᱟ᱾ ᱠᱤᱱᱛᱩ ᱥᱟᱞᱠᱷᱟᱱ ᱛᱮ ᱵᱟᱭ ᱵᱟᱛᱟᱣ ᱠᱟᱫᱟ᱾ ᱱᱚᱜᱼᱚᱭ ᱧᱩᱛᱩᱢ ᱪᱮᱛᱟᱱ ᱨᱮ ᱩᱱᱤ ᱢᱮᱱᱫᱟᱭ, ᱧᱩᱛᱩᱢ ᱫᱚᱢ ᱪᱤᱠᱟᱹᱭᱟ? ᱣᱟᱴᱟᱨ ᱢᱟᱱᱮ ᱦᱚᱸ ᱡᱚᱞ, ᱡᱚᱞ ᱢᱟᱱᱮ ᱦᱚᱸ ᱳᱭ ᱫᱟᱜ, ᱟᱫᱚ ᱡᱟᱦᱟᱸᱭ ᱧᱩᱛᱩᱢ ᱛᱮᱜᱮ ᱟᱫᱚ ᱰᱤᱢᱯᱟᱹ ᱫᱟᱲᱟᱢ ᱜᱩᱡᱩᱜᱼᱟ, ᱱᱚᱝᱠᱟ ᱢᱤᱫᱴᱮᱡ ᱥᱟᱞᱠᱷᱟᱱᱮ ᱞᱟᱹᱭ ᱠᱮᱫᱟ᱾ ᱦᱮᱸ᱾ ᱟᱪᱪᱷᱟ, ᱦᱳᱭ᱾ ᱢᱮᱱᱠᱷᱟᱱ ᱡᱟᱦᱟᱸ 2003 ᱥᱟᱞ 22 ᱰᱤᱥᱮᱢᱵᱚᱨ ᱡᱟᱦᱟᱸ ᱵᱷᱟᱥᱟ ᱥᱮᱞᱮᱫ ᱮᱱᱟ, ᱚᱱᱟ ᱫᱚ ᱟᱹᱫᱤᱵᱟᱹᱥᱤ ᱵᱷᱟᱥᱟ ᱢᱳᱨᱪᱟ ᱫᱚ ᱵᱟᱭ ᱛᱮᱭᱟᱨ ᱞᱮᱫᱟ, ᱚᱱᱟ ᱫᱚ ᱥᱟᱱᱛᱟᱞᱤ ᱵᱷᱟᱥᱟ ᱢᱳᱨᱪᱟ᱾ ᱤᱧ ᱪᱤᱴᱷᱤ ᱫᱚᱢᱮ ᱮᱢᱟ ᱟᱠᱟᱫᱤᱧᱟ, ᱟᱨ ᱚᱱᱟ ᱪᱤᱴᱷᱤ ᱤᱧ ᱴᱷᱮᱱ ᱫᱚ ᱡᱚᱛᱚᱱ ᱡᱚᱜᱟᱣ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱟᱫᱚᱧ, ᱫᱷᱚᱨᱚᱢ ᱞᱟᱹᱜᱤᱫ ᱫᱚ ᱱᱤᱛᱚᱜ ᱡᱚᱛᱚ ᱟᱹᱫᱤᱵᱟᱹᱥᱤ ᱠᱚ ᱜᱩᱴᱤ ᱟᱫᱚ ᱩᱱ ᱥᱚᱢᱚᱭ ᱢᱟ ᱦᱟᱸᱜ ᱥᱟᱞᱠᱷᱟᱱ ᱢᱩᱨᱢᱩ ᱜᱚᱢᱠᱮᱭᱟᱜ ᱥᱯᱤᱪ ᱠᱚ ᱥᱮ ᱵᱳᱭ ᱞᱤᱧ ᱧᱮᱞᱮᱫᱼᱟ, ᱡᱟᱦᱟᱸ ᱢᱤᱫᱴᱮᱱ ᱴᱟᱨᱱᱤᱝ ᱯᱚᱭᱮᱱᱴ ᱵᱚᱞᱮ ᱢᱤᱫᱴᱮᱱ ᱵᱳᱭ ᱢᱮᱱᱟᱜ ᱛᱟᱭᱟ ᱡᱟᱹᱱᱤᱡ, ᱡᱟᱦᱟᱸ ᱫᱚ ᱥᱟᱱᱛᱟᱞᱤ ᱵᱷᱟᱥᱟ ᱟᱱᱫᱳᱞᱚᱱ, ᱵᱷᱟᱥᱟ ᱢᱳᱨᱪᱟ ᱨᱮᱱ ᱩᱱᱤ ᱜᱮ ᱦᱟᱸᱜ ᱢᱟᱨᱟᱝ, ᱡᱟᱦᱟᱸᱭ ᱫᱚ ᱯᱨᱮᱥᱤᱰᱮᱱᱴ ᱠᱚ ᱵᱮᱱᱟᱣ ᱠᱚᱣᱟ ᱥᱮ ᱟᱹᱜᱩᱣᱟᱹᱱ ᱠᱚ ᱵᱮᱱᱟᱣ ᱠᱚᱣᱟ, ᱩᱱᱤ ᱜᱮ ᱦᱟᱸᱜ ᱛᱟᱦᱮᱸ ᱠᱟᱱᱟ ᱥᱮ ᱪᱮᱫ ᱞᱮᱠᱟ, ᱡᱟᱦᱟᱸ ᱞᱤᱧ ᱯᱟᱲᱦᱟᱣ ᱟᱠᱟᱫᱼᱟ᱾ ᱟᱫᱚ ᱚᱱᱟᱨᱮ ᱢᱮᱱᱮᱫᱼᱟ ᱠᱚ, ᱡᱚᱠᱷᱚᱱ ᱵᱷᱟᱥᱟ ᱥᱮᱞᱮᱫᱚᱜᱼᱟ, ᱩᱱ ᱥᱚᱢᱚᱭ ᱢᱟ ᱦᱟᱸᱜ ᱟᱭᱢᱟ ᱜᱟᱱ ᱥᱚᱝᱜᱚᱴᱷᱚᱱ ᱜᱮ ᱱᱚᱣᱟ ᱨᱮ ᱜᱚᱲᱚ ᱠᱚ ᱮᱢ ᱞᱮᱱᱟ᱾ ᱟᱫᱚ 350ᱴᱤ ᱥᱚᱝᱜᱚᱴᱷᱚᱱ ᱛᱟᱦᱮᱸ ᱞᱮᱱᱟ, 350ᱴᱤ ᱥᱚᱝᱜᱚᱴᱷᱚᱱ᱾ ᱦᱳᱭ, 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 350ᱴᱤ ᱥᱚᱝᱜᱚᱴᱷᱚᱱ᱾ ᱟᱫᱚ ᱢᱮᱱᱮᱫᱼᱟ ᱠᱚ ᱡᱮ ᱟᱵᱚᱣᱟᱜ ᱥᱟᱱᱛᱟᱞᱤ ᱵᱷᱟᱥᱟ ᱡᱟᱦᱟᱸ ᱫᱚ ᱮᱭᱤᱴ ᱥᱤᱰᱩᱞ ᱮᱱᱟ ᱥᱮ ᱚᱥᱴᱚᱢ ᱛᱚᱯᱚᱥᱤᱞ ᱨᱮ ᱟᱸᱜᱚᱪ ᱮᱱᱟ, ᱟᱫᱚ ᱱᱚᱣᱟ ᱫᱚ ᱦᱟᱸᱜ ᱩᱱ ᱥᱚᱢᱚᱭ ᱫᱚ ᱦᱩᱭᱩᱜ ᱠᱟᱛᱷᱟ ᱫᱚ ᱵᱟᱝ ᱛᱟᱦᱮᱸ ᱠᱟᱱᱟ, ᱟᱸᱜᱚᱪ ᱨᱮᱱᱟᱜ ᱠᱟᱛᱷᱟ ᱫᱚ ᱵᱟᱝ ᱛᱟᱦᱮᱸ ᱠᱟᱱᱟ᱾ ᱢᱮᱱᱠᱷᱟᱱ ᱩᱱ ᱥᱚᱢᱚᱭ ᱜᱮ ᱡᱟᱦᱟᱸ ᱵᱳᱰᱳ ᱯᱟᱹᱨᱥᱤ, ᱢᱚᱱᱤᱯᱩᱨᱤ ᱵᱷᱟᱥᱟ, ᱵᱳᱰᱳ ᱵᱷᱟᱥᱟ, ᱱᱚᱣᱟ ᱠᱚ ᱥᱮᱞᱮᱫ ᱨᱮᱱᱟᱜ ᱟᱹᱰᱤ ᱡᱳᱨ ᱜᱮ ᱟᱱᱫᱳᱞᱚᱱ ᱦᱮᱡ ᱮᱱᱟ᱾ ᱟᱫᱚ ᱩᱱᱤ ᱡᱚᱠᱷᱚᱱᱮ ᱟᱱᱫᱳᱞᱚᱱᱮᱜᱼᱟ, ᱵᱳᱰᱳ ᱯᱟᱹᱨᱥᱤ ᱡᱚᱠᱷᱚᱱ ᱠᱚ ᱟᱱᱫᱳᱞᱚᱱᱮᱜᱼᱟ ᱡᱮ ᱟᱞᱮᱭᱟᱜ ᱥᱮᱞᱮᱫᱚᱜ ᱢᱟ, ᱩᱱ ᱥᱚᱢᱚᱭ ᱥᱟᱞᱠᱷᱟᱱ ᱢᱩᱨᱢᱩ ᱜᱚᱢᱠᱮ ᱡᱟᱦᱟᱸ ᱚᱞ ᱩᱛᱟᱹᱨ ᱥᱮ ᱚᱞ ᱥᱚᱫᱚᱨ ᱡᱟᱦᱟᱸ ᱠᱟᱛᱷᱟ ᱠᱚ ᱟᱸᱡᱚᱢ ᱟᱠᱟᱱ ᱛᱟᱭᱟ, ᱡᱮ ᱩᱱ ᱥᱚᱢᱚᱭ ᱠᱩᱴᱱᱤᱛᱤ ᱠᱚᱨᱟᱣ ᱠᱟᱛᱮ ᱱᱚᱣᱟ ᱵᱷᱟᱥᱟ ᱟᱭᱟᱜ ᱟᱹᱭᱩᱨ ᱛᱮ ᱥᱮᱞᱮᱫ ᱦᱚᱪᱚᱭᱮᱱᱟ, ᱱᱚᱝᱠᱟᱱᱟᱜ ᱢᱤᱫᱴᱮᱱ ᱵᱮᱯᱟᱨ ᱢᱮᱱᱟᱜᱼᱟ᱾ ᱱᱚᱣᱟ ᱨᱮ ᱪᱮᱫ ᱞᱮᱠᱟᱱ ᱠᱟᱛᱷᱟ ᱵᱮᱱ ᱞᱟᱹᱭ ᱦᱚᱪᱚᱭᱟ? ᱠᱤᱪᱷᱩ ᱟᱨᱚ ᱢᱟᱱᱮ ᱟᱸᱡᱚᱢ ᱥᱟᱸᱜᱮ ᱞᱮᱠᱷᱟᱱ ᱞᱤᱧ ᱱᱟᱯᱟᱭᱚᱜᱼᱟ᱾ ᱢᱟᱱᱮ ᱛᱟᱦᱚᱞᱮ ᱥᱟᱹᱨᱤ ᱜᱮ ᱠᱤ ᱩᱱᱤ ᱜᱚᱢᱠᱮ, ᱟᱵᱚᱨᱮᱱ ᱥᱟᱞᱠᱷᱟᱱ ᱢᱩᱨᱢᱩ ᱜᱚᱢᱠᱮ ᱠᱩᱴᱱᱤᱛᱤ ᱠᱚᱨᱟᱣ ᱞᱮᱫ ᱛᱮᱜᱮ ᱱᱚᱣᱟ ᱫᱚ ᱥᱮᱞᱮᱫ ᱮᱱᱟ, ᱥᱮ ᱥᱟᱱᱛᱟᱞᱤ ᱵᱷᱟᱥᱟ ᱧᱩᱛᱩᱢ ᱛᱮ ᱦᱟᱸᱜ ᱡᱩᱫᱤ ᱵᱚᱱ ᱢᱮᱱ ᱠᱮᱭᱟ, ᱛᱟᱦᱚᱞᱮ ᱥᱟᱱᱛᱟᱞᱤ ᱵᱷᱟᱥᱟ ᱧᱩᱛᱩᱢ ᱛᱮᱢᱟ ᱵᱟᱠᱚ ᱮᱢ ᱟᱠᱟᱫ ᱵᱚᱱᱟ᱾ ᱛᱟᱦᱚᱞᱮ ᱡᱚᱠᱷᱚᱱ ᱢᱚᱱᱤᱯᱩᱨᱤ ᱟᱨ ᱵᱳᱰᱳ ᱦᱮᱡ ᱮᱱᱟ, ᱟᱫᱚ ᱩᱱ ᱥᱚᱢᱚᱭ ᱜᱮᱛᱚ ᱢᱤᱫᱴᱮᱱ ᱪᱟᱯ ᱵᱚᱱ ᱮᱢ ᱠᱮᱫᱟ ᱟᱨ ᱠᱩᱴᱱᱤᱛᱤ ᱵᱮᱱᱟᱣ ᱮᱱᱟ, ᱩᱱᱠᱩ ᱡᱚᱠᱷᱚᱱ ᱥᱮᱞᱮᱫᱚᱜᱼᱟ, ᱟᱞᱮᱭᱟᱜ ᱪᱮᱫᱟᱜ ᱵᱟᱝ ᱥᱮᱞᱮᱫᱚᱜᱼᱟ? ᱟᱫᱚ ᱛᱟᱦᱚᱞᱮ ᱠᱩᱴᱱᱤᱛᱤ ᱪᱟᱹᱞᱩ ᱨᱮᱱᱟᱜ ᱛᱚ ᱩᱱᱤᱭᱟᱜ ᱠᱟᱛᱷᱟ ᱜᱮᱛᱚ ᱵᱟᱝ ᱛᱟᱦᱮᱸ ᱠᱟᱱ ᱛᱟᱭᱟ, ᱪᱮᱫᱟᱜ ᱠᱩᱴᱱᱤᱛᱤᱭ ᱪᱟᱹᱞᱩ ᱠᱮᱫᱟ? ᱦᱚᱸᱜᱼᱚ ᱱᱚᱝᱠᱟᱱ ᱠᱟᱛᱷᱟ ᱢᱤᱫᱴᱮᱱ ᱢᱮᱱᱟᱜ ᱛᱟᱭᱟ ᱡᱮ ᱩᱱᱤᱭᱟᱜ ᱚᱞ ᱵᱤᱞ ᱨᱮ, ᱟᱲᱟᱝ ᱨᱮ ᱱᱚᱝᱠᱟᱱ ᱢᱤᱫᱴᱮᱱ ᱵᱮᱯᱟᱨ, ᱚᱱᱟ ᱵᱟᱹᱞᱤᱧ ᱵᱩᱡᱽ ᱫᱟᱲᱮᱭᱟᱜᱼᱟ᱾ ᱟᱫᱚ ᱵᱮᱯᱟᱨ ᱛᱮ ᱦᱩᱭᱩᱜ ᱠᱟᱱᱟ ᱡᱮ, ᱦᱮᱸ, ᱡᱟᱦᱟᱸ ᱞᱮᱠᱟ ᱢᱟᱱᱮ ᱠᱟᱬᱟ ᱦᱚᱲ ᱦᱟᱹᱛᱤ ᱦᱟᱹᱛᱲᱟᱹᱣ ᱠᱟᱛᱮ ᱧᱮᱞ ᱞᱮᱠᱟ ᱵᱚᱱ ᱧᱮᱯᱮᱞ ᱠᱟᱱᱟ ᱛᱚ, ᱦᱮᱸ ᱥᱮ? ᱦᱳᱭ, ᱦᱳᱭ᱾ ᱡᱟᱦᱟᱸ ᱞᱮᱠᱟ ᱦᱟᱹᱛᱲᱟᱹᱣ ᱠᱟᱱᱟ, ᱚᱸᱰᱮ ᱚᱱᱠᱟ ᱞᱮᱠᱟ ᱵᱚᱱ ᱧᱮᱞᱮ ᱠᱟᱱᱟ, ᱥᱩᱲ ᱨᱮ ᱦᱟᱹᱛᱲᱟᱹᱣ ᱠᱟᱱᱟ ᱛᱩ ᱞᱮᱠᱟ, ᱰᱟᱴᱟ ᱨᱮ ᱦᱟᱹᱛᱲᱟᱹᱣ ᱠᱟᱱᱟ ᱠᱷᱟᱹᱨᱪᱟᱹᱲᱤ ᱞᱮᱠᱟ, ᱡᱟᱸᱜᱟ ᱨᱮ ᱦᱟᱹᱛᱲᱟᱹᱣ ᱠᱟᱱ ᱯᱤᱞᱟᱨ ᱞᱮᱠᱟ, ᱦᱮᱸ ᱥᱮ? ᱦᱳᱭ, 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 ᱦᱳᱭ᱾ ᱡᱚᱠᱷᱚᱱ ᱦᱩᱭᱩᱜ ᱨᱮᱱᱟᱜ ᱦᱩᱭᱩᱜ ᱛᱟᱦᱮᱱᱟ, ᱡᱚᱠᱷᱚᱱ ᱩᱱᱠᱩ ᱠᱚ ᱧᱟᱢ ᱮᱫᱟ, ᱠᱟᱛᱷᱟ ᱫᱚ ᱦᱩᱭᱩᱜ ᱠᱟᱱᱟ, ᱩᱱᱠᱩ ᱡᱚᱠᱷᱚᱱ ᱠᱚ ᱧᱟᱢ ᱮᱫᱟ, ᱟᱵᱚ ᱦᱚᱸ ᱥᱴᱨᱟᱜᱮᱞ ᱨᱮ ᱢᱮᱱᱟᱜ ᱵᱚᱱᱟ᱾ ᱦᱮᱸ, ᱛᱟᱦᱞᱮ ᱩᱱᱠᱩ ᱮᱢ ᱢᱟᱱᱮ ᱟᱵᱚ ᱦᱚᱸ ᱮᱢᱛᱮ ᱵᱟᱫᱽᱫᱷᱚᱜ ᱠᱟᱱᱟᱭ᱾ ᱦᱳᱭ, ᱦᱳᱭ, ᱦᱳᱭ᱾ ᱦᱮᱸ᱾ ᱚᱱᱟ ᱫᱚ ᱠᱩᱴᱱᱤᱛᱤᱢ ᱢᱮᱱ ᱟᱨ ᱥᱩᱱᱤᱛᱤᱢ ᱢᱮᱱ, ᱚᱱᱟ ᱫᱚ ᱢᱟᱱᱮ ᱪᱮᱫ ᱦᱩᱭᱩᱜ ᱠᱟᱱᱟ? ᱥᱟᱹᱨᱤ ᱫᱚ ᱡᱚᱛᱚ ᱜᱮᱛᱚ ᱥᱟᱹᱨᱤ ᱠᱟᱱᱟ᱾ ᱦᱳᱭ᱾ ᱩᱱᱤ ᱮᱢᱟᱭ ᱠᱟᱱ ᱢᱤᱫᱴᱮᱡ ᱜᱤᱫᱽᱨᱟᱹ, ᱢᱚᱱᱮ ᱠᱟᱜ ᱢᱮ ᱟᱢᱨᱮᱱ ᱜᱤᱫᱽᱨᱟᱹ ᱜᱮ ᱢᱤᱫᱴᱮᱡ ᱫᱚ ᱨᱳᱡᱽᱜᱟᱨ ᱠᱟᱛᱮ ᱡᱚᱢ ᱫᱟ, ᱢᱤᱫᱴᱮᱡ ᱫᱚ ᱠᱟᱬᱟ ᱠᱷᱚᱲᱫᱟ ᱜᱮᱭᱟ᱾ ᱛᱟᱦᱚᱞᱮ ᱨᱳᱡᱽᱜᱟᱨ ᱠᱟᱛᱮ ᱡᱟᱦᱟᱸᱭ ᱡᱚᱢ ᱫᱟ ᱩᱱᱤ ᱫᱚᱢ ᱮᱢᱟᱭᱟ, ᱟᱨ ᱡᱮ ᱵᱟᱭ ᱠᱟᱬᱟ ᱠᱷᱚᱲᱫᱟ ᱜᱮᱭᱟ, ᱵᱟᱭ ᱨᱳᱡᱽᱜᱟᱨ, ᱩᱱᱤ ᱫᱚ ᱵᱟᱢ ᱮᱢᱟᱭᱟ᱾ ᱦᱮᱸ᱾ ᱟᱪᱪᱷᱟ, ᱠᱤᱱᱛᱩ ᱟᱪᱪᱷᱟ᱾ ᱥᱚᱝᱵᱤᱫᱷᱟᱱ, ᱦᱮᱸ, ᱛᱟᱦᱚᱞᱮ ᱥᱚᱝᱵᱤᱫᱷᱟᱱ ᱫᱚ ᱡᱮᱦᱮᱛᱩ ᱥᱚᱢᱟᱱ ᱵᱤᱫᱷᱟᱱ ᱠᱟᱱᱟ, ᱡᱚᱛᱚ ᱦᱚᱲᱟᱜ ᱟᱹᱨᱤ ᱫᱚ ᱥᱚᱢᱟᱱ ᱜᱮᱭᱟ, ᱠᱟᱬᱟ ᱦᱚᱸ ᱤᱱᱟᱹᱜ ᱜᱮᱭ ᱧᱟᱢᱟ, ᱞᱟᱡ ᱯᱮᱨᱮᱡ ᱫᱚ ᱟᱨ ᱵᱟᱝ ᱠᱟᱬᱟ ᱦᱚᱸᱭ ᱧᱟᱢᱟ᱾ ᱟᱫᱚ ᱚᱱᱟ ᱫᱚ ᱠᱩᱴᱱᱤᱛᱤ ᱫᱚ ᱤᱱᱟᱹ ᱚᱠᱛᱚ ᱨᱮ ᱡᱚᱠᱷᱚᱱ ᱡᱚᱛᱚ ᱦᱚᱲ ᱠᱚ ᱩᱱᱠᱩ ᱴᱷᱮᱱ ᱧᱮᱞ ᱠᱟᱛᱮ ᱜᱮ ᱟᱵᱚ ᱦᱚᱸᱠᱚ ᱥᱮᱬᱟ ᱠᱮᱫ ᱛᱟᱵᱚᱱᱟ, ᱵᱟᱝᱟ, ᱢᱟᱱᱮ ᱟᱵᱚ ᱵᱷᱟᱨᱚᱛ ᱨᱮᱱ ᱥᱟᱱᱛᱟᱲ ᱠᱚ, ᱡᱮ ᱛᱟᱦᱚᱞᱮ ᱟᱵᱚ ᱦᱚᱸ ᱞᱟᱹᱠᱛᱤ ᱠᱟᱱᱟ, ᱩᱱᱠᱩᱣᱟᱜ ᱡᱚᱠᱷᱚᱱ ᱦᱩᱭᱩᱜ ᱠᱟᱱᱟ, ᱩᱱ ᱥᱚᱢᱚᱭ ᱥᱟᱱᱛᱟᱞᱤ ᱵᱷᱟᱥᱟ ᱢᱳᱨᱪᱟ ᱵᱮᱱᱟᱣ ᱟᱠᱟᱱᱟ᱾ ᱵᱩᱡᱽ? ᱟᱪᱪᱷᱟ, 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 ᱟᱪᱪᱷᱟ᱾ ᱚᱱᱟ ᱥᱟᱱᱛᱟᱞᱤ ᱵᱷᱟᱥᱟ ᱢᱳᱨᱪᱟ 350ᱴᱤ ᱥᱚᱝᱜᱚᱴᱷᱚᱱ ᱮᱥᱮᱠᱟ ᱞᱮᱠᱟᱱᱟᱜ ᱜᱚᱴᱟ ᱤᱱᱰᱤᱭᱟ ᱨᱮᱱᱟᱜ, ᱚᱸᱰᱮ ᱠᱚ ᱯᱨᱮᱥᱤᱰᱮᱱᱴ ᱠᱮᱫᱮᱭᱟ ᱠᱚ᱾ ᱦᱮᱸ᱾ ᱟᱪᱪᱷᱟ᱾ ᱥᱟᱞᱠᱷᱟᱱ ᱢᱩᱨᱢᱩ ᱜᱚᱢᱠᱮ᱾ ᱦᱮᱸ᱾ ᱟᱪᱪᱷᱟ᱾ ᱟᱨ ᱚᱱᱟ ᱞᱟᱦᱟ ᱨᱮᱦᱚᱸ ᱠᱤᱱᱛᱩ ᱯᱚᱥᱪᱤᱢ ᱵᱟᱝᱞᱟ ᱠᱷᱚᱱ ᱱᱩᱠᱩ ᱨᱩᱯᱪᱟᱸᱫᱽ ᱥᱚᱨᱮᱱ, ᱥᱩᱵᱳᱫᱷ ᱦᱟᱸᱥᱫᱟ, ᱱᱩᱠᱩ ᱠᱚᱦᱚᱸ ᱠᱚ ᱪᱟᱞᱟᱣ ᱠᱟᱱᱟ ᱫᱤᱞᱞᱤ᱾ ᱟᱪᱪᱷᱟ, ᱟᱪᱪᱷᱟ᱾ ᱚᱱᱟ ᱥᱟᱱᱛᱟᱞᱤ ᱵᱷᱟᱥᱟ ᱢᱳᱨᱪᱟ ᱵᱮᱱᱟᱜ ᱞᱟᱦᱟ ᱨᱮᱦᱚᱸ᱾ ᱟᱪᱪᱷᱟ᱾ ᱟᱫᱚ ᱩᱱ ᱥᱚᱢᱚᱭ ᱛᱟᱦᱚᱞᱮ ᱤᱧ ᱫᱚ ᱫᱚᱢᱮᱧ ᱥᱴᱨᱟᱜᱮᱞ ᱮᱫ ᱛᱟᱦᱮᱱᱟ, ᱪᱤᱠᱤ ᱯᱟᱲᱦᱟᱣ ᱢᱟᱱᱮ ᱤᱧᱟᱹᱜ ᱠᱩᱠᱢᱩ ᱛᱟᱦᱮᱱᱟ ᱡᱮ ᱥᱟᱱᱛᱟᱲ ᱛᱮ ᱯᱟᱲᱦᱟᱣ ᱞᱮᱱᱠᱷᱟᱱ ᱥᱟᱱᱛᱟᱲ ᱨᱮᱱ ᱢᱟᱥᱴᱟᱨᱮᱢ ᱦᱩᱭᱩᱜᱼᱟ᱾ ᱦᱳᱭ᱾